ᱦᱮᱸ᱾ ᱛᱚ ᱢᱟᱱᱮ ᱢᱤᱫ ᱠᱟᱛᱷᱟ ᱛᱮᱧ ᱠᱩᱞᱤ ᱛᱟᱱᱮᱡ ᱞᱟᱝ ᱠᱷᱟᱱ ᱡᱮ ᱟᱢ ᱫᱚ ᱚᱞ ᱪᱤᱠᱤ ᱥᱟᱯᱳᱨᱴᱟᱨ ᱥᱮ ᱚᱞ ᱪᱤᱠᱤ ᱵᱤᱨᱳᱫᱷᱤ? ᱟᱫᱚ ᱪᱮᱫ ᱩᱛᱛᱚᱨ ᱞᱟᱝ ᱮᱢᱟ? ᱵᱚᱞᱮ ᱤᱧ ᱫᱚ ᱚᱞ ᱠᱟᱹᱱᱟᱹᱧ ᱛᱚ᱾ ᱦᱮᱸ᱾ ᱵᱚᱞᱮ ᱤᱧ ᱫᱚ ᱚᱱᱟ ᱠᱚᱫᱚ ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱞᱟᱹᱭ ᱟᱵᱚᱱᱟᱹᱧ ᱥᱮᱧ ᱟᱸᱡᱚᱢ ᱦᱚᱪᱚ ᱵᱚᱱᱟ ᱡᱮ ᱥᱳᱥᱟᱞ ᱢᱤᱰᱤᱭᱟ ᱨᱮ ᱟᱹᱰᱤ ᱟᱭᱢᱟ ᱜᱟᱱ ᱦᱚᱲᱟᱜ ᱠᱩᱠᱞᱤ ᱛᱟᱦᱮᱸ ᱠᱟᱱᱟ ᱱᱚᱣᱟ ᱜᱮ, ᱡᱮ ᱵᱚᱞᱮ ᱵᱟᱵᱩᱫᱷᱚᱱ ᱢᱩᱨᱢᱩ, ᱡᱟᱦᱟᱸᱭ ᱫᱚ ᱢᱤᱫᱴᱟᱝ ᱱᱤᱭᱩᱡᱽ ᱪᱮᱱᱮᱞ ᱨᱮᱱ ᱚᱱᱟᱨ ᱠᱟᱱᱟᱭ, ᱧᱩᱛᱩᱢ ᱠᱟᱱ ᱛᱟᱭᱟ ᱵᱟᱵᱩᱫᱷᱚᱱ ᱢᱩᱨᱢᱩ, ᱟᱯᱮ ᱡᱚᱛᱚ ᱦᱚᱲ ᱯᱮ ᱴᱷᱤᱠᱟᱹᱱ ᱠᱟᱫᱮᱭᱟ ᱱᱟᱦᱟᱜ᱾ ᱟᱨ ᱟᱹᱰᱤ ᱟᱭᱢᱟ ᱜᱟᱱ ᱚᱰᱤᱭᱮᱱᱥ ᱥᱮ ᱟᱹᱰᱤ ᱟᱭᱢᱟ ᱜᱟᱱ ᱵᱚᱭᱦᱟ ᱥᱮ ᱯᱷᱚᱞᱳᱣᱟᱨ ᱠᱚᱣᱟᱜ ᱱᱚᱣᱟ ᱠᱩᱠᱞᱤ ᱛᱟᱦᱮᱱ ᱠᱟᱱᱟ ᱥᱮ ᱥᱟᱣᱟᱞ ᱠᱚ ᱨᱟᱠᱟᱵᱮᱫ ᱠᱟᱱᱟ, ᱱᱩᱭ ᱵᱟᱵᱩᱫᱷᱚᱱ ᱢᱩᱨᱢᱩ ᱫᱚ ᱵᱚᱞᱮ ᱚᱠᱟᱴᱟᱜ ᱥᱟᱯᱳᱨᱴᱟᱨ ᱠᱟᱱᱟᱭ? ᱡᱮ ᱵᱚᱞᱮ ᱚᱞᱪᱤᱠᱤ ᱥᱟᱯᱳᱨᱴᱟᱨ ᱠᱟᱱᱟᱭ ᱥᱮ ᱚᱞᱪᱤᱠᱤ ᱵᱤᱨᱳᱫᱷᱤ ᱠᱟᱱᱟᱭ? ᱱᱚᱣᱟ ᱠᱩᱠᱞᱤ ᱟᱹᱰᱤ ᱟᱭᱢᱟ ᱜᱟᱱ ᱦᱚᱲᱟᱜ ᱢᱚᱱ ᱨᱮ ᱠᱩᱠᱞᱤ ᱨᱟᱠᱟᱵᱚᱜ ᱠᱟᱱᱟ, ᱥᱟᱣᱟᱞ ᱨᱟᱠᱟᱵᱚᱜ ᱠᱟᱱᱟ᱾ ᱛᱮᱦᱮᱧ ᱱᱩᱭᱟᱜ ᱠᱟᱛᱷᱟ ᱜᱮᱵᱚᱱ ᱵᱟᱲᱟᱭᱟ ᱜᱟᱛᱮ ᱠᱚ, ᱡᱟᱦᱟᱸ ᱫᱚ ᱱᱚᱣᱟ ᱱᱟᱠᱷᱟ ᱨᱮᱯᱮ ᱧᱮᱞ ᱧᱟᱢᱮ ᱠᱟᱱᱟ, ᱱᱩᱭ ᱵᱟᱵᱩᱫᱷᱚᱱ ᱢᱩᱨᱢᱩ ᱨᱤᱯᱳᱨᱴᱟᱨ ᱟᱨ ᱟᱵᱚᱨᱮᱱ ᱤᱭᱩᱴᱩᱵᱟᱨ ᱡᱟᱦᱟᱸᱭ ᱫᱚ ᱨᱚᱵᱤᱞᱟᱞ ᱦᱟᱸᱥᱫᱟ ᱢᱮᱱᱛᱮᱵᱚᱱ ᱪᱤᱱᱦᱟᱹᱣ ᱠᱟᱫᱮᱭᱟ, ᱱᱚᱣᱟ ᱯᱟᱦᱴᱟ ᱨᱮᱵᱚᱱ ᱧᱮᱞ ᱧᱟᱢᱮ ᱠᱟᱱᱟ᱾ ᱱᱩᱭ ᱫᱚ ᱨᱚᱵᱤᱞᱟᱞ ᱦᱟᱸᱥᱫᱟ ᱠᱟᱱᱟᱭ, ᱡᱚᱛᱚ ᱦᱚᱲ ᱜᱮᱵᱚᱱ ᱴᱷᱤᱠᱟᱹᱱ ᱠᱟᱫᱮᱭᱟ ᱯᱟᱥᱮᱡ, ᱠᱟᱨᱚᱱ ᱪᱮᱫᱟᱜ ᱥᱮ ᱟᱭᱢᱟ ᱟᱭᱢᱟ ᱱᱚᱝᱠᱟ ᱚᱞᱪᱤᱠᱤ ᱵᱟᱨᱮ ᱛᱮᱱᱟᱜ ᱵᱷᱤᱰᱤᱭᱳᱭ ᱟᱹᱜᱩ ᱵᱟᱲᱟᱭ ᱛᱟᱵᱚᱱᱟ᱾ ᱛᱚ ᱱᱩᱠᱤᱱ ᱛᱟᱞᱟ ᱨᱮᱜᱮ ᱠᱤᱪᱷᱩ ᱠᱟᱛᱷᱟ ᱜᱟᱯᱟᱞᱢᱟᱨᱟᱣ ᱦᱩᱭ ᱠᱟᱱᱟ ᱯᱷᱳᱱ ᱛᱮ, ᱟᱨ ᱜᱟᱯᱟᱞᱢᱟᱨᱟᱣ ᱠᱟᱛᱮ ᱚᱸᱰᱮ ᱡᱟᱦᱟᱸ ᱜᱟᱯᱟᱞᱢᱟᱨᱟᱣ ᱠᱟᱱᱟ ᱠᱤᱱ, ᱚᱱᱟ ᱜᱟᱯᱟᱞᱢᱟᱨᱟᱣ ᱟᱸᱡᱚᱢ ᱠᱟᱛᱮ ᱜᱮ ᱟᱯᱮ ᱯᱮ ᱵᱩᱡᱷᱟᱹᱣ ᱫᱟᱲᱮᱭᱟᱜᱼᱟ ᱡᱮ SP news ᱯᱟᱹᱠᱩᱲ ᱨᱮᱱ ᱚᱱᱟᱨ ᱵᱟᱵᱩᱫᱷᱚᱱ ᱢᱩᱨᱢᱩ ᱚᱞᱪᱤᱠᱤ ᱥᱟᱯᱳᱨᱴᱟᱨ ᱠᱟᱱᱟᱭ ᱥᱮ ᱵᱤᱨᱳᱫᱷᱤ ᱠᱟᱱᱟᱭ᱾ ᱦᱮᱸ ᱜᱟᱛᱮ ᱠᱚ, ᱛᱮᱦᱮᱧ ᱱᱚᱣᱟ ᱵᱷᱤᱰᱤᱭᱳ ᱧᱮᱞ ᱠᱟᱛᱮ ᱥᱮ ᱟᱸᱡᱚᱢ ᱠᱟᱛᱮ ᱵᱩᱡᱷᱟᱹᱣ ᱫᱟᱲᱮᱭᱟᱜᱼᱟ ᱯᱮ ᱡᱮ ᱵᱚᱞᱮ ᱱᱩᱭ ᱚᱠᱟᱴᱟᱜ ᱥᱟᱯᱳᱨᱴ ᱨᱮ ᱢᱮᱱᱟᱭᱟ ᱵᱟᱵᱩᱫᱷᱚᱱ ᱢᱩᱨᱢᱩ᱾ ᱴᱷᱤᱠ ᱜᱮᱭᱟ, ᱵᱟᱵᱩᱫᱷᱚᱱ ᱢᱩᱨᱢᱩ ᱫᱚ ᱱᱩᱭᱴᱟᱜ ᱠᱟᱱᱟ, ᱟᱨ ᱱᱩᱭᱴᱟᱜ ᱫᱚ ᱨᱚᱵᱤᱞᱟᱞ ᱦᱟᱸᱥᱫᱟ ᱵᱚᱱ ᱢᱮᱛᱟᱭ ᱠᱟᱱᱟ, ᱟᱵᱚᱨᱮᱱ ᱵᱚᱭᱦᱟ ᱠᱟᱱ ᱜᱮᱭᱟᱭ ᱱᱟᱦᱟᱜ᱾ ᱱᱩᱭ ᱦᱚᱸ ᱟᱵᱚ ᱞᱮᱠᱟᱜᱮ ᱢᱤᱫᱴᱟᱝ ᱤᱭᱩᱴᱩᱵᱟᱨ ᱠᱟᱱᱟᱭ, ᱟᱭᱢᱟ ᱟᱭᱢᱟ ᱱᱚᱝᱠᱟ ᱵᱷᱤᱰᱤᱭᱳ ᱚᱞᱪᱤᱠᱤ ᱵᱟᱨᱮ ᱛᱮᱱᱟᱜ ᱯᱮ ᱧᱮᱞ ᱵᱟᱲᱟ ᱟᱠᱟᱫ ᱜᱮᱭᱟ᱾ ᱛᱚ ᱚᱱᱟᱛᱤᱧ ᱢᱮᱱᱟ ᱵᱟᱱᱟ ᱦᱚᱲ ᱛᱟᱦᱮᱱ ᱛᱟᱵᱚᱱ ᱯᱮ ᱱᱚᱣᱟ ᱵᱩᱡᱷᱟᱹᱣ ᱞᱟᱹᱜᱤᱫ ᱛᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱳᱭᱞᱳ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱤᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱟᱯᱮ ᱛᱷᱟᱢᱵᱱᱮᱞ ᱨᱮᱯᱮ ᱧᱮᱞ ᱠᱮᱫᱟ, ᱴᱟᱭᱴᱮᱞ ᱨᱮᱯᱮ ᱧᱮᱞ ᱠᱮᱫᱟ, ᱥᱮ ᱤᱱᱴᱨᱳ ᱨᱮᱦᱚᱸ ᱯᱮ ᱧᱮᱞ ᱪᱩᱠᱟᱹᱣ ᱠᱮᱫᱟ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱛᱚ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱩᱡᱷᱟᱹᱣ ᱫᱟᱲᱮᱭᱟᱜᱼᱟ ᱡᱮ ᱵᱚᱞᱮ ᱵᱟᱵᱩᱫᱷᱚᱱ ᱢᱩᱨᱢᱩ ᱥᱟᱹᱨᱤᱜᱮ ᱚᱠᱟᱴᱟᱜ ᱥᱟᱯᱳᱨᱴᱟᱨ ᱠᱟᱱᱟᱭ, ᱚᱠᱟᱴᱟᱜ ᱮ ᱥᱟᱯᱳᱨᱴᱟᱜ ᱠᱟᱱᱟ᱾ ᱛᱮᱦᱮᱧ ᱱᱚᱣᱟ ᱯᱷᱳᱱ ᱵᱷᱚᱭᱮᱥ ᱨᱮᱠᱚᱨᱰᱤᱝ ᱡᱟᱦᱟᱸ ᱠᱟᱱᱟ, ᱚᱱᱟ ᱯᱷᱳᱱ ᱵᱷᱚᱭᱮᱥ ᱨᱮᱠᱚᱨᱰᱤᱝ ᱨᱮᱜᱮ ᱱᱩᱠᱤᱱ ᱛᱟᱞᱟᱨᱮ ᱡᱟᱦᱟᱸ ᱠᱟᱛᱷᱟ ᱦᱩᱭ ᱞᱮᱱᱟ, ᱨᱚᱵᱤᱞᱟᱞ ᱦᱟᱸᱥᱫᱟ ᱟᱨ ᱵᱟᱵᱩᱫᱷᱚᱱ ᱢᱩᱨᱢᱩ ᱛᱟᱞᱟᱨᱮ ᱡᱟᱦᱟᱸ ᱯᱷᱳᱱ ᱛᱮ ᱠᱟᱛᱷᱟ ᱨᱚᱯᱚᱲ ᱦᱩᱭ ᱞᱮᱱᱟ, ᱚᱱᱟ ᱡᱟᱦᱟᱸ ᱵᱷᱚᱭᱮᱥ ᱠᱟᱱᱟ, ᱚᱱᱟ ᱵᱷᱚᱭᱮᱥ ᱵᱚᱱ ᱟᱸᱡᱚᱢ ᱞᱮᱠᱷᱟᱡ ᱜᱮ ᱱᱟᱦᱟᱜ ᱟᱵᱚ ᱟᱵᱚᱣᱟᱜ ᱥᱟᱣᱟᱞ ᱨᱮᱱᱟᱜ, ᱟᱵᱚᱣᱟᱜ ᱠᱩᱠᱞᱤ ᱨᱮᱱᱟᱜ ᱡᱚᱵᱟᱵ ᱵᱚᱱ ᱧᱟᱢᱟ᱾ ᱦᱮᱸ ᱜᱟᱛᱮ ᱠᱚ, ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱭᱟ ᱯᱮ, ᱚᱵᱚᱥᱥᱳᱭ ᱱᱚᱣᱟ ᱪᱮᱱᱮᱞ ᱨᱮᱯᱮ ᱡᱚᱲᱟᱜᱼᱟ ᱟᱨ ᱢᱩᱪᱟᱹᱫ ᱦᱟᱹᱨᱤᱡ ᱚᱵᱚᱥᱥᱳᱭ ᱯᱮ ᱧᱮᱞ ᱜᱮᱭᱟ᱾ ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱟᱵᱩᱫᱷᱚᱱ ᱢᱩᱨᱢᱩ ᱚᱠᱟᱴᱟᱜ ᱥᱟᱯᱳᱨᱴ ᱨᱮ ᱢᱮᱱᱟᱭᱟ ᱢᱮᱱᱛᱮ᱾ ᱡᱟᱦᱟᱸ ᱫᱚ SP news ᱯᱟᱠᱚᱲ ᱨᱮᱱ ᱳᱱᱟᱨ, ᱡᱟᱦᱟᱸ ᱫᱚ ᱱᱚᱣᱟ ᱯᱟᱦᱴᱟ ᱨᱮᱯᱮ ᱧᱮᱞ ᱧᱟᱢᱮ ᱠᱟᱱᱟ, ᱱᱩᱭ ᱜᱮ ᱵᱟᱵᱩᱫᱷᱚᱱ ᱢᱩᱨᱢᱩ ᱫᱚ᱾ ᱟᱨ ᱱᱚᱣᱟ ᱱᱟᱠᱷᱟ ᱨᱮᱫᱚ ᱨᱚᱵᱤᱞᱟᱞ ᱦᱟᱸᱥᱫᱟ ᱠᱟᱱᱟᱭ, ᱟᱵᱚᱨᱮᱱ ᱵᱚᱭᱦᱟ, ᱤᱭᱩᱴᱩᱵᱟᱨ ᱵᱚᱭᱦᱟ ᱠᱟᱱᱟᱭ᱾ ᱴᱷᱤᱠ ᱜᱮᱭᱟ, ᱛᱚ ᱚᱱᱟ ᱡᱟᱦᱟᱸ ᱵᱷᱚᱭᱮᱥ ᱨᱮᱠᱚᱨᱰᱤᱝ ᱠᱟᱱᱟ ᱜᱟᱛᱮ ᱠᱚ, ᱚᱱᱟ ᱯᱟᱹᱦᱤᱞ ᱵᱚᱱ ᱟᱸᱡᱚᱢ ᱢᱟᱲᱟᱝᱟ, ᱟᱨ ᱵᱟᱝᱠᱷᱟᱡ ᱚᱠᱟᱴᱟᱜ ᱦᱚᱸ ᱵᱟᱝᱵᱚᱱ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱚᱱᱟ ᱵᱷᱚᱭᱮᱥ ᱨᱮᱠᱚᱨᱰᱤᱝ ᱵᱚᱱ ᱟᱸᱡᱚᱢ ᱠᱟᱜ ᱞᱮᱜᱮ᱾ ᱡᱟᱦᱟᱱᱟᱜ ᱫᱚ ᱵᱟᱹᱧ ᱵᱟᱦᱨᱮᱭᱟ ᱠᱟᱛᱷᱟ ᱫᱚ, ᱤᱧ ᱫᱚ ᱪᱮᱫ ᱠᱚ ᱠᱩᱞᱤ ᱠᱩᱯᱞᱤ ᱢᱮᱱᱟᱜᱼᱟ ᱚᱱᱟ ᱠᱚᱜᱮ᱾ ᱤᱧ ᱫᱚ ᱮᱱᱛᱮᱫ ᱚᱞᱪᱤᱠᱤᱧ ᱥᱟᱯᱳᱨᱴᱟ ᱥᱮᱧ ᱵᱤᱨᱳᱫᱟ, ᱵᱚᱞᱮ ᱱᱚᱣᱟ ᱫᱚ ᱮᱱᱛᱮᱫ ᱪᱮᱱᱮᱞ ᱣᱟᱞᱟ ᱫᱚ ᱟᱢ ᱫᱚ ᱵᱟᱢ ᱤᱭᱟᱹ ᱫᱟᱲᱮᱭᱟᱜᱼᱟ ᱛᱚ᱾ ᱵᱟᱢ ᱯᱷᱮᱥᱞᱟ ᱫᱟᱲᱮᱭᱟᱜᱼᱟ᱾ ᱪᱮᱱᱮᱞ ᱣᱟᱞᱟ ᱫᱚ ᱟᱢ ᱫᱚᱢ ᱠᱩᱞᱤ ᱠᱚᱣᱟ, ᱩᱱᱠᱩ ᱫᱤᱥᱚᱢ ᱦᱚᱲ ᱠᱚ ᱱᱤᱨᱱᱚᱭᱟ, ᱫᱤᱥᱚᱢ ᱨᱮᱱ ᱜᱟᱹᱠᱷᱩᱲᱤᱭᱟᱹ ᱦᱚᱲ ᱢᱮᱱᱟᱜ ᱠᱚᱣᱟ, ᱩᱱᱠᱩ ᱠᱚ ᱯᱷᱚᱭᱥᱟᱞᱟᱭᱟ ᱩᱱᱠᱩ᱾ ᱟᱨ ᱤᱧ ᱫᱚ ᱢᱤᱫᱴᱮᱡ ᱢᱤᱰᱤᱭᱟᱢ, ᱵᱚᱞᱮ ᱢᱤᱫᱴᱮᱡ ᱪᱮᱫ ᱠᱚ ᱢᱮᱱᱟ, ᱢᱟᱫᱷᱭᱟᱢ, ᱵᱚᱞᱮ ᱢᱟᱫᱷᱭᱟᱢ ᱠᱟᱹᱱᱟᱹᱧ᱾ ᱤᱧ ᱫᱚ ᱦᱟᱹᱱᱤᱭᱟᱜ ᱠᱟᱛᱷᱟ ᱥᱩᱴᱩᱡ ᱩᱰᱩᱠ ᱥᱮ ᱪᱮᱫ ᱮ ᱢᱮᱱ ᱡᱚᱝ ᱠᱟᱱᱟ, ᱩᱱᱤᱭᱟᱜ ᱠᱟᱛᱷᱟ ᱱᱩᱭ ᱪᱮᱫ ᱮ ᱢᱮᱱᱫᱟ, ᱟᱨ ᱚᱱᱟ ᱫᱚ ᱫᱤᱥᱚᱢ ᱦᱚᱲ ᱠᱚ ᱧᱮᱞᱟ, ᱚᱱᱟ ᱠᱚ ᱯᱷᱚᱭᱥᱟᱞᱟᱭᱟ ᱚᱱᱟ ᱞᱮᱠᱟ᱾ ᱵᱟᱝ, ᱦᱮᱸ, ᱴᱷᱤᱠ, ᱟᱹᱰᱤ ᱵᱮᱥ ᱠᱟᱛᱷᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ, ᱚᱱᱟ ᱢᱟ ᱴᱷᱤᱠ ᱜᱮᱭᱟ, ᱪᱩᱸᱠᱤ ᱪᱮᱱᱮᱞ ᱠᱟᱱᱟ, ᱟᱨ ᱯᱨᱮᱥ ᱵᱟᱞᱟ ᱞᱮᱠᱟ ᱩᱱᱠᱩᱣᱟᱜ ᱢᱟ ᱛᱚ ᱵᱟᱱᱟᱨ ᱯᱟᱠᱷ ᱠᱚ ᱩᱫᱩᱜᱟ, ᱦᱮᱸ ᱥᱮ? ᱦᱮᱸ, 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 ᱵᱟᱱᱟᱨ ᱯᱟᱠᱷ᱾ ᱟᱫᱚ ᱤᱧ ᱦᱚᱸ ᱚᱱᱠᱟᱱᱟᱜ ᱯᱟᱠᱷ ᱤᱧ ᱩᱫᱩᱜ ᱮᱫ ᱜᱮᱭᱟ᱾ ᱟᱨ ᱪᱮᱫ ᱞᱮᱠᱟ ᱚᱠᱚᱭ ᱚᱞᱪᱤᱠᱤ ᱥᱟᱯᱳᱨᱴᱟᱨ ᱠᱟᱱᱟ ᱠᱚ, ᱩᱱᱠᱩ ᱠᱚᱣᱟᱜ ᱦᱚᱸ ᱟᱭᱢᱟ ᱯᱷᱳᱱ ᱵᱟᱲᱟ ᱦᱩᱭᱱᱟ, ᱯᱷᱳᱱ ᱵᱟᱲᱟ ᱠᱟᱛᱮ ᱢᱮᱛᱟ ᱠᱚᱣᱟᱧ ᱠᱟᱹᱱᱟᱹᱧ, ᱟᱯᱮ ᱦᱚᱸ ᱤᱱᱴᱟᱨᱵᱷᱤᱭᱩᱧ ᱦᱟᱛᱟᱣ ᱛᱟᱯᱮᱭᱟ᱾ ᱛᱚ ᱱᱩᱠᱩ ᱦᱚᱸ ᱩᱱᱟᱹᱜ ᱢᱚᱱᱮ ᱵᱟᱠᱚ ᱤᱭᱟᱹᱭᱮᱫ ᱠᱟᱱ ᱛᱮ ᱮᱱᱛᱮ, ᱟᱨ ᱢᱟᱱ ᱞᱤᱭᱟ ᱩᱱᱠᱩ ᱦᱚᱸ ᱵᱟᱠᱚ ᱦᱚᱦᱚᱣᱟᱹᱧ ᱠᱷᱟᱡ ᱫᱚ ᱚᱠᱟ ᱞᱮᱠᱟ ᱮᱱᱛᱮ ᱤᱭᱟᱹᱜᱼᱟ? ᱟᱫᱚ ᱢᱮᱱᱠᱷᱟᱱ ᱤᱧ ᱫᱚᱧ ᱱᱮᱦᱚᱨ ᱠᱟᱜ ᱠᱚᱜᱮᱭᱟ ᱟᱹᱰᱤ ᱟᱭᱢᱟ ᱱᱚᱣᱟ ᱠᱚᱨᱮ᱾ ᱟᱪᱪᱷᱟ, ᱟᱪᱪᱷᱟ᱾ ᱟᱪᱪᱷᱟ, ᱟᱫᱚ ᱱᱚᱣᱟᱧ ᱢᱮᱱᱫᱟ, ᱡᱮᱢᱚᱱ ᱢᱟᱱᱞᱤᱭᱟ ᱵᱮᱠᱛᱤᱜᱚᱛᱤᱧ ᱠᱩᱞᱤ ᱢᱮᱭᱟ ᱯᱟᱨᱥᱚᱱᱟᱞ, ᱡᱮ ᱟᱢ ᱛᱚᱨᱚᱯ ᱠᱷᱚᱡ ᱫᱚ ᱚᱞᱪᱤᱠᱤ ᱥᱟᱯᱳᱨᱴᱟᱨ ᱠᱟᱱᱟᱢ ᱥᱮ ᱵᱤᱨᱳᱫᱷᱤ? ᱟᱫᱚ ᱱᱚᱣᱟ ᱦᱚᱸ ᱮᱱᱛᱮ ᱤᱧ ᱫᱚ ᱪᱮᱫ ᱞᱮᱠᱟ ᱱᱚᱣᱟ ᱫᱚᱧ ᱞᱟᱹᱭᱟ? ᱤᱧ ᱫᱚ ᱢᱤᱰᱤᱭᱟ ᱣᱟᱞᱟ ᱫᱚ ᱱᱚᱣᱟ ᱫᱚ ᱟᱠᱚᱣᱟᱜ ᱵᱷᱤᱛᱨᱤ ᱠᱟᱛᱷᱟ ᱫᱚ ᱵᱟᱠᱚ ᱞᱟᱹᱭᱟ᱾ ᱵᱷᱤᱛᱨᱤ ᱠᱟᱛᱷᱟ ᱫᱚ ᱪᱮᱫ ᱵᱚᱞᱮ, ᱱᱚᱣᱟ ᱫᱚ ᱮᱱᱛᱮ ᱪᱮᱫ ᱞᱮᱠᱟᱧ ᱞᱟᱹᱭᱟ, ᱥᱟᱯᱳᱨᱴᱟᱨ ᱠᱟᱱᱟᱢ ᱥᱮ ᱤᱭᱟᱹ, ᱱᱚᱣᱟ ᱫᱚ ᱵᱩᱫᱽᱫᱷᱤᱡᱤᱵᱤ ᱜᱮᱠᱚ ᱞᱟᱹᱭᱟ ᱱᱚᱣᱟ ᱫᱚ᱾ ᱵᱚᱞᱮ ᱤᱧ ᱫᱚ ᱚᱱᱠᱟᱱᱤᱡ ᱵᱟᱝ ᱞᱟᱹᱭᱟ, ᱡᱮᱥᱮ ᱟᱞᱟᱝ ᱫᱚ ᱵᱚᱭᱦᱟ ᱞᱮᱠᱟ ᱦᱮᱱᱟᱜ ᱞᱟᱝ, ᱦᱳᱭ ᱥᱮ? ᱜᱟᱯᱟ ᱜᱮ ᱤᱧ ᱟᱢᱤᱧ ᱞᱟᱹᱭᱟ, ᱤᱧ ᱟᱢᱟᱜ ᱪᱮᱱᱮᱞ ᱨᱮ ᱤᱱᱴᱟᱨᱵᱷᱤᱭᱩᱧ ᱮᱢ ᱮᱫᱟ, ᱦᱮᱸ? ᱦᱮᱸ᱾ ᱛᱚ ᱟᱢ ᱱᱚᱣᱟ ᱪᱮᱫ ᱱᱟᱠᱤ ᱱᱤᱛᱚᱜ ᱞᱮᱴᱮᱥᱴ ᱱᱤᱭᱩᱡᱽ ᱠᱟᱱᱟ, ᱱᱚᱣᱟᱢ ᱠᱩᱞᱤᱭᱤᱧ ᱜᱮᱭᱟ᱾ ᱦᱮᱸ, ᱦᱮᱸ᱾ ᱤᱧ ᱯᱟᱨᱥᱚᱱᱟᱞᱤᱧ ᱞᱟᱹᱭᱟᱢ ᱠᱟᱱᱟ ᱱᱤᱛ ᱜᱮ, ᱤᱧ ᱚᱞᱪᱤᱠᱤ ᱥᱟᱯᱳᱨᱴᱟᱨ ᱠᱟᱹᱱᱟᱹᱧ ᱟᱨ ᱚᱞᱪᱤᱠᱤ ᱞᱟᱦᱟ ᱞᱟᱹᱜᱤᱫ ᱛᱮ ᱠᱟᱹᱦᱤ ᱱᱟ ᱠᱟᱹᱦᱤᱧ ᱜᱚᱲᱚᱜᱼᱟ, ᱦᱮᱸ ᱥᱮ? ᱦᱮᱸ, ᱛᱚᱵᱮ ᱦᱮᱸ᱾ ᱚᱱᱠᱟ ᱱᱚᱣᱟ ᱫᱚ ᱵᱷᱤᱛᱨᱤ ᱠᱟᱛᱷᱟ ᱢᱟᱱ ᱞᱤᱧ ᱠᱩᱞᱤᱭᱮᱫ ᱢᱮᱭᱟ ᱫᱟ, ᱡᱮ ᱟᱢ ᱫᱚ ᱚᱞᱪᱤᱠᱤᱢ ᱥᱟᱯᱳᱨᱴ ᱛᱟᱞᱟᱝ ᱥᱮ ᱵᱟᱝ, ᱪᱤᱠᱟ ᱞᱮᱠᱷᱟᱡ ᱡᱩᱛᱩᱜ ᱠᱟᱱᱟ? ᱵᱚᱞᱮ ᱱᱚᱣᱟ ᱥᱟᱯᱳᱨᱴ ᱥᱮ ᱵᱤᱨᱳᱫᱷ, ᱱᱚᱣᱟ ᱢᱤᱰᱤᱭᱟ ᱣᱟᱞᱟ ᱫᱚ ᱱᱚᱣᱟ ᱠᱚᱫᱚ ᱚᱠᱟ ᱞᱮᱠᱟ ᱮᱱᱛᱮ ᱠᱩᱞᱤ ᱫᱚ ᱵᱟᱝ ᱜᱟᱱᱚᱜᱼᱟ᱾ ᱱᱚᱣᱟ ᱢᱤᱰᱤᱭᱟ ᱣᱟᱞᱟ, ᱢᱤᱰᱤᱭᱟ ᱣᱟᱞᱟ ᱫᱚ ᱫᱤᱥᱚᱢ ᱦᱚᱲᱮ ᱠᱩᱞᱤ ᱠᱚᱣᱟ, ᱵᱩᱫᱽᱫᱷᱤᱡᱤᱵᱤ ᱠᱚ, ᱟᱨ ᱤᱧ ᱜᱮᱢ ᱠᱩᱞᱤᱧ ᱠᱷᱟᱡ ᱫᱚ ᱱᱚᱣᱟ ᱫᱚ ᱚᱠᱟ ᱞᱮᱠᱟ? ᱟᱪᱪᱷᱟ, ᱛᱚ ᱚᱱᱟ ᱫᱚ ᱵᱚᱞᱮ ᱵᱟᱝ ᱞᱟᱹᱭᱚᱜ ᱠᱟᱱᱟ ᱡᱮ ᱮᱱᱛᱮ ᱟᱢᱟᱜ ᱵᱷᱤᱛᱨᱤ ᱠᱟᱛᱷᱟ ᱡᱟᱦᱟᱸ ᱫᱚᱵᱚᱱ ᱢᱮᱱᱟ ᱵᱚᱸᱜᱟ ᱠᱟᱛᱷᱟ, ᱚᱱᱟ ᱫᱚ ᱵᱚᱞᱮ ᱵᱟᱝ ᱞᱟᱹᱭ ᱥᱚᱫᱚᱨᱮᱢ ᱢᱮᱱᱫᱟ, ᱦᱟᱝ? ᱱᱚᱣᱟ ᱫᱚ ᱮᱱᱛᱮ ᱩᱱᱠᱩ ᱵᱩᱫᱽᱫᱷᱤᱡᱤᱵᱤ ᱦᱚᱲ ᱜᱮᱠᱚ ᱞᱟᱹᱭᱟ, ᱟᱨ ᱱᱮ ᱦᱚᱲ ᱫᱚ ᱮᱱᱛᱮ ᱚᱱᱟ ᱠᱚ ᱤᱭᱟᱹ ᱨᱮᱱ ᱪᱮᱫ ᱮᱱᱛᱮ ᱱᱚᱣᱟ ᱠᱚᱨᱮᱱ ᱫᱚ ᱱᱮ ᱦᱚᱲ ᱫᱚ ᱪᱮᱫ ᱮᱢ ᱞᱟᱹᱭᱟ? ᱟᱫᱚ ᱢᱟᱥᱮ ᱱᱚᱣᱟᱧ ᱢᱮᱱᱮᱫ ᱛᱟᱦᱮᱱᱟ ᱫᱟ, ᱡᱮ ᱠᱟᱹᱦᱤ ᱱᱟ ᱠᱟᱹᱦᱤ ᱟᱢ ᱡᱟᱦᱟᱸ ᱛᱤᱱᱟᱹᱜ ᱜᱮ ᱵᱷᱤᱰᱤᱭᱳᱢ ᱰᱟᱞᱟᱣ ᱠᱟᱫᱟ, ᱡᱟᱦᱟᱸ ᱛᱤᱱᱟᱹᱜ ᱚᱞᱪᱤᱠᱤ ᱥᱟᱯᱳᱨᱴ, ᱟᱢᱨᱮᱱ ᱤᱧ ᱥᱟᱵᱥᱠᱨᱟᱭᱵᱟᱨ ᱠᱟᱹᱱᱟᱹᱧ, ᱚᱱᱟᱛᱮᱧ ᱢᱮᱱᱫᱟ᱾ ᱦᱮᱸ᱾ ᱦᱮᱸ, ᱛᱚ ᱟᱢᱨᱮᱱ ᱡᱟᱦᱟᱸ ᱛᱤᱱᱟᱹᱜ ᱥᱟᱯᱳᱨᱴ ᱨᱮᱱᱟᱜ ᱵᱷᱤᱰᱤᱭᱳ ᱵᱟᱢ ᱰᱟᱞᱟᱣ ᱠᱟᱫᱟ, ᱩᱱᱟᱹᱜ ᱡᱟᱦᱟᱸ ᱵᱤᱨᱳᱫᱷ ᱵᱟᱞᱟ, ᱵᱤᱨᱳᱫᱷᱤ ᱦᱚᱲ ᱦᱮᱱᱟᱜ ᱠᱚᱣᱟ, ᱩᱱᱠᱩᱣᱟᱜ ᱵᱷᱤᱰᱤᱭᱳᱢ ᱰᱟᱞᱟᱣ ᱠᱟᱫᱟ, ᱠᱟᱨᱚᱱ ᱪᱮᱫ ᱦᱮᱱᱟᱜᱼᱟ? ᱚ, ᱠᱟᱨᱚᱱ ᱚᱱᱮ ᱞᱟᱦᱟᱨᱤᱧ ᱞᱟᱹᱭᱟᱫ ᱢᱮ ᱡᱮ ᱚᱠᱟ ᱫᱚ ᱱᱩᱠᱩ ᱠᱚ ᱦᱚᱲ ᱮᱱᱛᱮ ᱵᱟᱠᱚ ᱦᱤᱡᱩᱜ ᱠᱷᱟᱡ ᱫᱚ ᱪᱮᱫ ᱞᱮᱠᱟ ᱮᱱᱛᱮᱧ ᱤᱭᱟᱹ ᱠᱚᱣᱟ? ᱟᱫᱚ ᱢᱮᱱᱠᱷᱟᱡ ᱟᱢ ᱟᱨ ᱟᱢ ᱦᱚᱛᱮ ᱛᱮ ᱛᱤᱱᱟᱹᱜ ᱢᱮᱱᱟᱜ ᱠᱚᱣᱟ ᱱᱩᱠᱩ ᱚᱞᱪᱤᱠᱤ ᱥᱟᱯᱳᱨᱴᱟᱨ ᱣᱟᱞᱟ, ᱩᱱᱠᱩ ᱟᱢ ᱞᱟᱹᱭ ᱟᱠᱚ ᱢᱮ ᱥᱮ ᱤᱧ ᱥᱚᱸᱜᱮ ᱜᱟᱞᱢᱟᱨᱟᱣ ᱦᱚᱪᱚ ᱠᱚᱢ, ᱩᱱᱠᱩᱣᱟᱜ ᱤᱱᱴᱟᱨᱵᱷᱤᱭᱩ ᱦᱟᱛᱟᱣ ᱦᱩᱭᱩᱜᱼᱟ᱾ ᱟᱪᱪᱷᱟ, ᱢᱮᱱ ᱫᱚ ᱵᱚᱞᱮ ᱱᱤᱛ ᱦᱟᱹᱵᱤᱡ ᱛᱮ ᱡᱮᱥᱮ ᱟᱢ ᱠᱟᱹᱵᱷᱤ ᱫᱩᱢᱠᱟ ᱦᱚᱸᱢ ᱴᱷᱤᱠ ᱠᱟᱜ ᱛᱟᱞᱟᱝᱟ ᱥᱮ ᱡᱟᱢᱛᱟᱲᱟ ᱦᱚᱸ ᱠᱟᱹᱵᱷᱤ ᱦᱟᱱᱮ ᱤᱭᱟᱹ ᱞᱟᱣᱩᱰ ᱥᱟᱢᱴᱟᱣ ᱦᱚᱸᱢ ᱦᱟᱛᱟᱣ ᱠᱟᱫᱟ, ᱛᱤᱦᱤᱧ ᱜᱮ ᱞᱮᱴᱮᱥᱴ ᱱᱤᱭᱩᱡᱽ ᱢᱤᱫᱴᱮᱱ᱾ ᱢᱮᱱ ᱫᱚ ᱱᱩᱠᱩ ᱠᱚᱫᱚ ᱠᱚ ᱦᱚᱦᱚᱣᱟᱢ ᱠᱟᱱᱟ ᱥᱮ ᱫᱟᱹᱲ ᱥᱩᱨᱩᱜ ᱠᱟᱱᱟ ᱞᱟᱝ? ᱦᱚᱦᱚᱭ ᱫᱟᱠᱚ᱾ ᱟᱪᱪᱷᱟ, ᱢᱮᱱ ᱫᱟᱠᱚ ᱡᱮ ᱢᱮᱱᱛᱮ ᱫᱮᱞᱟ ᱤᱱᱴᱟᱨᱵᱷᱤᱭᱩ ᱞᱮ ᱮᱢᱟ, ᱦᱮᱸ ᱥᱮ? ᱦᱮᱸ, ᱢᱟᱱᱮ ᱱᱚᱣᱟ ᱠᱚ ᱤᱭᱟᱹᱜ ᱠᱟᱱᱟ ᱛᱚ, ᱚᱠᱚᱭ ᱫᱚ ᱯᱨᱳᱜᱨᱟᱢ ᱫᱟᱠᱚ ᱚᱸᱰᱮ᱾ ᱟᱪᱪᱷᱟ᱾ ᱟᱫᱚ ᱯᱨᱳᱜᱨᱟᱢ ᱡᱚᱠᱷᱚᱱ ᱩᱱᱠᱩ ᱠᱚ ᱦᱚᱦᱚᱭ ᱫᱟ ᱡᱮ ᱟᱞᱮᱭᱟᱜ ᱱᱚᱰᱮ ᱠᱚ ᱯᱨᱳᱜᱨᱟᱢ ᱦᱩᱭᱩᱜ ᱠᱟᱱᱟ, ᱱᱚᱣᱟ ᱱᱚᱣᱟ ᱵᱮᱯᱟᱨ ᱥᱮ ᱱᱚᱣᱟ ᱢᱮᱴᱟᱨ ᱨᱮ᱾ ᱦᱮᱸ᱾ ᱟᱨ ᱚᱱᱠᱟ ᱞᱮᱠᱟᱛᱮ ᱪᱟᱞᱟᱜ ᱦᱩᱭᱩᱜ ᱠᱟᱱᱟ᱾ ᱟᱪᱪᱷᱟ, ᱛᱚ ᱚᱞ ᱪᱤᱠᱤ ᱤᱫᱤ ᱠᱟᱛᱮ ᱫᱩᱢᱠᱟ ᱨᱮᱦᱚᱸ ᱟᱭᱢᱟ ᱜᱟᱱ ᱯᱨᱳᱜᱨᱟᱢ ᱦᱩᱭᱱᱟ, ᱫᱩᱢᱠᱟ ᱨᱮ ᱨᱮᱞᱣᱮ ᱥᱴᱮᱥᱚᱱ ᱨᱮ ᱚᱞ ᱞᱮᱱᱟ, ᱛᱚᱵᱮ ᱱᱚᱣᱟ ᱠᱚᱫᱚ ᱪᱮᱫᱟᱜ ᱵᱟᱞᱟᱝ ᱨᱤᱯᱳᱨᱴ ᱞᱮᱫᱟ? ᱟᱫᱚ ᱱᱚᱣᱟ ᱫᱚ ᱮᱱᱛᱮ ᱵᱟᱠᱚ ᱦᱚᱦᱚᱭ ᱫᱟ ᱛᱚ ᱦᱳ, ᱦᱚᱦᱚᱭ ᱠᱷᱟᱡ ᱪᱤᱠᱟᱹ ᱵᱟᱝ ᱪᱟᱞᱟᱜᱼᱟ? ᱢᱮᱱ ᱫᱚ ᱡᱟᱦᱟᱸ ᱴᱷᱮᱡ ᱵᱷᱳᱴ ᱧᱟᱢᱚᱜᱼᱟ, ᱦᱚᱦᱚᱭ ᱠᱚ, ᱚᱸᱰᱮ ᱜᱮᱵᱚᱱ ᱪᱟᱞᱟᱜᱼᱟ ᱥᱮ ᱪᱮᱫ? ᱦᱮᱸ, ᱮᱱᱛᱮ ᱮᱭᱥᱮ ᱫᱚ ᱮᱱᱛᱮ ᱡᱟᱦᱟᱸ ᱴᱷᱮᱡ ᱠᱚ ᱦᱚᱦᱚᱭ ᱠᱷᱟᱡ ᱚᱸᱰᱮ ᱛᱤᱱ ᱥᱚᱢᱚᱭ ᱠᱚ ᱤᱭᱟᱹᱭᱫᱟ, ᱛᱤᱱ ᱥᱚᱢᱚᱭ ᱵᱟᱝ, ᱚᱱᱟ ᱛᱚ᱾ ᱡᱮᱭᱥᱮ ᱦᱤᱝᱞᱟ ᱢᱮᱞᱟ ᱟᱨᱦᱚᱸ ᱪᱟᱞᱟᱣ ᱦᱩᱭ ᱞᱮᱱᱟ, ᱚᱸᱰᱮᱱ ᱠᱚ ᱦᱚᱲ ᱜᱟᱞᱢᱟᱨᱟᱣ ᱦᱩᱭᱱᱟ ᱯᱷᱳᱱ ᱛᱮ, ᱛᱟᱭᱚᱢ ᱛᱮ ᱩᱱᱠᱩ ᱦᱚᱲ ᱚᱠᱟ ᱥᱮᱫ ᱱᱟᱠᱚ ᱚᱠᱟ ᱥᱮᱫ ᱵᱟᱝ᱾ ᱡᱮᱭᱥᱮ ᱩᱱᱤ ᱟᱯᱮ ᱱᱟᱠᱷᱟ ᱜᱮ ᱱᱚᱣᱟ ᱨᱟᱱᱤᱥᱣᱚᱨ, ᱨᱟᱱᱤᱥᱣᱚᱨ ᱫᱚ ᱢᱟᱥᱞᱤᱭᱟ ᱱᱟᱠᱷᱟ, ᱩᱱᱤ ᱦᱚᱸ ᱜᱟᱞᱢᱟᱨᱟᱣ ᱦᱩᱭᱱᱟ ᱱᱚᱰᱮ ᱟᱯᱮ ᱠᱚᱣᱟᱜ ᱤᱱᱴᱟᱨᱵᱷᱤᱭᱩ ᱦᱟᱛᱟᱣ ᱦᱩᱭᱩᱜᱼᱟ᱾ ᱛᱚ ᱩᱱᱠᱩ ᱦᱚᱲ ᱛᱟᱭᱚᱢ ᱛᱮᱠᱚ ᱯᱷᱳᱱ ᱵᱟᱲᱟᱭᱮᱫᱟ, ᱢᱤᱫ ᱦᱚᱲ ᱢᱟ ᱯᱷᱳᱱ ᱵᱟᱭ ᱟᱹᱰᱤ ᱟᱹᱰᱤ ᱢᱚᱡᱽ ᱠᱟᱛᱷᱟ, ᱟᱹᱰᱤ ᱢᱚᱡᱽ ᱠᱟᱛᱷᱟ᱾ ᱢᱮᱱᱠᱷᱟᱱ ᱱᱚᱣᱟ ᱡᱮ ᱟᱢ ᱢᱤᱫᱴᱮᱱ ᱤᱢᱟᱱᱫᱟᱨᱤ ᱨᱤᱯᱳᱨᱴᱟᱨ ᱦᱩᱭ ᱠᱟᱛᱮ, ᱪᱮᱱᱮᱞ ᱵᱟᱞᱟ ᱦᱩᱭ ᱠᱟᱛᱮ ᱟᱢ ᱱᱚᱝᱠᱟ ᱵᱟᱢ ᱦᱩᱫᱤᱥ ᱫᱟ, ᱠᱟᱹᱦᱤ ᱱᱟ ᱠᱟᱹᱦᱤ ᱥᱟᱱᱛᱟᱲ ᱥᱚᱢᱟᱡᱽ ᱞᱟᱹᱜᱤᱫ, ᱚᱞ ᱪᱤᱠᱤ ᱞᱟᱹᱜᱤᱫ, ᱟᱵᱚ ᱟᱹᱨᱤᱪᱟᱹᱞᱤ ᱵᱷᱟᱥᱟ ᱞᱟᱹᱜᱤᱫ, ᱞᱤᱯᱤ ᱞᱟᱹᱜᱤᱫ ᱤᱧᱤᱧ ᱠᱚᱢ ᱵᱷᱤᱰᱤᱭᱳᱧ ᱰᱟᱞᱟᱣ ᱫᱟ᱾ ᱦᱮᱸ᱾ ᱥᱮ ᱢᱟᱱᱮ ᱵᱤᱨᱳᱫᱷᱤ ᱵᱟᱞᱟᱣᱟᱜ ᱵᱷᱤᱰᱤᱭᱳ ᱫᱚ ᱴᱷᱤᱠ ᱜᱮᱠᱚ ᱦᱚᱦᱚᱣᱟᱢ ᱠᱟᱱᱟ ᱥᱮᱢ ᱛᱤᱭᱟᱹᱜ ᱮᱫ ᱜᱮ ᱛᱟᱞᱟᱝᱟ, ᱚᱱᱟ ᱫᱚ ᱟᱹᱰᱤ ᱵᱮᱥ ᱠᱟᱛᱷᱟ, ᱤᱧ ᱦᱚᱸ ᱵᱟᱹᱧ ᱮᱜᱮᱨᱮᱫ ᱢᱮᱭᱟ ᱥᱮ ᱵᱚᱞᱮ ᱡᱟᱦᱟᱱᱟᱜ ᱫᱚ ᱵᱟᱝ, ᱪᱩᱸᱠᱤ ᱟᱢᱨᱮᱱ ᱥᱟᱵᱥᱠᱨᱟᱭᱵᱟᱨ ᱠᱟᱹᱱᱟᱹᱧ᱾ ᱦᱮᱸ, ᱟᱫᱚ ᱵᱚᱞᱮ ᱤᱧᱟᱹᱜ ᱢᱮᱱ ᱫᱚ ᱡᱟᱦᱟᱸ ᱛᱤᱱᱟᱹᱜ ᱵᱤᱨᱳᱫᱷᱤᱭᱟᱜ ᱵᱷᱤᱰᱤᱭᱳᱢ ᱰᱟᱞᱟᱣ ᱠᱟᱫᱟ, ᱛᱚ ᱚᱱᱟ ᱠᱷᱚᱱ ᱡᱟᱹᱥᱛᱤ ᱥᱟᱯᱳᱨᱴᱟᱨ ᱵᱟᱞᱟᱣᱟᱜ ᱥᱮ ᱚᱱᱟ ᱵᱟᱨᱟᱵᱟᱨ ᱦᱚᱸ ᱡᱩᱫᱤᱢ ᱰᱟᱞᱟᱣ ᱞᱮᱠᱷᱟᱡ ᱱᱚᱣᱟ ᱵᱟᱝ ᱴᱷᱤᱠ ᱠᱚᱜᱼᱟ? ᱴᱷᱤᱠ ᱠᱚᱜᱼᱟ, ᱴᱷᱤᱠ ᱠᱚᱜᱼᱟ᱾ ᱟᱨ ᱤᱧ ᱫᱚ ᱡᱚᱛᱚ ᱦᱚᱲᱟᱜ ᱵᱷᱤᱰᱤᱭᱳᱧ ᱰᱟᱞᱟᱣᱟ, ᱡᱟᱦᱟᱸᱭ ᱜᱮ ᱦᱚᱦᱚᱣᱟᱹᱧ, ᱟᱨ ᱡᱟᱦᱟᱸ ᱴᱷᱮᱡ ᱜᱮ ᱚᱱᱠᱟᱱᱟᱜ ᱠᱷᱚᱵᱚᱨ ᱥᱮ ᱤᱧᱟᱹᱜ ᱢᱚᱛᱞᱚᱵ ᱠᱟᱱᱟ, ᱠᱷᱚᱵᱚᱨ ᱚᱠᱟᱨᱮᱧ ᱧᱟᱢᱟ ᱚᱱᱟᱜᱮ ᱤᱧ ᱵᱮᱯᱟᱨ ᱫᱚ᱾ ᱦᱚᱸ, ᱟᱨ ᱠᱟᱹᱦᱤ ᱱᱟ ᱠᱟᱹᱦᱤ ᱟᱢ ᱡᱟᱦᱟᱸ ᱤᱱᱴᱟᱨᱵᱷᱤᱭᱩᱢ ᱠᱩᱞᱤᱭᱮᱫ ᱠᱚ ᱛᱟᱞᱟᱝᱟ ᱫᱟ, ᱚᱱᱟ ᱫᱚ ᱟᱹᱰᱤ ᱜᱟᱞᱟᱛ ᱮᱢ ᱠᱩᱞᱤᱭᱮᱫ ᱠᱚ ᱛᱟᱞᱟᱝᱟ᱾ ᱜᱟᱞᱟᱛ ᱢᱟᱱᱮ ᱪᱮᱫ ᱞᱮᱠᱟ ᱜᱟᱞᱟᱛ? ᱟᱢ ᱠᱷᱩᱫ ᱤᱱᱴᱟᱨᱵᱷᱤᱭᱩ ᱡᱟᱦᱟᱸᱭᱮᱢ ᱦᱟᱛᱟᱣ ᱫᱟ, ᱯᱮᱦᱞᱤ ᱵᱟᱨ ᱛᱚ ᱱᱚᱣᱟᱣᱟᱜ ᱜᱮᱢ ᱦᱟᱛᱟᱣ ᱫᱟ, ᱡᱟᱦᱟᱸᱭ ᱱᱮᱜᱮᱴᱤᱵᱷ ᱵᱟᱞᱟ ᱦᱚᱲ ᱠᱟᱱᱟ ᱠᱚ, ᱟᱢ ᱜᱮ ᱦᱩᱫᱤᱥ ᱢᱮ ᱫᱟ᱾ ᱢᱤᱫᱴᱮᱡ ᱠᱟᱛᱷᱟ ᱨᱮᱱᱟᱜ ᱩᱛᱛᱚᱨ ᱞᱟᱹᱭᱟᱹᱧ ᱛᱟᱞᱟᱝ ᱢᱮ, ᱡᱮᱭᱥᱮ ᱟᱥᱟᱢ ᱨᱮᱦᱚᱸ ᱦᱚᱲ ᱦᱮᱱᱟᱜ ᱠᱚᱣᱟ, ᱩᱲᱤᱥᱥᱟ ᱨᱮᱦᱚᱸ ᱦᱮᱱᱟᱜ ᱠᱚᱣᱟ, ᱜᱩᱡᱽᱨᱟᱴ ᱨᱮᱦᱚᱸ ᱢᱮᱱᱟᱜ ᱠᱚᱣᱟ, ᱥᱮ ᱵᱟᱝᱜᱟᱞ ᱨᱮᱦᱚᱸ ᱢᱮᱱᱟᱜ ᱠᱚᱣᱟ᱾ ᱢᱮᱱᱠᱷᱟᱱ ᱟᱵᱚ ᱥᱟᱱᱟᱢ ᱦᱚᱲ ᱡᱮ ᱦᱚᱲ ᱵᱚᱱ ᱞᱮᱠᱷᱟᱜ ᱠᱟᱱᱟ, ᱚᱱᱟ ᱨᱮᱱᱟᱜ ᱢᱤᱫᱴᱮᱱ ᱠᱟᱨᱚᱱ ᱫᱚ ᱪᱮᱫ ᱦᱮᱱᱟᱜᱼᱟ? ᱵᱷᱟᱥᱟ ᱦᱮᱱᱟᱜᱼᱟ ᱥᱮ ᱵᱟᱹᱱᱩᱜᱼᱟ? ᱵᱷᱟᱥᱟ ᱢᱮᱱᱟᱜ ᱜᱮᱭᱟ᱾ ᱢᱮᱱᱟᱜᱼᱟ᱾ ᱛᱚᱵᱮ ᱱᱟᱝ ᱦᱚᱲ ᱵᱚᱱ ᱞᱮᱠᱷᱟᱜ ᱠᱟᱱᱟ, ᱵᱷᱟᱞᱮ ᱦᱤ ᱟᱨᱦᱚᱸ ᱟᱹᱨᱤᱪᱟᱹᱞᱤ ᱢᱮᱱᱟᱜ ᱛᱟᱵᱚᱱᱟ, ᱚᱱᱟ ᱠᱚᱫᱚ ᱛᱟᱭᱚᱢ ᱱᱟᱠᱷᱟ ᱨᱮᱞᱟᱝ ᱞᱮᱠᱷᱟᱭᱟ᱾ ᱢᱮᱱᱠᱷᱟᱱ ᱢᱤᱫᱴᱮᱱ ᱵᱷᱟᱥᱟ ᱞᱟᱹᱜᱤᱫ ᱛᱮ ᱡᱮ ᱪᱤᱠᱤ ᱠᱚ ᱵᱮᱱᱟᱣ ᱟᱠᱟᱫ ᱛᱟᱵᱚᱱᱟ, ᱚᱱᱟ ᱪᱤᱠᱤ ᱡᱮᱵᱚᱱ ᱦᱮᱣ ᱦᱟᱨᱟᱭᱮᱫᱟ ᱠᱚ ᱱᱩᱱᱟᱹᱜ ᱦᱚᱲ, ᱟᱢᱤᱧ ᱞᱟᱹᱭᱟᱢ ᱠᱟᱱᱟ, ᱩᱲᱤᱥᱥᱟ ᱨᱮ 1 ᱠᱞᱟᱥ ᱠᱚ ᱚᱞ ᱪᱤᱠᱤ ᱠᱚ ᱯᱟᱲᱦᱟᱣᱮᱫ ᱠᱚᱣᱟ᱾ ᱦᱮᱸ᱾ ᱱᱚᱣᱟ ᱡᱤᱱᱤᱥ ᱛᱚᱵᱮ ᱟᱢ ᱪᱮᱫᱟᱜ ᱵᱟᱢ ᱨᱤᱯᱳᱨᱴᱤᱝ ᱦᱚᱪᱚᱭᱟ ᱩᱰᱤᱥᱟ ᱨᱮ? ᱟᱢ ᱧᱮᱞ ᱢᱮ, ᱤᱧ ᱫᱚ ᱟᱢ ᱥᱟᱞᱟᱜ ᱠᱳᱱᱳ ᱫᱩᱥᱢᱟᱱᱤ ᱵᱟᱹᱱᱩᱜ ᱛᱤᱧᱟ, ᱟᱨ ᱵᱟᱨ ᱵᱟᱨᱤᱧ ᱢᱮᱛᱟᱢ ᱠᱟᱱᱟ, ᱟᱢ ᱨᱮᱱ ᱥᱟᱵᱥᱠᱨᱟᱭᱵᱟᱨ ᱠᱟᱹᱱᱟᱹᱧ, ᱟᱢ ᱨᱮᱱ ᱦᱚᱲ ᱠᱟᱹᱱᱟᱹᱧ, ᱢᱮᱱᱠᱷᱟᱱ ᱤᱧᱟᱹᱜ ᱢᱮᱱ ᱫᱚ ᱱᱚᱣᱟ ᱡᱮ ᱱᱤᱛᱚᱜ ᱪᱤᱠᱤ ᱤᱫᱤ ᱠᱟᱛᱮ ᱟᱢ ᱵᱤᱨᱳᱫᱷᱤ ᱵᱟᱞᱟ ᱜᱮ ᱵᱷᱤᱰᱤᱭᱳ ᱪᱮᱫᱟᱜ ᱮᱢ ᱵᱮᱱᱟᱣᱟ? ᱟᱢ ᱵᱟᱢ ᱵᱟᱲᱟᱭᱟ ᱚᱞᱪᱤᱠᱤ, ᱟᱹᱰᱤ ᱵᱮᱥ ᱠᱟᱛᱷᱟ ᱠᱟᱱᱟ, ᱚᱞᱪᱤᱠᱤ ᱥᱟᱯᱳᱨᱴᱟᱨ ᱵᱟᱞᱟ ᱦᱚᱲ ᱵᱟᱢ ᱧᱟᱢᱮᱫ ᱠᱚ, ᱛᱚᱵᱮ ᱵᱤᱨᱳᱫᱷᱤ ᱵᱟᱞᱟ ᱪᱮᱫᱟᱜ ᱫᱤᱱᱟᱹᱢ ᱤᱱᱴᱟᱨᱵᱷᱤᱭᱩᱢ ᱦᱟᱛᱟᱣᱟ? ᱟᱨ ᱚᱱᱟ ᱦᱚᱸ ᱩᱱᱠᱩ ᱢᱟᱞᱦᱟ ᱢᱟᱦᱟᱥᱚᱭᱟᱜ ᱜᱮᱢ ᱦᱟᱛᱟᱣᱮᱫ ᱠᱟᱱ ᱛᱟᱠᱚᱣᱟ, ᱡᱟᱦᱟᱸᱭ ᱚᱠ ᱵᱟᱝ ᱚᱞᱚᱜ ᱠᱟᱱ ᱛᱟᱠᱚᱣᱟ, ᱤᱡ ᱵᱟᱝ ᱚᱞᱚᱜ ᱠᱟᱱ ᱛᱟᱠᱚᱣᱟ, ᱩᱱᱠᱩᱣᱟᱜ ᱮᱢ ᱦᱟᱛᱟᱣ᱾ ᱟᱢ ᱠᱷᱩᱫᱮᱢ ᱵᱟᱲᱟᱭ ᱜᱮᱭᱟ ᱚᱞᱪᱤᱠᱤ ᱛᱤᱱᱟᱹᱜ ᱢᱚᱡᱽ ᱥᱮ ᱵᱟᱝ? ᱠᱟᱛᱷᱟ ᱫᱚ ᱱᱚᱣᱟᱭᱮᱱᱟ, ᱵᱚᱞᱮ ᱤᱧ ᱦᱚᱸ ᱪᱤᱠᱟᱹᱧ ᱵᱟᱲᱟᱭᱟ ᱱᱩᱭ ᱚᱞᱪᱤᱠᱤ ᱵᱟᱭ ᱵᱟᱰᱟᱭᱟ ᱥᱮ ᱪᱮᱫ ᱮ ᱵᱟᱭ ᱵᱟᱰᱟᱭᱟ? ᱤᱧ ᱫᱚ ᱩᱱᱤ ᱦᱚᱦᱚᱣᱟᱹᱧ ᱠᱟᱱᱟ, ᱚᱱᱠᱟ ᱞᱮᱠᱟᱛᱮ ᱪᱟᱞᱟᱜ ᱦᱩᱭᱩᱜ ᱠᱟᱱᱟ᱾ ᱟᱨ ᱟᱫᱚ ᱦᱚᱦᱚᱣᱟᱜ ᱢᱮᱭᱟ, ᱵᱷᱤᱰᱤᱭᱳᱢ ᱵᱮᱱᱟᱣ ᱠᱮᱫ ᱛᱟᱭᱟ, ᱯᱩᱨᱟᱹ ᱵᱷᱤᱰᱤᱭᱳ ᱨᱮᱛᱚᱢ ᱵᱟᱰᱟᱭ ᱠᱮᱫ ᱜᱮᱭᱟ ᱡᱮ ᱢᱮᱱᱛᱮ ᱱᱩᱭ ᱚᱞᱪᱤᱠᱤ ᱵᱤᱨᱳᱫᱷᱤ ᱵᱟᱞᱟ ᱠᱟᱱᱟᱭ, ᱛᱚᱵᱮ ᱤᱧᱟᱹᱜ ᱵᱷᱤᱰᱤᱭᱳ ᱨᱮ ᱠᱟᱹᱦᱤ ᱱᱟ ᱠᱟᱹᱦᱤ ᱱᱮᱜᱮᱴᱤᱵᱷ ᱵᱷᱤᱰᱤᱭᱳ ᱰᱷᱮᱨᱤᱧ ᱰᱟᱞᱟᱣ ᱫᱟ, ᱛᱚ ᱯᱚᱡᱮᱴᱤᱵᱷ ᱵᱷᱤᱰᱤᱭᱳ ᱵᱟᱨᱭᱟ ᱜᱟᱱ ᱵᱟᱞᱟᱝ ᱟᱹᱜᱩ ᱫᱟᱲᱮ ᱠᱮᱭᱟ? ᱟᱹᱜᱩ, ᱟᱹᱜᱩ, ᱟᱫᱚ ᱦᱚᱸᱜᱼᱚᱭ ᱱᱚᱣᱟ ᱜᱮᱛᱚ ᱟᱥᱚᱞ ᱠᱟᱛᱷᱟ ᱫᱚ᱾ ᱱᱚᱜᱼᱚ ᱱᱚᱣᱟ ᱜᱮ ᱵᱟᱝ, ᱤᱧ ᱫᱚ ᱧᱮᱞ ᱢᱮ, ᱟᱞᱟᱝᱟᱜ ᱫᱚ ᱱᱚᱣᱟ ᱫᱚ ᱫᱩᱥᱢᱟᱱᱤ ᱵᱟᱝ ᱠᱟᱱᱟ᱾ ᱟᱞᱟᱝ ᱜᱟᱯᱟ ᱫᱤᱱ ᱤᱧ ᱢᱟᱛᱚᱧ ᱢᱮᱱᱟ ᱟᱢ ᱴᱷᱮᱱ ᱤᱱᱴᱟᱨᱵᱷᱤᱭᱩ ᱮᱢᱤᱧ ᱪᱟᱞᱟᱜᱼᱟ, ᱦᱮᱸ ᱥᱮ? ᱢᱮᱱᱠᱷᱟᱱ ᱤᱧ ᱫᱚᱧ ᱢᱮᱱᱫᱟ, ᱟᱞᱟᱝᱟᱜ ᱢᱤᱫᱴᱮᱱ ᱟᱢᱟᱜ ᱪᱮᱱᱮᱞ ᱢᱟᱫᱽᱫᱷᱚᱢ ᱛᱮ ᱯᱩᱨᱟᱹ ᱥᱚᱢᱟᱡᱽ ᱨᱮ ᱡᱩᱫᱤ ᱯᱟᱥᱱᱟᱜ, ᱵᱚᱞᱮ ᱯᱳᱸᱣᱪᱷᱟᱜ ᱠᱟᱱᱟ, ᱡᱩᱫᱤ ᱤᱱᱴᱟᱨᱵᱷᱤᱭᱩ ᱡᱟᱦᱟᱸᱭ ᱠᱚ ᱦᱟᱛᱟᱣᱟ, ᱩᱱᱠᱩᱣᱟᱜ ᱢᱤᱫᱴᱮᱱ ᱜᱮᱛᱟ ᱠᱚ ᱠᱟᱹᱢᱤ, ᱵᱟᱱᱟᱨ ᱯᱚᱠᱷ ᱨᱮᱱᱟᱜ ᱵᱟᱭᱤᱴ ᱠᱚ ᱦᱟᱛᱟᱣᱟ᱾ ᱦᱮᱸ, ᱱᱚᱣᱟ ᱢᱟ ᱦᱮᱸ ᱜᱮ᱾ ᱟᱫᱚ ᱦᱚᱸᱜᱼᱚᱭ ᱮᱱᱛᱮ, ᱦᱚᱸᱜᱼᱚᱭ ᱱᱚᱣᱟ ᱢᱟ ᱚᱱᱟᱧ ᱞᱟᱹᱭᱟᱫ ᱢᱮ, ᱵᱚᱞᱮ ᱱᱩᱠᱩ ᱠᱚ ᱦᱚᱲ ᱡᱮᱭᱥᱮ ᱟᱞᱮ ᱱᱟᱠᱷᱟ ᱨᱮᱱ ᱫᱚ ᱩᱱᱟᱹᱜ ᱦᱟᱸᱜ ᱚᱞᱪᱤᱠᱤ ᱥᱟᱯᱳᱨᱴᱟᱨ ᱵᱟᱞᱟ ᱢᱮᱱᱟᱜ ᱠᱚᱜᱮᱭᱟ ᱥᱮ ᱵᱟᱹᱱᱩᱜ ᱠᱚᱣᱟ, ᱚᱱᱟ ᱦᱚᱸ ᱵᱟᱹᱧ ᱵᱟᱰᱟᱭ ᱠᱟᱫᱟ ᱩᱱᱟᱹᱜ ᱫᱚ᱾ ᱦᱮᱸ, ᱦᱮᱸ᱾ ᱚᱱᱠᱟᱱᱟᱜ ᱯᱨᱳᱜᱨᱟᱢ ᱚᱱᱠᱟᱨᱮ ᱱᱤᱭᱟᱹ ᱴᱚᱴᱷᱟ ᱨᱮ, ᱯᱟᱹᱠᱩᱲ ᱡᱮᱞᱟ ᱨᱮ ᱫᱚ ᱦᱟᱸᱜ ᱵᱟᱝ ᱦᱩᱭ ᱵᱟᱲᱟᱣ ᱠᱟᱱᱟ᱾ ᱟᱨ ᱢᱤᱫᱴᱮᱱ ᱡᱮᱢᱚᱱ, ᱦᱮᱸ, ᱦᱮᱸ, ᱦᱮᱸ᱾ ᱡᱮᱭᱥᱮ ᱫᱩᱢᱠᱟ ᱠᱚᱨᱮ ᱫᱚ ᱦᱩᱭᱩᱜ ᱠᱟᱱ ᱜᱮᱭᱟ᱾ ᱟᱫᱚ ᱚᱱᱟ ᱤᱭᱟᱹᱛᱮ ᱚᱱᱠᱟᱱᱟᱜ ᱠᱷᱚᱵᱚᱨ ᱫᱚ ᱤᱧ ᱦᱚᱸ ᱵᱟᱹᱧ ᱥᱟᱵ ᱫᱟᱲᱮ ᱠᱟᱫᱟ᱾ ᱚ, ᱵᱟᱝ, ᱟᱫᱚ ᱠᱟᱹᱦᱤ ᱱᱟ ᱠᱟᱹᱦᱤ ᱱᱚᱣᱟ ᱫᱚᱞᱟᱝ ᱵᱟᱹᱲᱤᱡ ᱮᱫ ᱜᱮᱭᱟ, ᱟᱨ ᱱᱚᱰᱮ ᱛᱷᱚᱲᱟ ᱥᱩᱫᱷᱟᱹᱨ ᱛᱟᱞᱟᱝ ᱢᱮ᱾ ᱪᱩᱸᱠᱤ ᱨᱤᱯᱳᱨᱴᱟᱨ ᱨᱮᱱᱟᱜ ᱥᱚᱝᱵᱤᱫᱷᱟᱱ ᱨᱮᱦᱚᱸ ᱱᱚᱣᱟ ᱚᱞ ᱢᱮᱱᱟᱜᱼᱟ ᱡᱮ ᱢᱮᱱᱛᱮ ᱵᱟᱱᱟᱨ ᱯᱚᱠᱷ ᱨᱮᱱᱟᱜ ᱡᱚᱵ ᱛᱚᱠ ᱵᱟᱭ ᱦᱟᱛᱟᱣᱟ, ᱛᱚ ᱢᱤᱫ ᱯᱚᱠᱷ ᱨᱮᱱ ᱦᱚᱲ ᱠᱚ ᱠᱮᱥ ᱫᱟᱲᱮᱭᱟᱜᱼᱟ᱾ ᱟᱨ ᱜᱟᱯᱟ ᱫᱤᱱ ᱠᱟᱹᱦᱤ ᱱᱟ ᱠᱟᱹᱦᱤ ᱡᱩᱫᱤ ᱱᱚᱣᱟ ᱨᱮ ᱵᱟᱞᱟᱝ ᱪᱮᱧᱡᱟ, ᱛᱚ ᱟᱞᱮ ᱥᱟᱵᱥᱠᱨᱟᱭᱵᱟᱨ ᱟᱢ ᱪᱮᱛᱟᱱ ᱨᱮ ᱩᱝᱞᱤ ᱞᱮ ᱩᱴᱷᱟᱹᱣ ᱫᱟᱲᱮᱭᱟᱜᱼᱟ᱾ ᱥᱮ ᱪᱮᱫ ᱞᱮᱠᱟ? ᱦᱮᱸ, ᱟᱫᱚ ᱱᱚᱣᱟ ᱜᱮᱛᱚ ᱟᱥᱚᱞ ᱠᱟᱛᱷᱟ ᱫᱚ᱾ ᱱᱚᱣᱟ ᱪᱮᱱᱮᱞ ᱨᱮ ᱱᱩᱠᱩ ᱵᱟᱠᱚ ᱦᱤᱡᱩᱜ ᱠᱷᱟᱡ ᱤᱧ ᱪᱤᱠᱟ ᱠᱚᱣᱟ? ᱵᱟᱝ, ᱟᱨᱮ, ᱤᱧᱤᱧ ᱦᱚᱦᱚᱣᱟᱢ ᱠᱟᱱᱟ, ᱟᱢ ᱱᱚᱜᱼᱚᱭ ᱜᱟᱯᱟ ᱢᱮᱭᱟᱝ ᱤᱧ ᱯᱷᱳᱱᱟᱢ ᱠᱟᱱᱟ, ᱟᱢ ᱠᱷᱩᱫ ᱫᱩᱢᱠᱟ ᱥᱮᱴᱮᱨᱚᱜ ᱛᱟᱵᱚᱱ ᱢᱮ, ᱟᱨ ᱫᱩᱢᱠᱟ ᱨᱮᱱ ᱛᱤᱱᱟᱹᱜ ᱦᱚᱲ ᱢᱮᱱᱟᱜ ᱠᱚᱣᱟ, ᱛᱤᱱᱟᱹᱜ ᱵᱷᱤᱰᱤᱭᱳ ᱯᱚᱡᱮᱴᱤᱵᱷ ᱵᱟᱞᱟᱧ ᱰᱟᱞᱟᱣᱟᱢ, ᱚᱱᱟ ᱠᱚ ᱟᱞᱮ ᱞᱮ ᱞᱟᱹᱭ ᱟᱢᱟ᱾ ᱴᱷᱤᱠ ᱜᱮᱭᱟ, ᱟᱯᱮ ᱦᱚᱦᱚᱣᱟᱹᱧ ᱯᱮᱥᱮ, ᱟᱯᱮ ᱚᱠᱟ ᱫᱩᱢᱠᱟ ᱨᱮᱱ ᱛᱤᱱᱟᱹᱜ ᱚᱞᱪᱤᱠᱤ ᱥᱟᱯᱳᱨᱴᱟᱨ ᱣᱟᱞᱟ ᱠᱟᱱᱟ ᱯᱮ ᱟᱯᱮ? ᱢᱤᱢᱤᱫ ᱢᱤᱢᱤᱫ ᱛᱮ ᱤᱱᱴᱟᱨᱵᱷᱤᱭᱩ ᱦᱟᱛᱟᱣ ᱦᱩᱭᱩᱜᱼᱟ᱾ ᱦᱳᱭ, ᱛᱚ ᱱᱚᱣᱟ ᱡᱤᱱᱤᱥ ᱠᱟᱱ ᱜᱮᱭᱟ, ᱡᱮᱭᱥᱮ ᱟᱵᱚ ᱫᱚ ᱱᱤᱛᱚᱜ ᱡᱮᱢᱚᱱ ᱟᱢᱟᱜ ᱪᱮᱱᱮᱞ ᱢᱮᱱᱟᱜᱼᱟ, ᱛᱚ ᱟᱢ ᱡᱮᱭᱥᱮ ᱯᱩᱭᱞᱟᱹ ᱨᱮᱜᱮᱢ ᱞᱟᱹᱭ ᱠᱮᱫᱟ, ᱤᱧᱟᱹᱜ ᱫᱚ ᱱᱚᱣᱟ ᱜᱮᱛᱤᱧ ᱦᱩᱫᱤᱥ, ᱟᱵᱚᱣᱟᱜ ᱥᱚᱢᱟᱡᱽ, ᱟᱵᱚᱣᱟᱜ ᱟᱹᱨᱤᱪᱟᱹᱞᱤ, ᱟᱵᱚᱣᱟᱜ ᱵᱷᱟᱥᱟ ᱱᱤᱛᱚᱜ ᱞᱟᱦᱟᱜ ᱛᱟᱵᱚᱱ ᱢᱟ᱾ ᱟᱨ ᱡᱷᱟᱲᱠᱷᱚᱸᱰ ᱥᱚᱨᱠᱟᱨ ᱱᱤᱛ ᱦᱚᱸ ᱯᱟᱥ ᱮ ᱮᱢ ᱠᱟᱱᱟ, ᱪᱷᱮᱛᱨᱤᱭᱚ ᱵᱷᱟᱥᱟ ᱞᱮᱠᱟᱛᱮ ᱥᱟᱱᱛᱷᱟᱞᱤ ᱠᱚ ᱪᱚᱭᱚᱱ ᱟᱠᱟᱫᱟ, ᱟᱨ ᱚᱱᱟ ᱨᱮᱱᱟᱜ ᱞᱤᱯᱤ ᱱᱤᱛᱚᱜ 90% ᱯᱷᱤᱠᱥ ᱮᱱᱟ ᱱᱤᱛᱚᱜ, ᱡᱮ ᱢᱮᱱᱛᱮ ᱚᱞ ᱪᱤᱠᱤ ᱜᱮ ᱦᱩᱭᱩᱜ ᱠᱟᱱᱟ᱾ ᱦᱮᱸ᱾ ᱟᱫᱚ ᱱᱚᱣᱟ ᱫᱚ ᱟᱵᱚᱣᱟᱜ ᱵᱷᱟᱥᱟ ᱞᱟᱹᱜᱤᱫ, ᱟᱵᱚᱣᱟᱜ ᱟᱹᱨᱤᱪᱟᱹᱞᱤ, ᱧᱮᱞ ᱢᱮ, ᱟᱵᱚ ᱩᱱᱠᱩ ᱡᱟᱦᱟᱸ ᱛᱤᱱᱟᱹᱜ ᱮᱢ ᱦᱟᱛᱟᱣ ᱟᱠᱟᱫ ᱛᱟᱠᱚᱣᱟ, ᱢᱟᱥᱮ, ᱟᱪᱪᱷᱟ, ᱢᱤᱫᱴᱮᱱ ᱠᱟᱛᱷᱟ ᱟᱨ ᱢᱤᱫᱴᱮᱱ ᱞᱟᱹᱭ ᱢᱮ, ᱞᱟᱣᱩᱥ ᱦᱟᱸᱥᱫᱟ ᱪᱮᱫ ᱫᱷᱚᱨᱚᱢ ᱨᱮᱱ ᱦᱚᱲ ᱠᱟᱱᱟᱭ ᱥᱮ? ᱫᱷᱚᱨᱚᱢ ᱠᱚᱫᱚ ᱮᱱᱛᱮ ᱚᱱᱟ ᱦᱮᱸ, ᱛᱚᱵᱮ ᱱᱚᱰᱮ ᱜᱮᱛᱚᱢ ᱥᱟᱵ ᱮᱱᱟ᱾ ᱫᱷᱚᱨᱚᱢ ᱢᱟ ᱵᱟᱢ ᱠᱩᱞᱤ ᱞᱮᱜᱟ ᱞᱮᱫᱮᱭᱟ ᱡᱮ ᱡᱟᱦᱮᱨ ᱜᱟᱲ ᱮ ᱯᱩᱡᱟᱹᱭᱟ ᱥᱮ ᱜᱤᱨᱡᱟᱹ ᱜᱚᱲ ᱮ ᱪᱟᱞᱟᱜ ᱠᱟᱱᱟ, ᱚᱱᱟ ᱛᱚ ᱵᱟᱢ ᱠᱩᱞᱤᱭᱮᱫ ᱠᱚᱣᱟ᱾ ᱚᱞᱪᱤᱠᱤ ᱵᱤᱨᱳᱫᱷᱤ ᱵᱟᱞᱟ ᱫᱚ ᱠᱷᱩᱵ ᱮᱢ ᱠᱩᱞᱤᱭᱮᱫ ᱠᱚᱣᱟ᱾ ᱟᱨᱦᱚᱸ ᱧᱮᱞ ᱢᱮ, ᱛᱤᱦᱤᱧ ᱯᱨᱚᱯᱷᱮᱥᱚᱨ ᱞᱟᱹᱭ ᱢᱮ ᱪᱮᱫ ᱫᱷᱚᱨᱚᱢ ᱨᱮᱱ ᱠᱟᱱᱟ, ᱮᱠᱫᱚᱢ ᱥᱟᱹᱨᱤ ᱠᱟᱛᱷᱟ ᱞᱟᱹᱭ ᱢᱮ᱾ ᱟᱨ ᱱᱚᱣᱟ ᱡᱤᱱᱤᱥ ᱛᱤᱦᱤᱧ ᱥᱟᱱᱟᱢᱤᱧ ᱨᱮᱠᱚᱨᱰ ᱮᱫᱟ, ᱱᱚᱣᱟ ᱥᱟᱱᱟᱢ ᱤᱭᱩᱴᱩᱵ ᱨᱮᱧ ᱰᱟᱞᱟᱣᱟ, ᱤᱧᱟᱹᱜ ᱪᱮᱱᱮᱞ ᱦᱚᱸ ᱪᱟᱞᱟᱜ ᱛᱤᱧᱟᱹ ᱨᱚᱵᱤᱞᱟᱞ ᱦᱟᱸᱥᱫᱟ, ᱡᱟᱦᱟᱸ ᱨᱮᱫᱚ ᱞᱟᱜᱽᱵᱷᱟᱜᱽ 3200 ᱥᱟᱵᱥᱠᱨᱟᱭᱵᱟᱨ ᱢᱮᱱᱟᱜ ᱠᱚ ᱛᱤᱧᱟᱹ, ᱟᱨ ᱚᱱᱟ ᱨᱮ ᱯᱟᱨᱥᱚᱱᱟᱞ ᱤᱧ ᱠᱚᱞ ᱠᱚᱣᱟ᱾ ᱦᱮᱸ᱾ ᱛᱤᱦᱤᱧ ᱯᱨᱚᱯᱷᱮᱥᱚᱨᱟᱜ ᱪᱮᱫ ᱫᱷᱚᱨᱚᱢ ᱨᱮᱱ ᱠᱟᱱᱟᱭ? ᱚᱠᱚᱭᱴᱟᱜ ᱯᱨᱚᱯᱷᱮᱥᱚᱨ? ᱛᱤᱦᱤᱧᱟᱜ ᱡᱟᱦᱟᱸ ᱤᱱᱴᱟᱨᱵᱷᱤᱭᱩᱢ ᱦᱟᱛᱟᱣ ᱟᱠᱟᱫ ᱛᱟᱭ᱾ ᱵᱚᱞᱮ, ᱱᱚᱣᱟ ᱛᱚ ᱤᱧ ᱵᱟᱹᱧ ᱠᱩᱞᱤᱭᱮᱫ ᱠᱚᱣᱟ ᱛᱚ, ᱦᱮᱸ, ᱦᱮᱸ, ᱛᱚᱵᱮ ᱛᱚ ᱧᱮᱞ ᱢᱮ, ᱱᱚᱣᱟ ᱦᱚᱸᱢ ᱜᱟᱞᱟᱛ ᱮᱫᱟ᱾ ᱟᱨᱦᱚᱸ ᱢᱤᱫᱴᱮᱱ ᱠᱟᱛᱷᱟᱧ ᱞᱟᱹᱭᱟᱢ ᱠᱟᱱᱟ, ᱩᱱᱠᱩ ᱠᱟᱹᱵᱷᱤ ᱱᱚᱣᱟᱢ ᱠᱩᱞᱤ ᱟᱠᱟᱫ ᱠᱚᱣᱟ ᱡᱮ ᱢᱮᱱᱛᱮ ᱩᱱᱠᱩ ᱨᱮᱱ ᱜᱤᱫᱽᱨᱟᱹ ᱮᱥᱤ ᱨᱩᱢ ᱨᱮᱠᱚ ᱜᱤᱛᱤᱡ ᱠᱟᱱᱟ ᱥᱮ ᱟᱢ ᱟᱨ ᱤᱧ ᱨᱮᱱ ᱵᱚᱭᱦᱟ ᱛᱟᱠᱚ ᱞᱮᱠᱟ ᱥᱮ ᱵᱤᱴᱤ ᱛᱟᱠᱚ ᱵᱟᱹᱵᱩ ᱛᱟᱠᱚ ᱞᱮᱠᱟ ᱨᱮᱸᱜᱮᱡ ᱱᱟᱪᱟᱨ ᱟᱹᱛᱩ ᱚᱲᱟᱜ ᱨᱮᱠᱚ ᱜᱤᱛᱤᱡ ᱠᱟᱱᱟ? ᱠᱩᱞᱤ ᱞᱮᱫ ᱠᱚᱣᱟᱢ ᱱᱚᱣᱟ? ᱱᱚᱣᱟ ᱦᱚᱸ ᱵᱟᱢ ᱠᱩᱞᱤ ᱟᱠᱟᱫ ᱠᱚᱣᱟ ᱡᱮ ᱫᱷᱚᱨᱚᱢ ᱠᱚ ᱯᱚᱨᱤᱵᱚᱨᱛᱚᱱ ᱠᱟᱫᱟ, ᱛᱚ ᱢᱩᱨᱢᱩ ᱴᱩᱰᱩ ᱵᱟᱥᱠᱮ ᱪᱮᱫᱟᱜ ᱵᱟᱠᱚ ᱪᱮᱧᱡᱽ ᱮᱫᱟ? ᱫᱷᱚᱨᱚᱢ ᱠᱚ ᱪᱮᱧᱡᱽ ᱠᱮᱫᱟ, ᱡᱟᱦᱮᱨ ᱜᱟᱲ ᱠᱚ ᱞᱤᱠᱲᱟᱣᱟᱜ ᱛᱟᱵᱚᱱᱟ, ᱢᱟᱹᱡᱷᱤ ᱯᱟᱨᱜᱟᱱᱟ ᱠᱚ ᱞᱤᱠᱲᱟᱣᱟᱜ ᱛᱟᱵᱚᱱᱟ, ᱢᱟᱹᱡᱷᱤ ᱛᱷᱟᱱ ᱠᱚ ᱞᱤᱠᱲᱟᱣᱟᱜ ᱛᱟᱵᱚᱱᱟ, ᱛᱚ ᱢᱩᱨᱢᱩ ᱴᱩᱰᱩ ᱵᱟᱥᱠᱮ ᱠᱚ ᱪᱮᱧᱡᱽ ᱦᱚᱪᱚᱱᱟ᱾ ᱱᱚᱣᱟ ᱛᱚ ᱵᱟᱢ ᱠᱩᱞᱤᱭᱮᱫ ᱠᱚᱣᱟ᱾ ᱟᱨᱦᱚᱸ ᱱᱚᱣᱟ ᱦᱚᱸ ᱵᱟᱞᱟᱝ ᱠᱩᱞᱤᱭᱮᱫ ᱠᱚᱣᱟ ᱡᱮ ᱵᱟᱨ ᱫᱤᱱ ᱨᱮ ᱟᱯᱮ ST category ᱠᱷᱚᱱ ᱚᱪᱚᱜ ᱞᱟᱜᱟᱜ ᱯᱮ, ᱤᱥᱟᱹᱭ ᱫᱷᱚᱨᱚᱢ ᱯᱮ ᱟᱯᱱᱟᱣ ᱠᱮᱫᱟ, ᱟᱞᱮᱭᱟᱜ ᱡᱟᱦᱮᱨ ᱜᱟᱲ ᱯᱮ ᱵᱟᱹᱜᱤᱭᱟᱫ ᱛᱟᱞᱮᱭᱟ, ᱢᱟᱹᱡᱷᱤ ᱛᱷᱟᱱ ᱯᱮ ᱵᱟᱹᱜᱤᱭᱮᱫᱟ, ᱢᱟᱨᱟᱝ ᱵᱩᱨᱩ ᱵᱟᱧᱪᱟᱣ ᱨᱮ ᱵᱟᱯᱮ ᱪᱟᱞᱟᱜ ᱠᱟᱱᱟ, ᱛᱚᱵᱮ ᱠᱷᱟᱱ ᱵᱟᱨ ᱫᱤᱱ ᱜᱮ ST category ᱟᱞᱚᱯᱮ ᱵᱮᱱᱟᱣᱟ, ᱛᱚᱵᱮ ᱮᱱᱟᱝ ᱯᱮ ᱵᱩᱡᱷᱟᱹᱣᱟ ᱛᱤᱱᱟᱹᱜ ᱫᱟᱜ ᱨᱮ ᱦᱟᱹᱠᱩ ᱠᱟᱱᱟ ᱯᱮ᱾ ᱟᱫᱚ ᱠᱟᱛᱷᱟ ᱫᱚ ᱱᱚᱝᱠᱟᱭᱮᱱᱟ ᱵᱚᱞᱮ, ᱚᱠᱟ ᱡᱟᱭᱜᱟ ᱨᱮ ᱪᱮᱫ ᱵᱟᱵᱚᱫ ᱜᱟᱞᱢᱟᱨᱟᱣ ᱦᱩᱭᱩᱜ ᱠᱟᱱᱟ, ᱚᱱᱟ ᱵᱟᱵᱚᱫ ᱜᱮ ᱤᱧ ᱫᱚ ᱦᱟᱸᱜ ᱤᱧ ᱥᱟᱣᱟᱞᱮᱫ ᱠᱚᱣᱟ᱾ ᱢᱮᱱᱠᱷᱟᱱ ᱟᱢ ᱚᱱᱟ ᱠᱷᱚᱱ ᱡᱟᱹᱥᱛᱤ ᱚᱞᱪᱤᱠᱤ ᱤᱫᱤ ᱠᱟᱛᱮ ᱜᱮᱢ ᱥᱟᱣᱟᱞᱮᱫ ᱠᱚᱣᱟ᱾ ᱥᱟᱹᱨᱤ ᱠᱟᱛᱷᱟ ᱫᱚ ᱱᱚᱣᱟ ᱠᱟᱱᱟ, ᱚᱸᱰᱮ ᱪᱮᱫ ᱱᱤᱨᱱᱚᱭ ᱦᱩᱭᱱᱟ ᱚᱱᱟ ᱫᱚ ᱵᱟᱢ ᱠᱩᱞᱤᱭᱮᱫ ᱠᱚᱣᱟ, ᱟᱢ ᱵᱟᱪᱷᱟᱣ ᱠᱟᱛᱮᱢ ᱥᱮᱸᱫᱽᱨᱟᱭᱮᱫ ᱠᱚᱣᱟ ᱚᱞᱪᱤᱠᱤ ᱵᱤᱨᱳᱫᱷᱤ ᱚᱠᱚᱭ ᱠᱟᱱᱟ ᱠᱚ, ᱟᱨ ᱩᱱᱤ ᱤᱱᱴᱟᱨᱵᱷᱤᱭᱩᱢ ᱦᱟᱛᱟᱣ ᱫᱚ, ᱱᱚᱣᱟ ᱫᱚ ᱥᱟᱹᱨᱤ ᱠᱟᱛᱷᱟ ᱠᱟᱱ ᱛᱟᱢᱟ᱾ ᱵᱟᱝ, ᱱᱚᱣᱟ ᱜᱤᱧ ᱠᱩᱞᱤᱭᱮᱫ ᱠᱚᱣᱟ, ᱢᱟᱱ ᱞᱤᱭᱟ ᱚᱸᱰᱮ ᱚᱞᱪᱤᱠᱤ ᱵᱟᱵᱚᱫ ᱠᱚ ᱜᱟᱞᱢᱟᱨᱟᱣ ᱠᱟᱱᱟ, ᱚᱞᱪᱤᱠᱤ ᱵᱤᱨᱳᱫᱷ, ᱛᱚ ᱚᱱᱟ ᱠᱚ ᱵᱟᱵᱚᱫ ᱜᱮᱛᱚᱢ ᱠᱩᱞᱤᱭᱮᱭᱟ᱾ ᱟᱨ ᱫᱷᱚᱨᱚᱢ ᱨᱮᱭᱟᱜ ᱵᱟᱵᱚᱫ, ᱫᱷᱚᱨᱚᱢ ᱦᱚᱧ ᱠᱩᱞᱤᱭᱮᱫ ᱠᱚᱜᱮᱭᱟ, ᱡᱮᱭᱥᱮ ᱟᱢ ᱧᱮᱞ ᱢᱮ ᱦᱟᱸᱜ ᱵᱷᱤᱰᱤᱭᱳ, ᱡᱚᱛᱚ ᱵᱷᱤᱰᱤᱭᱳ ᱧᱮᱞ ᱢᱮ ᱦᱟᱸᱜ᱾ ᱢᱮᱱᱠᱷᱟᱱ ᱢᱤᱫᱴᱷᱮᱱ ᱦᱚᱸ ᱠᱟᱹᱦᱤ ᱫᱷᱚᱨᱚᱢ ᱫᱚ ᱵᱟᱢ ᱠᱩᱞᱤ ᱟᱠᱟᱫ ᱠᱚᱣᱟ᱾ ᱱᱚᱣᱟ ᱫᱚ ᱟᱢ ᱦᱚᱸ ᱧᱮᱞ ᱢᱮ, ᱤᱥᱟᱹᱭ ᱫᱷᱚᱨᱚᱢ ᱨᱮᱱ ᱠᱟᱱᱟᱢ ᱥᱮᱢ ᱦᱚᱲ ᱠᱟᱱᱟ ᱥᱮᱢ ᱵᱤᱫᱤᱱ ᱠᱟᱱᱟ, ᱱᱚᱣᱟ ᱫᱚ ᱵᱟᱢ ᱠᱩᱞᱤ ᱟᱠᱟᱫ ᱠᱚᱣᱟ, ᱱᱚᱣᱟ ᱫᱚ ᱟᱢ ᱦᱚᱸ ᱞᱟᱹᱭ ᱢᱮ᱾ ᱵᱟᱝ ᱠᱩᱞᱤ ᱟᱠᱟᱫ ᱠᱚᱣᱟᱹᱧ, ᱡᱮᱭᱥᱮ ᱨᱟᱢ ᱢᱳᱦᱚᱱ ᱦᱩᱭᱱᱟ, ᱩᱱᱤᱭᱟᱜ ᱵᱷᱤᱰᱤᱭᱳ ᱧᱮᱞ ᱢᱮᱥᱮ, ᱟᱢ ᱤᱥᱟᱹᱭ ᱠᱟᱱᱟᱢ ᱥᱮ ᱪᱮᱫ ᱠᱟᱱᱟ, ᱚᱱᱟ ᱫᱷᱚᱨᱚᱢ ᱤᱧ ᱠᱩᱞᱤ ᱟᱠᱟᱫᱮᱭᱟ᱾ ᱤᱱᱤ ᱢᱤᱫᱴᱮᱱ, ᱟᱨ ᱵᱟᱠᱤ 99% ᱦᱚᱲ ᱫᱚ ᱵᱟᱢ ᱠᱩᱞᱤᱭᱮᱫ ᱠᱚ ᱛᱟᱞᱟᱝᱟ᱾ ᱱᱚᱣᱟ ᱫᱚ ᱜᱟᱞᱟᱛ ᱵᱟᱛ ᱠᱟᱱᱟ᱾ ᱟᱨ ᱟᱢ ᱜᱮ ᱞᱟᱹᱭ ᱢᱮ ᱫᱟ, 1 ᱥᱮᱠᱮᱱᱰ ᱨᱮᱱᱟᱜ ᱟᱢ ᱩᱛᱛᱚᱨ, ᱢᱤᱫᱴᱮᱱ ᱢᱩᱪᱟᱹᱫ ᱟᱜ ᱠᱚᱥᱪᱮᱱ, ᱟᱨ ᱯᱷᱤᱨ ᱫᱚᱞᱟᱝ ᱵᱚᱱᱫᱚᱭᱟ ᱱᱟᱦᱟᱜ, ᱪᱩᱸᱠᱤ ᱟᱯᱮ ᱠᱚᱫᱚ ᱴᱟᱭᱤᱢ ᱵᱟᱝ ᱛᱟᱦᱮᱱᱟ᱾ ᱢᱟᱥᱮ ᱞᱟᱹᱭ ᱢᱮ, ᱡᱮ ᱢᱮᱱᱛᱮ ᱡᱩᱫᱤ ᱡᱟᱦᱟᱸᱭ ᱫᱷᱚᱨᱚᱢᱮ ᱯᱚᱨᱤᱵᱚᱨᱛᱚᱱ ᱠᱮᱫᱟ, ᱪᱮᱠᱟ ᱩᱱᱠᱩ ST category ᱨᱮᱱᱟᱜ ᱱᱤᱛᱚᱜ ᱞᱟᱵᱷ ᱮᱢ ᱫᱚᱨᱠᱟᱨ ᱥᱮ ᱵᱟᱝ? ᱟᱢᱟᱜ ᱩᱛᱛᱚᱨ ᱜᱮ ᱞᱟᱹᱭ ᱞᱮᱢ᱾ ᱵᱚᱞᱮ ᱱᱚᱣᱟ ᱫᱚ ᱤᱧ ᱫᱚ ᱚᱱᱟ ᱠᱚᱫᱚ ᱵᱟᱹᱧ ᱯᱷᱟᱭᱥᱟᱞᱟ᱾ ᱱᱚᱜᱼᱚᱭ ᱧᱮᱞ ᱢᱮ, ᱟᱢ ᱩᱛᱛᱚᱨ ᱵᱟᱢ ᱞᱟᱹᱭᱮᱫ ᱠᱟᱱᱟ, ᱟᱢ ᱠᱟᱹᱦᱤ ᱱᱟ ᱠᱟᱹᱦᱤ ᱡᱚᱵᱟᱵ ᱵᱟᱢ ᱮᱢᱮᱫ ᱠᱟᱱ ᱛᱟᱞᱟᱝᱟ ᱯᱟᱨᱥᱚᱱᱟᱞ ᱵᱟᱞᱟ, ᱛᱚ ᱜᱟᱞᱟᱛ ᱵᱟᱛ ᱮᱢ ᱠᱟᱹᱢᱤᱭᱮᱫᱟ ᱱᱚᱣᱟ ᱫᱚ᱾ ᱟᱫᱚ ᱱᱚᱣᱟ ᱫᱚ ᱮᱱᱛᱮ ᱳᱯᱮᱱᱞᱤ ᱪᱮᱫ ᱤᱧ ᱞᱟᱹᱭᱟ ᱱᱚᱣᱟ ᱫᱚ? ᱵᱟᱝ, ᱳᱯᱮᱱᱞᱤ ᱛᱚ ᱵᱟᱢ ᱵᱚᱛᱚᱨᱚᱜ ᱠᱟᱱᱟ, ᱛᱟᱨ ᱢᱟᱱᱮ ᱟᱢᱮᱢ ᱵᱚᱛᱚᱨᱚᱜ ᱠᱟᱱᱟ ᱵᱷᱤᱛᱨᱤ ᱠᱷᱚᱱ ᱡᱮ ᱤᱧᱤᱧ ᱵᱷᱟᱭᱨᱟᱞ ᱛᱟᱞᱟᱝᱟ, ᱱᱚᱣᱟ ᱵᱟᱭᱤᱴ ᱥᱟᱱᱟᱢ ᱨᱮᱠᱚᱨᱰᱚᱜ ᱠᱟᱱᱟ, ᱱᱚᱣᱟ ᱥᱟᱱᱟᱢᱤᱧ ᱵᱷᱟᱭᱨᱟᱞᱟ ᱱᱤᱛ ᱦᱚᱧ ᱢᱮᱱᱫᱟ, ᱟᱨ ᱡᱟᱥᱴ ᱱᱤᱛᱚᱜ ᱜᱮ ᱦᱟᱸᱜ ᱧᱮᱞ ᱢᱮ 2 ᱢᱤᱱᱤᱴ ᱵᱟᱫ ᱨᱚᱵᱤᱞᱟᱞ ᱦᱟᱸᱥᱫᱟ ᱪᱮᱱᱮᱞ ᱨᱮ ᱦᱤᱡᱩᱜᱼᱟ᱾ ᱢᱮᱱᱠᱷᱟᱱ ᱱᱚᱣᱟ ᱫᱚ ᱜᱟᱞᱟᱛ ᱵᱟᱛ ᱠᱟᱱᱟ᱾ ᱟᱢ ᱡᱩᱫᱤ ᱫᱟ ᱟᱢᱟᱜ ᱯᱟᱨᱥᱚᱱᱟᱞ ᱵᱷᱤᱛᱨᱤ ᱠᱟᱛᱷᱟ ᱵᱟᱢ ᱞᱟᱹᱭᱫᱟ, ᱥᱚᱢᱟᱡᱽ ᱨᱮᱱ ᱦᱚᱲ ᱠᱚ ᱯᱟᱹᱛᱭᱟᱹᱣ ᱞᱟᱝᱟ ᱪᱤᱠᱟᱹᱛᱮ? ᱢᱟᱥᱮ ᱞᱟᱹᱭ ᱢᱮ ᱟᱢᱜᱮ᱾ ᱪᱮᱫ ᱯᱟᱹᱛᱭᱟᱹᱣ ᱠᱟᱛᱮ ᱟᱢ ᱴᱷᱮᱱ ᱠᱚ ᱪᱟᱞᱟᱜᱼᱟ ᱜᱟᱯᱟ ᱫᱤᱱ ᱥᱩᱨᱩ ᱨᱮ? ᱱᱚᱣᱟ ᱫᱚ ᱟᱢᱮᱢ ᱜᱚᱡ ᱠᱮᱫ ᱠᱚ ᱠᱷᱟᱡ ᱪᱮᱫ ᱦᱩᱭᱩᱜ ᱛᱟᱠᱚᱣᱟ ᱩᱱᱠᱩ ᱤᱱᱴᱟᱨᱵᱷᱤᱭᱩ ᱥᱟᱯᱳᱨᱴᱟᱨ ᱵᱟᱞᱟᱣᱟᱜ? ᱠᱳᱱᱳ ᱴᱷᱤᱠ ᱢᱮᱱᱟᱜᱼᱟ? ᱤᱱᱴᱟᱨᱵᱷᱤᱭᱩ ᱵᱤᱨᱳᱫᱷᱤ ᱵᱟᱞᱟ ᱦᱚᱸ ᱵᱟᱢ ᱡᱚᱜᱟᱲ ᱠᱟᱜ ᱠᱚ ᱛᱟᱞᱟᱝᱟ᱾ ᱵᱚᱞᱮ ᱤᱧ ᱫᱚ ᱵᱟᱹᱧ ᱡᱚᱜᱟᱲᱮᱫ ᱠᱚᱣᱟ, ᱱᱩᱠᱩ ᱫᱚᱠᱚ ᱟᱠᱚ ᱛᱮᱜᱮ ᱠᱚ ᱡᱚᱜᱟᱲᱚᱜ ᱠᱟᱱᱟ ᱥᱮ ᱪᱮᱫ ᱞᱮᱠᱟ ᱚᱸᱰᱮ ᱵᱤᱨᱳᱫᱷᱤ ᱛᱚᱵᱮ ᱟᱞᱮ ᱡᱮ ᱤᱱᱴᱟᱨᱵᱷᱤᱭᱩ ᱞᱮ ᱦᱟᱛᱟᱣᱮᱫ ᱠᱟᱱ ᱛᱟᱠᱚᱣᱟ, ᱟᱞᱮᱭᱟᱜ ᱴᱷᱮᱡ ᱫᱚ ᱵᱟᱠᱚ ᱦᱤᱡᱩᱜ ᱠᱟᱱ? ᱟᱢ ᱫᱚ ᱢᱤᱫᱴᱮᱱ ᱠᱟᱛᱷᱟ ᱞᱟᱹᱭ ᱢᱮ, ᱟᱢ ᱯᱟᱨᱥᱚᱱᱟᱞ ᱠᱟᱛᱷᱟ ᱟᱨ ᱢᱩᱪᱟᱹᱫ ᱨᱮᱧ ᱠᱩᱞᱤᱭᱮᱫ ᱢᱮᱭᱟ, ᱟᱢ ᱚᱞᱪᱤᱠᱤ ᱞᱟᱹᱜᱩ ᱞᱮᱱᱠᱷᱟᱡ ᱢᱚᱡᱽ ᱦᱩᱭᱩᱜᱼᱟ ᱥᱮ ᱵᱟᱝ ᱦᱩᱭᱩᱜᱼᱟ, ᱤᱱᱟᱹ ᱨᱮᱱᱟᱜ ᱢᱤᱫᱴᱮᱱ ᱩᱛᱛᱚᱨ ᱞᱟᱹᱭ ᱛᱟᱞᱟᱝ ᱢᱮ ᱢᱟᱥᱮ᱾ ᱵᱚᱞᱮ ᱚᱞᱪᱤᱠᱤ ᱞᱟᱹᱜᱩᱜᱼᱟ ᱥᱮ ᱪᱮᱫ ᱞᱮᱠᱟ, ᱱᱚᱣᱟ ᱠᱚᱫᱚ ᱤᱧ ᱫᱚ ᱚᱦᱚᱧ ᱞᱟᱹᱭ ᱠᱮᱭᱟ᱾ ᱧᱮᱞ ᱫᱟᱢ, ᱱᱚᱜᱼᱚᱭ ᱱᱤᱛ ᱦᱚᱸᱢ ᱵᱚᱛᱚᱨᱚᱜ ᱠᱟᱱᱟ ᱫᱟ ᱯᱩᱭᱞᱟᱹ ᱨᱚᱲ ᱠᱷᱚᱡ, ᱛᱚ ᱠᱟᱹᱦᱤ ᱱᱟ ᱠᱟᱹᱦᱤ ᱟᱢᱮᱢ ᱜᱟᱞᱟᱛᱮᱫ ᱠᱟᱱ ᱛᱟᱞᱟᱝᱟ᱾ ᱪᱚᱞᱚ ᱢᱩᱪᱟᱹᱫ ᱨᱮ ᱠᱟᱹᱴᱤᱡ ᱵᱚᱭᱦᱟ ᱞᱮᱠᱟᱛᱮ ᱡᱟᱦᱟᱱᱟᱜ ᱟᱢ ᱥᱮᱫ ᱠᱷᱚᱡ ᱢᱟᱨᱜᱚᱫᱚᱨᱥᱚᱱ ᱞᱟᱹᱭ ᱛᱟᱞᱟᱝ ᱢᱮ, ᱟᱨ ᱤᱱᱟᱹ ᱛᱟᱭᱱᱚᱢ ᱜᱮ ᱱᱚᱣᱟ ᱫᱚᱞᱟᱝ ᱜᱟᱯᱟᱞᱢᱟᱨᱟᱣ ᱞᱟᱝ᱾ ᱟᱨ ᱡᱩᱫᱤ ᱡᱟᱦᱟᱱᱟᱜ ᱵᱟᱹᱲᱤᱡ ᱤᱧ ᱟᱹᱭᱠᱟᱹᱣ ᱠᱮᱫ ᱠᱷᱟᱡ ᱦᱚᱸ ᱵᱟᱝ, ᱵᱟᱝ, ᱴᱷᱤᱠ ᱜᱮᱢ ᱨᱚᱲ ᱠᱮᱫᱟ, ᱡᱟᱦᱟᱱᱟᱜ ᱫᱚ ᱪᱮᱫ ᱤᱧ ᱢᱮᱱᱟ, ᱡᱟᱦᱟᱱᱟᱜ ᱫᱚ ᱟᱨ ᱠᱟᱹᱦᱤ ᱱᱟ ᱠᱟᱹᱦᱤ ᱫᱚ ᱧᱮᱞ ᱢᱮ, ᱟᱢ ᱫᱚᱢ ᱵᱩᱡᱽ ᱞᱟᱜᱟ ᱠᱟᱱᱟ᱾ ᱟᱢ ᱫᱚ ᱟᱞᱮ ᱫᱚ ᱰᱚᱵᱚᱜ ᱡᱚᱦᱟᱨ ᱫᱚᱨᱠᱟᱨ᱾ ᱟᱨ ᱱᱤᱛ ᱤᱧ ᱫᱚ ᱟᱢ ᱫᱚ ᱰᱚᱵᱚᱜ ᱡᱚᱦᱟᱨ ᱥᱟᱞᱟᱜ ᱜᱮ, ᱡᱮᱢᱚᱱᱤᱧ ᱱᱮᱦᱚᱨ ᱡᱚᱦᱟᱨᱟᱜ ᱢᱮᱭᱟ, ᱯᱩᱭᱞᱟᱹ ᱨᱮ ᱠᱩᱞᱤ ᱠᱮᱫ ᱢᱮᱭᱟᱧ ᱵᱩᱜᱤ ᱵᱟᱹᱲᱤᱡ, ᱡᱮ ᱢᱮᱱᱛᱮ᱾ ᱟᱫᱚ ᱤᱧ ᱫᱚ ᱱᱚᱣᱟᱧ ᱢᱮᱱᱫᱟ, ᱟᱢᱨᱮᱱ ᱥᱟᱵᱥᱠᱨᱟᱭᱵᱟᱨ ᱦᱩᱭ ᱠᱟᱛᱮ ᱤᱧ ᱪᱮᱫᱟᱜ ᱚᱱᱠᱟ ᱜᱟᱹᱞᱛᱤᱧ ᱧᱮᱞ ᱧᱟᱢᱟ, ᱥᱮ ᱪᱮᱫ? ᱥᱟᱹᱨᱤ ᱠᱟᱛᱷᱟᱧ ᱞᱟᱹᱭᱟᱢ ᱠᱟᱱᱟ ᱫᱟ, ᱧᱤᱫᱟᱹ ᱡᱟᱹᱯᱤᱫ ᱨᱮᱦᱚᱸᱧ ᱨᱟᱜ ᱮᱫᱟ, ᱡᱚᱠᱷᱚᱱ ᱟᱢᱟᱜ ᱵᱷᱤᱰᱤᱭᱳ ᱰᱷᱮᱨᱤᱧ ᱧᱮᱞᱟ, ᱤᱱᱴᱟᱨᱵᱷᱤᱭᱩ, ᱵᱤᱨᱳᱫᱷᱤ ᱵᱟᱞᱟᱣᱟᱜ ᱤᱱᱴᱟᱨᱵᱷᱤᱭᱩᱢ ᱦᱟᱛᱟᱣ ᱮᱫᱟ᱾ ᱟᱨ ᱡᱟᱦᱟᱸ ᱦᱤᱞᱳᱜ ᱜᱮ ᱢᱚᱡᱽ ᱵᱷᱤᱰᱤᱭᱳᱢ ᱵᱮᱱᱟᱣ ᱮᱫᱟ, ᱮᱱ ᱦᱤᱞᱳᱜ ᱡᱮᱢᱚᱱ ᱵᱟᱹᱵᱩᱫᱷᱚᱱ ᱴᱩᱰᱩ, ᱴᱩᱰᱩ ᱚᱯᱷᱤᱥᱤᱭᱟᱞ ᱵᱟᱞᱟ ᱚᱠᱚᱭᱴᱟᱜ ᱛᱟᱦᱮᱸ ᱞᱮᱱᱟ, ᱯᱟᱹᱠᱩᱲ ᱨᱮ ᱦᱮᱱᱟᱭ, ᱡᱮᱦᱮᱞ ᱨᱮ ᱦᱮᱱᱟᱭ, ᱩᱱᱤᱭᱟᱜ ᱵᱷᱤᱰᱤᱭᱳ ᱵᱮᱱᱟᱣ ᱠᱮᱫᱟ, ᱤᱧ ᱡᱚᱛᱚ ᱠᱷᱚᱱ ᱞᱟᱦᱟᱨᱮ ᱞᱟᱭᱤᱠ ᱤᱧ ᱮᱢᱟᱣᱟᱫ ᱛᱟᱢᱟ, ᱥᱟᱶᱛᱮ ᱤᱧ ᱟᱹᱰᱤ ᱠᱩᱥᱤᱧ ᱵᱩᱡᱷᱟᱹᱣ ᱠᱮᱫᱟ ᱡᱮ ᱟᱢ ᱦᱚᱸᱢ ᱜᱚᱲᱚ ᱟᱠᱚ ᱠᱟᱱᱟ ᱦᱚᱲ᱾ ᱟᱹᱰᱤ ᱵᱮᱥ ᱠᱟᱛᱷᱟ᱾ ᱡᱮᱢᱚᱱ ᱦᱟᱱᱮ ᱤᱭᱟᱹ ᱨᱮᱱᱟᱜ ᱯᱟᱹᱨᱥᱤ ᱦᱩᱭᱱᱟ, ᱚᱰᱤᱭᱳ ᱨᱮ, ᱚᱸᱰᱮ ᱟᱢᱮᱢ ᱫᱮᱡ ᱥᱮᱴᱮᱨ ᱞᱮᱱᱟ, ᱤᱱᱴᱟᱨᱵᱷᱤᱭᱩᱢ ᱦᱟᱛᱟᱣ ᱠᱮᱫ ᱛᱟᱠᱚᱣᱟ, ᱚᱱᱟ ᱨᱮᱱᱟᱜ ᱠᱞᱤᱯᱥ ᱤᱧ ᱦᱚᱧ ᱦᱟᱛᱟᱣ ᱠᱟᱫᱟ, ᱟᱨ ᱚᱱᱟᱨᱮ ᱤᱧ ᱦᱚᱸ ᱵᱷᱤᱰᱤᱭᱳᱧ ᱵᱮᱱᱟᱣ ᱠᱮᱫᱟ᱾ ᱛᱚ ᱛᱤᱱᱟᱹᱜ ᱢᱚᱡᱽ ᱮᱢ ᱠᱟᱹᱢᱤᱭᱮᱫᱟ, ᱚᱱᱛᱮ ᱢᱟ ᱵᱟᱞᱮ ᱠᱚᱢᱮᱱᱴ ᱮᱫ ᱢᱮᱭᱟ᱾ ᱟᱫᱚ ᱠᱟᱛᱷᱟ ᱱᱚᱣᱟᱭᱱᱟ, ᱡᱮᱭᱥᱮ ᱱᱚᱣᱟ ᱚᱞᱪᱤᱠᱤ ᱫᱮᱣᱱᱟᱜᱽᱨᱤ, ᱱᱚᱣᱟ ᱨᱮᱜᱮ ᱡᱟᱹᱥᱛᱤ ᱦᱚᱲ ᱠᱚ ᱯᱟᱜᱽᱞᱟ ᱤᱭᱟᱹᱣ ᱠᱟᱱᱟ ᱵᱚᱞᱮ᱾ ᱚᱠᱚᱭ ᱵᱟᱞᱟ ᱠᱚ ᱵᱤᱨᱳᱫᱷ ᱫᱟ, ᱟᱫᱚ, ᱦᱮᱸ᱾ ᱥᱟᱯᱳᱨᱴ ᱵᱟᱞᱟ ᱠᱚ ᱥᱟᱯᱳᱨᱴ ᱫᱟ᱾ ᱟᱫᱚ ᱱᱚᱣᱟ ᱜᱮ ᱟᱥᱚᱞ ᱠᱟᱛᱷᱟ, ᱤᱧ ᱠᱩᱠᱞᱤ ᱦᱚᱧ ᱫᱚᱦᱚ ᱠᱟᱫᱟ ᱞᱟᱣᱩᱥ ᱦᱟᱸᱥᱫᱟᱜ ᱴᱷᱮᱡ᱾ ᱡᱮ ᱚᱠᱚᱭ ᱚᱞᱪᱤᱠᱤ ᱥᱟᱯᱳᱨᱴᱟᱨ ᱠᱚ ᱥᱟᱯᱳᱨᱴ ᱫᱟ, ᱱᱚᱣᱟ ᱨᱮ ᱡᱳᱨ ᱠᱚ ᱞᱟᱜᱟᱣ ᱠᱟᱫᱟ, ᱟᱨ ᱚᱠᱚᱭ ᱵᱤᱨᱳᱫᱷᱤ ᱵᱟᱞᱟ ᱚᱞᱪᱤᱠᱤ ᱠᱚ ᱡᱳᱨᱫᱟᱨ ᱠᱚ ᱵᱤᱨᱳᱫᱷ ᱫᱟ᱾ ᱥᱟᱹᱨᱤ ᱜᱮ᱾ ᱢᱮᱱᱠᱷᱟᱱ ᱱᱚᱰᱮ ᱡᱟᱭᱜᱟ ᱡᱚᱢᱤ ᱚᱠᱟ ᱵᱮᱼᱟᱹᱱ ᱞᱮᱠᱟᱛᱮ, ᱟᱵᱮᱫ ᱛᱟᱹᱨᱤᱠᱟᱛᱮ ᱱᱚᱰᱮ ᱥᱟᱱᱛᱟᱞᱟᱜ ᱡᱟᱭᱜᱟ ᱱᱤᱞᱟᱹᱢᱚᱜ ᱠᱟᱱᱟ, ᱱᱚᱰᱮ ᱠᱟᱫᱟᱱ, ᱫᱷᱤᱨᱤ ᱠᱟᱫᱟᱱ ᱮᱢᱟᱱ᱾ ᱢᱮᱱᱠᱷᱟᱱ ᱱᱚᱣᱟ ᱢᱟᱦᱚ ᱟᱯᱮ ᱦᱚᱸ ᱵᱟᱯᱮ ᱵᱤᱨᱳᱫᱷᱮᱫ ᱠᱟᱱ᱾ ᱦᱮᱸ, ᱱᱚᱜᱼᱚ ᱱᱚᱣᱟ ᱠᱚ ᱠᱩᱞᱤ ᱠᱚ ᱛᱟᱞᱟᱝ ᱢᱮ᱾ ᱟᱨ ᱥᱟᱶᱛᱮ ᱟᱨ ᱯᱟᱨᱟᱥ ᱱᱟᱛᱷ ᱡᱟᱦᱟᱸ ᱱᱤᱛᱚᱜ ᱠᱚ ᱧᱩᱛᱩᱢ ᱠᱮᱫᱟ, ᱚᱱᱟ ᱢᱟ ᱢᱟᱨᱟᱝ ᱵᱩᱨᱩ ᱠᱟᱱᱟ, ᱟᱢ ᱦᱚᱸᱢ ᱵᱟᱲᱟᱭ ᱜᱮ ᱛᱟᱞᱟᱝᱟ᱾ ᱦᱮᱸ, ᱚᱱᱟ ᱟᱫᱚ ᱪᱮᱫᱟᱜ ᱯᱟᱨᱟᱥ ᱱᱟᱛᱷ ᱱᱟ, ᱚᱱᱟ ᱤᱫᱤ ᱠᱟᱛᱮ ᱢᱟ ᱤᱱᱴᱟᱨᱵᱷᱤᱭᱩ ᱦᱟᱛᱟᱣ ᱟᱢ ᱜᱤᱨᱤᱰᱤ ᱢᱟ ᱵᱟᱢ ᱪᱟᱞᱟᱜ ᱠᱟᱱ ᱛᱟᱞᱟᱝᱟ᱾ ᱛᱚ ᱱᱚᱣᱟ ᱠᱚᱫᱚ ᱞᱟᱝ ᱜᱟᱞᱟᱛᱮᱫ ᱜᱮᱭᱟ᱾ ᱟᱨ ᱟᱫᱚ ᱢᱩᱪᱟᱹᱫ ᱨᱮ ᱟᱢ ᱴᱷᱮᱱ ᱱᱤᱭᱟᱹ ᱜᱮ ᱱᱮᱦᱚᱨ ᱡᱮ ᱦᱤᱡᱩᱜ ᱠᱟᱱ ᱫᱤᱱ ᱨᱮ ᱟᱞᱮ ᱚᱞᱪᱤᱠᱤ ᱥᱟᱯᱳᱨᱴᱟᱨ ᱵᱟᱞᱟ ᱦᱚᱸ ᱵᱷᱤᱰᱤᱭᱳ ᱦᱟᱛᱟᱣ ᱢᱮ, ᱡᱮᱭᱥᱮ ᱞᱮ ᱠᱚᱞ ᱟᱢᱟ ᱛᱚ ᱠᱚᱞ ᱨᱟᱠᱟᱵ ᱠᱟᱛᱮ ᱟᱢ ᱟᱞᱮᱭᱟᱜ ᱤᱱᱴᱟᱨᱵᱷᱤᱭᱩ ᱦᱟᱛᱟᱣ ᱞᱟᱹᱜᱤᱫ ᱨᱮᱰᱤ ᱛᱟᱦᱮᱱ ᱢᱮ, ᱦᱳᱭ ᱫᱟ? ᱱᱚᱣᱟ ᱠᱟᱱᱟ ᱵᱚᱞᱮ, ᱱᱚᱣᱟ ᱚᱞᱪᱤᱠᱤ ᱥᱮ ᱫᱮᱣᱱᱟᱜᱽᱨᱤ ᱟᱢ ᱚᱠᱟᱨᱮᱢ ᱟᱠᱟᱭᱟ ᱥᱮ ᱚᱠᱟᱨᱮᱢ ᱫᱚᱦᱚᱭᱟ? ᱱᱚᱰᱮ ᱡᱟᱭᱜᱟ ᱜᱮ ᱟᱢᱟᱜ ᱵᱟᱝ ᱛᱟᱦᱮᱱ ᱠᱷᱟᱡ ᱫᱚ ᱚᱠᱟᱨᱮᱢ ᱤᱭᱟᱹᱭᱟ? ᱚᱠᱟᱨᱮ ᱥᱟᱱᱛᱟᱞ ᱯᱟᱨᱜᱟᱱᱟ, ᱥᱟᱱᱛᱟᱞ ᱯᱟᱨᱜᱟᱱᱟ ᱠᱚ ᱢᱮᱱᱫᱟ? ᱟᱨᱮ ᱥᱟᱱᱛᱟᱞ ᱯᱟᱨᱜᱟᱱᱟ ᱜᱮᱢ ᱟᱹᱰᱤ ᱟᱹᱰᱤ ᱵᱷᱟᱹᱜᱤ ᱠᱟᱛᱷᱟ᱾ ᱞᱮᱱᱠᱷᱟᱡ ᱠᱚ ᱞᱟᱫ ᱦᱟᱹᱥᱩᱲᱮᱫ ᱠᱟᱱ ᱵᱤᱨ ᱵᱩᱨᱩ, ᱱᱚᱰᱮ ᱜᱷᱩᱥᱯᱮᱴᱤ ᱠᱚ ᱦᱤᱡᱩᱜ ᱠᱟᱱᱟ ᱮᱴᱟᱜ ᱨᱮᱱ᱾ ᱟᱫᱚ ᱱᱚᱝᱠᱟ ᱞᱮᱠᱟᱛᱮ ᱱᱚᱣᱟ ᱯᱟᱹᱨᱥᱤ ᱪᱤᱠᱟᱢ ᱵᱟᱧᱪᱟᱣᱟ? ᱟᱥᱚᱞ ᱠᱟᱛᱷᱟ ᱫᱚ ᱠᱟᱱᱟ ᱟᱢᱟᱜ ᱡᱟᱭᱜᱟ ᱵᱟᱧᱪᱟᱣ ᱢᱮ᱾ ᱦᱮᱸ, ᱟᱹᱰᱤ ᱵᱮᱥ᱾ ᱟᱨ ᱤᱧᱟᱹᱜ ᱵᱷᱤᱰᱤᱭᱳᱢ ᱧᱮᱞᱟ, ᱡᱮᱭᱥᱮ ᱵᱟᱹᱵᱩ ᱴᱩᱰᱩ ᱵᱞᱚᱜᱟᱨᱟᱜ ᱦᱚᱸ, ᱥᱮ ᱤᱧᱟᱹᱜ ᱪᱮᱱᱮᱞ ᱨᱮᱦᱚᱸᱢ ᱧᱮᱞᱟ, ᱡᱟᱹᱥᱛᱤ ᱠᱟᱭ ᱱᱚᱣᱟ ᱡᱟᱭᱜᱟ ᱡᱚᱢᱤ ᱵᱤᱥᱚᱭ ᱜᱮᱞᱮ ᱵᱮᱱᱟᱣ ᱠᱟᱫᱟ ᱡᱟᱹᱥᱛᱤ ᱠᱟᱭ᱾ ᱱᱚᱝᱠᱟᱱᱟᱜ ᱠᱷᱚᱵᱚᱨ ᱞᱮ ᱩᱫᱩᱜ ᱠᱟᱫᱟ᱾ ᱟᱨ ᱱᱚᱜᱼᱚᱭ ᱡᱮ ᱟᱢ ᱦᱚᱸᱢ ᱢᱮᱱ ᱠᱮᱫᱟ ᱟᱢᱟᱜ ᱵᱷᱤᱰᱤᱭᱳᱢ ᱦᱟᱛᱟᱣ ᱫᱟ, ᱦᱟᱛᱟᱣ ᱠᱟᱹᱫᱟᱹᱧ ᱤᱧᱟᱹᱜ ᱵᱷᱤᱰᱤᱭᱳ᱾ ᱱᱚᱝᱠᱟᱱᱟᱜ ᱵᱷᱤᱰᱤᱭᱳ ᱠᱞᱤᱯ ᱠᱚ ᱩᱰᱩᱠ ᱫᱟ ᱟᱨ ᱩᱰᱩᱠ ᱠᱟᱛᱮ ᱟᱞᱮᱭᱟᱜ ᱠᱚ ᱵᱮᱱᱟᱣ ᱫᱟ ᱵᱷᱤᱰᱤᱭᱳ᱾ ᱠᱚᱯᱤ ᱫᱟᱠᱚ, ᱠᱚᱯᱤ ᱫᱟᱠᱚ, ᱦᱮᱸ᱾ ᱢᱮᱱᱠᱷᱟᱱ ᱟᱞᱮ ᱱᱚᱣᱟ ᱨᱮ ᱡᱟᱦᱟᱱᱟᱜ ᱪᱮᱫ ᱦᱚᱸ ᱵᱟᱞᱮ ᱢᱮᱱ ᱠᱟᱜ ᱠᱚᱣᱟ᱾ ᱥᱟᱹᱨᱤ ᱠᱟᱛᱷᱟ, ᱚᱱᱟ ᱢᱚᱡᱽ ᱡᱤᱱᱤᱥ ᱢᱟᱛᱚ ᱵᱷᱟᱭᱨᱟᱞ ᱟᱠᱚ, ᱠᱳᱱᱳ ᱚᱥᱩᱵᱤᱫᱷᱟ ᱵᱟᱹᱱᱩᱜ ᱛᱟᱞᱟᱝᱟ᱾ ᱟᱨ ᱟᱯᱮᱭᱟᱜ ᱦᱚᱸ ᱛᱚ ᱢᱤᱫᱴᱮᱱ ᱜᱮ ᱩᱫᱽᱫᱮᱥᱥᱚ ᱦᱮᱱᱟᱜᱼᱟ, ᱫᱟ ᱠᱟᱹᱦᱤ ᱱᱟ ᱠᱟᱹᱦᱤ ᱥᱚᱢᱟᱡᱽ ᱨᱮ ᱡᱟᱜᱽᱨᱩᱠᱛᱟ ᱯᱷᱮᱞᱟᱣ᱾ ᱵᱚᱞᱮ ᱟᱞᱮ ᱱᱚᱸᱰᱮ ᱠᱷᱚᱡ ᱪᱟᱞᱟᱣ ᱠᱟᱛᱮ 70 ᱠᱤᱞᱳᱢᱤᱴᱟᱨ ᱥᱟᱺᱜᱤᱧ ᱪᱟᱞᱟᱜ ᱠᱟᱱᱟᱞᱮ ᱟᱞᱮ ᱚᱲᱟᱜ ᱠᱷᱚᱡ, ᱥᱮ ᱦᱟᱱᱛᱮ 50 ᱠᱤᱞᱳᱢᱤᱴᱟᱨ, 40 ᱠᱤᱞᱳᱢᱤᱴᱟᱨ᱾ ᱱᱚᱝᱠᱟ ᱟᱞᱮ ᱪᱟᱞᱟᱣ ᱠᱟᱛᱮ ᱱᱩᱱᱟᱹᱜ ᱠᱷᱚᱵᱚᱨ ᱞᱮ ᱨᱟᱠᱟᱵ ᱫᱟ, ᱵᱚᱞᱮ ᱚᱠᱟ ᱯᱷᱤᱞᱰ ᱤᱭᱟᱹ ᱨᱮᱭᱟᱜ ᱠᱟᱱᱟ, ᱚᱠᱟ ᱫᱚ ᱜᱨᱟᱣᱩᱱᱰ ᱨᱮᱭᱟᱜ᱾ ᱟᱨ ᱚᱠᱚᱭ ᱠᱚ ᱠᱚᱯᱤᱭᱮᱫᱟ, ᱟᱠᱚ ᱠᱚ ᱵᱷᱤᱰᱤᱭᱳ ᱠᱚ ᱵᱮᱱᱟᱣ ᱫᱟ, ᱟᱨ ᱵᱮᱱᱟᱣ ᱠᱟᱛᱮ ᱩᱱᱠᱩᱣᱟᱜ ᱵᱷᱤᱰᱤᱭᱳ ᱜᱮ ᱡᱟᱹᱥᱛᱤ ᱵᱷᱟᱭᱨᱟᱞᱚᱜ ᱠᱟᱱᱟ, ᱩᱱᱠᱩᱣᱟᱜ ᱜᱮ ᱵᱷᱤᱭᱩᱡᱽ ᱡᱟᱹᱥᱛᱤ ᱦᱩᱭᱩᱜ ᱠᱟᱱᱟ᱾ ᱢᱮᱱᱠᱷᱟᱱ ᱟᱢ ᱦᱚᱸ ᱯᱟᱥᱮᱡ ᱚᱠᱟ ᱟᱞᱮᱭᱟᱜ ᱵᱷᱤᱰᱤᱭᱳᱢ ᱠᱚᱯᱤ ᱠᱟᱫᱟ, ᱱᱚᱣᱟᱛᱮ ᱵᱷᱤᱭᱩᱡᱽ ᱡᱟᱹᱥᱛᱤ ᱦᱮᱡ ᱠᱟᱱᱟ᱾ ᱥᱟᱹᱨᱤ ᱠᱟᱛᱷᱟ ᱢᱟ ᱱᱚᱣᱟ ᱠᱟᱱᱟ, ᱟᱢᱟᱜ ᱵᱷᱤᱰᱤᱭᱳ ᱫᱚ ᱵᱟᱹᱧ ᱠᱚᱯᱤ ᱠᱟᱫᱟ, ᱚᱱᱟ ᱨᱮᱱᱟᱜ ᱨᱚᱲ ᱦᱚᱸ ᱵᱟᱹᱧ ᱠᱚᱯᱤ ᱠᱟᱫᱟ᱾ ᱚᱸᱰᱮᱱᱤᱡ ᱠᱷᱩᱫ ᱚᱫᱽᱫᱷᱚᱠᱥ ᱡᱟᱦᱟᱸ ᱡᱟᱜᱽᱣᱟᱨ ᱵᱟᱭᱥᱤ ᱨᱮᱱ ᱠᱟᱱᱟ, ᱩᱱᱤ ᱤᱧ ᱱᱚᱣᱟ ᱠᱟᱛᱷᱟᱭ ᱞᱟᱹᱭ ᱠᱟᱫᱤᱧᱟ, ᱛᱚᱵᱮ ᱡᱟᱠᱮᱧ ᱞᱟᱹᱭ ᱠᱟᱫᱟ ᱱᱚᱣᱟ ᱡᱤᱱᱤᱥ ᱫᱚ᱾ ᱟᱨ ᱵᱷᱤᱰᱤᱭᱳ ᱫᱚ ᱚᱠᱚᱭ, ᱩᱱᱤ ᱜᱮ ᱠᱩᱞ ᱞᱟᱜ ᱢᱮᱭᱟ ᱛᱚᱵᱮ? ᱵᱷᱤᱰᱤᱭᱳ ᱟᱢᱟᱜ ᱵᱟᱹᱧ ᱠᱚᱯᱤ ᱠᱟᱫᱟ, ᱧᱮᱞ ᱛᱟᱞᱟᱝ ᱢᱮ ᱵᱟᱝᱠᱷᱟᱱ ᱤᱧᱟᱹᱜ ᱪᱮᱱᱮᱞ ᱨᱮ ᱱᱚᱣᱟ ᱨᱮ ᱢᱤᱫᱴᱮᱱ ᱦᱚᱸ ᱵᱟᱢ ᱧᱟᱢᱟ᱾ ᱟᱫᱚ ᱟᱢ ᱜᱮᱢ ᱢᱮᱱ ᱠᱮᱫᱟ ᱟᱢᱟᱜ ᱵᱷᱤᱰᱤᱭᱳᱧ ᱤᱭᱟᱹᱣ ᱠᱟᱫᱟ᱾ ᱚᱱᱟ ᱫᱚ ᱚᱱᱟ ᱠᱟᱛᱷᱟ ᱡᱮ ᱚᱱᱛᱮ ᱟᱢ ᱥᱟᱹᱨᱤ ᱠᱟᱛᱷᱟᱧ ᱞᱟᱹᱭ ᱦᱚᱪᱚ ᱢᱮᱭᱟ, ᱪᱮᱫᱟᱜ ᱥᱮ ᱵᱚᱸᱜᱟ ᱠᱟᱛᱷᱟ ᱢᱟ ᱵᱟᱢ ᱞᱟᱹᱭᱮᱫ ᱠᱟᱱ ᱛᱟᱦᱮᱱᱟ ᱥᱮ ᱫᱟ, ᱚᱱᱟᱛᱮ᱾ ᱫᱚᱥᱨᱤ ᱠᱟᱛᱷᱟ ᱱᱚᱣᱟ ᱦᱩᱭᱱᱟ, ᱡᱮᱢᱚᱱ ᱢᱤᱫᱴᱮᱱ ᱠᱟᱛᱷᱟ ᱞᱟᱹᱭ ᱢᱮ, ᱡᱟᱦᱟᱸ ᱛᱤᱱᱟᱹᱜ ᱨᱤᱯᱳᱨᱴᱟᱨ ᱠᱚ ᱛᱟᱦᱮᱱᱟ, ᱪᱤᱠᱟ ᱱᱚᱣᱟ ᱵᱟᱠᱚ ᱦᱩᱫᱤᱥᱟ ᱡᱮ ᱢᱮᱱᱛᱮ ᱤᱧᱟᱹᱜ ᱵᱷᱤᱰᱤᱭᱳ ᱥᱚᱢᱟᱡᱽ ᱦᱤᱛ ᱞᱟᱹᱜᱤᱫ ᱪᱟᱞᱟᱜ ᱢᱟ, ᱥᱮ ᱵᱷᱤᱭᱩ ᱠᱚ ᱧᱮᱞᱟ, ᱥᱮ ᱯᱚᱭᱥᱟ ᱴᱟᱠᱟ ᱥᱟᱵᱥᱠᱨᱟᱭᱵᱟᱨ ᱵᱟᱲᱦᱟᱣ ᱞᱟᱹᱜᱤᱫ ᱯᱮ ᱵᱮᱱᱟᱣ ᱫᱟ ᱵᱷᱤᱰᱤᱭᱳ? ᱚᱠᱚᱭ? ᱟᱞᱮ ᱫᱚ ᱥᱟᱵᱥᱠᱨᱟᱭᱤᱵ ᱵᱟᱲᱦᱟᱣ ᱞᱟᱹᱜᱤᱫ ᱥᱮ ᱟᱞᱮ ᱦᱚᱠ ᱚᱫᱷᱤᱠᱟᱨ ᱞᱟᱹᱜᱤᱫ, ᱚᱠᱟ ᱡᱟᱭᱜᱟ ᱡᱚᱢᱤ ᱱᱚᱰᱮ ᱠᱚ ᱨᱮᱡ ᱮᱫ ᱠᱚᱣᱟ, ᱱᱚᱣᱟ ᱱᱩᱠᱩᱣᱟᱜ ᱠᱟᱛᱷᱟ ᱞᱮ ᱨᱟᱠᱟᱵ ᱫᱟ᱾ ᱛᱚᱵᱮ ᱱᱚᱣᱟ ᱠᱟᱛᱷᱟ ᱫᱚ ᱪᱤᱠᱟᱛᱮ ᱨᱟᱠᱟᱵ ᱮᱱ ᱛᱟᱞᱟᱝᱟ? ᱩᱱᱠᱩᱣᱟᱜ ᱵᱷᱤᱭᱩᱥ ᱵᱟᱲᱦᱟᱜ ᱠᱟᱱᱟ, ᱟᱞᱮᱭᱟᱜ ᱵᱷᱤᱭᱩᱥ ᱠᱚᱢᱚᱜ ᱠᱟᱱᱟ᱾ ᱟᱨᱮ ᱫᱟᱫᱟ, ᱵᱷᱤᱭᱩᱥ ᱵᱟᱲᱦᱟᱜ ᱠᱟᱱ ᱢᱟᱱᱮ ᱡᱟᱜᱽᱨᱩᱠᱛᱟ ᱠᱚ ᱵᱟᱲᱦᱟᱜ ᱠᱟᱱᱟ ᱛᱚ ᱡᱟᱦᱟᱸ ᱡᱟᱦᱟᱸ ᱥᱮᱫ ᱠᱷᱚᱡ ᱜᱮ᱾ ᱛᱚᱵᱮ ᱱᱚᱣᱟ ᱠᱟᱛᱷᱟ ᱫᱚ ᱪᱮᱫᱟᱜ ᱨᱟᱠᱟᱵ ᱮᱱᱟ? ᱵᱷᱤᱭᱩᱥ ᱤᱧ ᱨᱮᱱ ᱠᱚ ᱠᱚᱢᱚᱜ ᱠᱟᱱᱟ, ᱛᱟᱨ ᱢᱟᱱᱮ ᱥᱟᱵᱥᱠᱨᱟᱭᱵᱟᱨ ᱠᱚ ᱠᱚᱢᱚᱜ ᱠᱟᱱᱟ, ᱤᱱᱠᱟᱢ ᱠᱚᱢ ᱦᱩᱭᱩᱜ ᱠᱟᱱ ᱛᱟᱞᱟᱝᱟ᱾ ᱟᱫᱚ ᱮᱱᱛᱮ ᱟᱞᱮ ᱞᱮ ᱫᱟᱬᱟᱱ ᱠᱟᱱᱟ ᱛᱚ ᱦᱳ᱾ ᱟᱫᱚ ᱪᱤᱠᱟᱹᱭᱮᱱᱟ ᱫᱟᱫᱟ? ᱫᱟᱬᱟ ᱠᱟᱛᱮ ᱜᱮᱛᱚ ᱧᱟᱢᱚᱜ ᱠᱟᱱᱟ᱾ ᱵᱟᱵᱟ ᱥᱤᱫᱩ ᱠᱟᱹᱱᱦᱩ ᱛᱟᱠᱚ ᱫᱚ ᱪᱤᱠᱟᱹ ᱚᱲᱟᱜ ᱨᱮ ᱜᱤᱛᱤᱡ ᱠᱟᱛᱮ ᱠᱚ ᱧᱟᱢ ᱞᱮᱫᱟ ᱥᱟᱱᱛᱟᱞ ᱯᱟᱨᱜᱟᱱᱟ? ᱚᱱᱟᱛᱮ ᱚᱞᱪᱤᱠᱤ ᱵᱤᱨᱳᱫᱷᱤ ᱵᱟᱞᱟ ᱤᱥᱟᱹᱭᱟᱜ ᱜᱮ ᱰᱷᱮᱨᱮᱢ ᱨᱤᱯᱳᱨᱴᱤᱝ ᱫᱟ, ᱱᱚᱛᱮ ᱛᱚ ᱵᱟᱢ ᱦᱩᱫᱤᱥ ᱮᱫᱟ᱾ ᱠᱟᱛᱷᱟ ᱱᱚᱰᱮ ᱟᱸᱡᱚᱢ ᱢᱮ, ᱵᱚᱞᱮ ᱡᱟᱦᱟᱸᱭᱟᱜ ᱵᱷᱤᱰᱤᱭᱳ ᱠᱞᱤᱯ ᱮᱢ ᱦᱟᱛᱟᱣᱟ, ᱱᱚᱣᱟ ᱨᱮ ᱛᱷᱚᱲᱟ ᱨᱚᱲ ᱡᱟᱹᱨᱩᱲ ᱠᱟᱱᱟ, ᱱᱚᱣᱟ ᱠᱷᱚᱡ ᱤᱧ ᱦᱟᱛᱟᱣ ᱠᱟᱫᱟ ᱥᱮ ᱱᱚᱝᱠᱟ ᱦᱟᱱᱠᱟ, ᱵᱚᱞᱮ ᱢᱤᱫ ᱠᱟᱛᱷᱟ ᱦᱚᱸ ᱪᱮᱫ ᱦᱚᱸ ᱵᱟᱠᱚ ᱨᱚᱲ ᱮᱫᱟ᱾ ᱦᱮᱸ, ᱟᱫᱚ ᱩᱱᱠᱩ ᱪᱮᱛᱟᱱ ᱨᱮ ᱠᱞᱮᱢ ᱢᱮ ᱦᱳ, ᱠᱞᱮᱢ ᱢᱮ᱾ ᱤᱭᱩᱴᱩᱵ ᱠᱷᱚᱡ ᱠᱞᱮᱢ ᱢᱮᱱᱟᱜᱼᱟ, ᱠᱞᱮᱢ ᱢᱮ, ᱩᱱᱤᱭᱟᱜ ᱪᱮᱱᱮᱞ ᱰᱮᱢᱮᱡᱚᱜ ᱛᱟᱭᱟ᱾ ᱢᱮᱱᱠᱷᱟᱱ ᱤᱧᱟᱹᱜ ᱢᱮᱱ ᱫᱚ ᱱᱚᱣᱟ ᱜᱮ ᱫᱟᱫᱟ, ᱥᱚᱢᱟᱡᱽ ᱦᱤᱛ ᱞᱮᱠᱟᱛᱮ, ᱥᱚᱢᱟᱡᱽ ᱥᱩᱥᱟᱹᱨᱤ ᱞᱮᱠᱟᱛᱮ, ᱡᱮ ᱠᱟᱹᱦᱤ ᱱᱟ ᱠᱟᱹᱦᱤ ᱤᱧᱟᱹᱜ ᱥᱚᱢᱟᱡᱽ, ᱤᱧᱟᱹᱜ ᱵᱷᱟᱥᱟ, ᱤᱧᱟᱹᱜ ᱟᱲᱟᱝ, ᱤᱧ ᱱᱤᱛᱚᱜ ᱧᱮᱞ ᱢᱮ, ᱡᱟᱦᱟᱸ ᱛᱤᱱᱟᱹᱜ ᱯᱚᱥᱪᱤᱢ ᱵᱟᱝᱜᱟᱞᱤᱧ ᱪᱟᱞᱟᱣᱱᱟ, ᱩᱲᱤᱥᱥᱟᱧ ᱪᱟᱞᱟᱣᱱᱟ, ᱟᱯᱮ ᱯᱟᱹᱠᱩᱲᱤᱧ ᱦᱮᱡ ᱟᱠᱟᱱ ᱨᱮᱦᱚᱸ, ᱱᱤᱛ ᱦᱚᱸ ᱤᱧᱤᱧ ᱢᱮᱱᱫᱟ ᱡᱮ ᱢᱮᱱᱛᱮ ᱤᱧ 1 ᱴᱟᱠᱟ ᱦᱚᱸ ᱵᱟᱹᱧ ᱠᱷᱚᱡᱚᱜᱼᱟ, ᱟᱨ ᱥᱟᱶᱛᱮ ᱤᱧᱟᱹᱜ ᱯᱚᱭᱥᱟ ᱮᱢ ᱠᱟᱛᱮ ᱥᱚᱢᱟᱡᱽ ᱦᱤᱛ ᱞᱟᱹᱜᱤᱫ ᱤᱱᱟᱹ ᱦᱚᱸ ᱵᱟᱞᱟᱝ ᱪᱤᱠᱟᱹᱭ ᱠᱷᱟᱡ ᱫᱚ ᱵᱟᱵᱟ ᱥᱤᱫᱩ ᱠᱟᱹᱱᱦᱩ ᱛᱟᱠᱚ ᱢᱟ ᱡᱤᱣᱤ ᱠᱚ ᱟᱞᱟᱭ ᱞᱮᱫ ᱫᱟ᱾ ᱦᱮᱸ, ᱟᱫᱚ ᱱᱚᱣᱟ ᱜᱮᱛᱚᱝ, ᱱᱚᱣᱟ ᱞᱟᱹᱜᱤᱫ ᱢᱟ ᱵᱟᱯᱮ ᱨᱚᱲᱮᱫ ᱠᱟᱱ ᱦᱳᱭ, ᱡᱟᱭᱜᱟ ᱡᱚᱢᱤ ᱨᱮᱭᱟᱜ ᱢᱟ ᱠᱷᱟᱹᱞᱤ ᱚᱞ ᱪᱤᱠᱤ, ᱚᱞ ᱪᱤᱠᱤ ᱯᱮ ᱟᱹᱲᱤᱥ ᱠᱮᱫᱟ᱾ ᱱᱚᱜᱼᱚᱭ ᱱᱚᱣᱟ ᱢᱤᱫᱴᱮᱱ ᱠᱟᱛᱷᱟ ᱞᱟᱹᱭ ᱢᱮ, ᱡᱟᱭᱜᱟ ᱡᱚᱢᱤ ᱵᱟᱧᱪᱟᱣ ᱞᱟᱹᱜᱤᱫ ᱛᱮ ᱮᱠᱛᱟ ᱡᱩᱢᱤᱫ ᱫᱚᱨᱠᱟᱨ ᱥᱮ ᱵᱟᱝ? ᱟᱫᱚ ᱱᱚᱣᱟ ᱞᱟᱹᱜᱤᱫ ᱫᱚ ᱚᱠᱚᱨ ᱮᱠᱛᱟ ᱯᱮ ᱡᱩᱢᱤᱫᱮᱫ ᱠᱚᱣᱟ? ᱟᱸᱡᱚᱢ ᱢᱮ, ᱦᱮᱸ ᱫᱚᱨᱠᱟᱨ ᱥᱮ ᱵᱟᱝ? ᱦᱮᱸ ᱢᱮ ᱥᱮ ᱵᱟᱝ? ᱱᱚᱜᱼᱚᱭ ᱤᱧ ᱵᱷᱤᱰᱤᱭᱳᱧ ᱵᱮᱱᱟᱣ ᱫᱟ, ᱢᱟᱱ ᱞᱤᱭᱟ ᱚᱞ ᱪᱤᱠᱤ ᱵᱟᱵᱚᱫ ᱛᱮᱜᱮ ᱵᱷᱤᱰᱤᱭᱳ ᱛᱤᱱᱟᱹᱜ ᱵᱮᱱᱟᱜ ᱠᱟᱱᱟ, ᱚᱱᱟᱨᱮ ᱵᱟᱯ ᱨᱮ ᱠᱚᱢᱮᱱᱴ, ᱮᱢᱟᱱ ᱛᱮᱭᱟᱜ ᱠᱚᱢᱮᱱᱴ, ᱱᱚᱝᱠᱟ ᱦᱟᱱᱠᱟ ᱱᱟᱱᱟ ᱯᱨᱚᱠᱟᱨ᱾ ᱥᱟᱶᱛᱮ ᱟᱭᱢᱟ ᱦᱩᱭᱩᱜ ᱠᱟᱱᱟ ᱱᱚᱝᱠᱟ᱾ ᱦᱮᱸ, ᱚᱠᱟ ᱡᱟᱭᱜᱟ ᱡᱚᱢᱤ ᱵᱤᱥᱚᱭ ᱥᱮ ᱚᱠᱟ ᱫᱚ ᱱᱚᱰᱮ ᱤᱭᱟᱹ ᱨᱮᱭᱟᱜ ᱦᱚᱸ ᱵᱷᱤᱰᱤᱭᱳ ᱵᱮᱱᱟᱣ ᱮᱱᱟ, ᱱᱟᱥᱞᱤᱝᱜᱤ ᱨᱮᱭᱟᱜ᱾ ᱱᱚᱣᱟ ᱵᱷᱤᱰᱤᱭᱳ ᱠᱚᱨᱮ ᱫᱚ ᱵᱟᱠᱚ ᱠᱚᱢᱮᱱᱴ ᱫᱟ ᱡᱮ ᱱᱩᱠᱩ ᱦᱟᱲᱢᱟ ᱫᱮᱥ ᱢᱟᱹᱡᱷᱤ ᱱᱚᱣᱟ ᱟᱹᱛᱩ ᱨᱮᱭᱟᱜ ᱵᱷᱤᱰᱤᱭᱳ ᱵᱮᱱᱟᱣ ᱦᱚᱸ ᱥᱮ ᱩᱱᱠᱩ ᱨᱮᱱ ᱚᱝᱥᱚ ᱵᱚᱝᱥᱚᱣᱟᱜ᱾ ᱢᱮᱱᱠᱷᱟᱱ ᱱᱚᱣᱟ ᱨᱮᱱᱟᱜ ᱠᱚᱢᱮᱱᱴ ᱵᱟᱝ ᱦᱤᱡᱩᱜ ᱠᱟᱱᱟ᱾ ᱥᱟᱹᱨᱤ ᱠᱟᱛᱷᱟ, ᱥᱟᱹᱨᱤ ᱠᱟᱛᱷᱟ᱾ ᱱᱚᱣᱟ ᱪᱮᱫ ᱞᱮᱠᱟᱱ ᱤᱭᱟᱹ ᱠᱟᱱᱟ ᱵᱚᱞᱮ? ᱧᱮᱞ ᱢᱮ, ᱧᱮᱞ ᱢᱮ, ᱞᱟᱹᱭᱟᱢ ᱠᱟᱱᱟ ᱟᱢ ᱜᱮ, ᱡᱮᱭᱥᱮ ᱡᱟᱦᱟᱸ ᱰᱟᱦᱟᱨ ᱢᱚᱡᱽ ᱛᱟᱦᱮᱱᱟ ᱵᱟᱝ, ᱚᱸᱰᱮ ᱫᱚ ᱦᱚᱲ ᱡᱟᱹᱯᱤᱫ ᱠᱟᱛᱮ ᱠᱚ ᱪᱟᱞᱟᱜᱼᱟ, ᱟᱨ ᱡᱟᱦᱟᱸ ᱰᱟᱦᱟᱨ ᱵᱟᱹᱲᱤᱡ ᱠᱚᱜᱼᱟ, ᱚᱱᱟ ᱰᱟᱦᱟᱨ ᱫᱚ ᱧᱮᱞ ᱧᱚᱜ ᱠᱟᱛᱮ ᱠᱚ ᱛᱟᱲᱟᱢᱟ᱾ ᱱᱚᱣᱟ ᱫᱚ ᱥᱟᱹᱨᱤ ᱠᱟᱛᱷᱟ ᱠᱟᱱᱟ ᱥᱮ ᱜᱟᱞᱟᱛ ᱠᱟᱛᱷᱟ? ᱦᱮᱸ᱾ ᱥᱟᱹᱨᱤ ᱠᱟᱛᱷᱟ ᱠᱟᱱᱟ᱾ ᱟᱫᱚ ᱫᱟ ᱚᱱᱠᱟ ᱜᱮ ᱠᱟᱹᱦᱤ ᱱᱟ ᱠᱟᱹᱦᱤ ᱵᱟᱹᱲᱤᱡ ᱵᱷᱤᱰᱤᱭᱳ ᱞᱟᱝ ᱵᱮᱱᱟᱣᱟ, ᱛᱚᱵᱮ ᱮᱱᱟᱝ ᱜᱮ ᱟᱞᱮ ᱞᱮᱠᱟᱱ ᱥᱟᱵᱥᱠᱨᱟᱭᱵᱟᱨ ᱫᱚ ᱟᱢ ᱥᱟᱹᱨᱤ ᱰᱟᱭᱨᱮᱠᱥᱚᱱ ᱠᱚ ᱮᱢᱟᱣᱟᱵᱚᱱᱟ᱾ ᱦᱮᱸ᱾ ᱟᱨ ᱜᱤᱫᱽᱨᱟᱹ ᱡᱩᱫᱤ ᱵᱟᱠᱚ ᱵᱟᱹᱲᱤᱡ ᱠᱷᱟᱡ, ᱵᱟᱵᱟ ᱛᱟᱠᱚ ᱫᱚ ᱵᱟᱠᱚ ᱮᱢᱟᱣᱟᱠᱚᱣᱟ ᱰᱟᱭᱨᱮᱠᱥᱚᱱ᱾ ᱦᱮᱸ᱾ ᱟᱨ ᱡᱮᱢᱚᱱ ᱢᱮᱱ ᱠᱮᱫ ᱛᱟᱞᱟᱝᱟ, ᱵᱷᱟᱥᱟ, ᱚᱞ, ᱡᱟᱹᱛᱤ, ᱫᱷᱚᱨᱚᱢ ᱵᱟᱧᱪᱟᱣ ᱞᱟᱹᱜᱤᱫ ᱢᱟ ᱵᱟᱯᱮ ᱨᱚᱲ ᱮᱫᱟ, ᱦᱮᱸ ᱥᱮ? ᱛᱚᱵᱮ ᱢᱤᱫᱴᱮᱱ ᱠᱩᱠᱞᱤ ᱦᱮᱱᱟᱜᱼᱟ᱾ ᱟᱪᱪᱷᱟ, ᱞᱟᱹᱭ ᱢᱮ ᱫᱟ, ᱱᱚᱣᱟ ᱦᱟᱥᱟ ᱵᱷᱟᱥᱟ ᱵᱟᱧᱪᱟᱣ ᱞᱟᱹᱜᱤᱫ ᱥᱮ ᱟᱵᱚᱨᱮᱱ ᱠᱩᱲᱤ ᱜᱤᱫᱽᱨᱟᱹᱣᱟᱜ ᱤᱡᱽᱡᱚᱛ ᱠᱚ ᱵᱟᱧᱪᱟᱣ ᱞᱟᱹᱜᱤᱫ ᱟᱵᱚᱣᱟᱜ ᱮᱠᱛᱟ ᱡᱩᱢᱤᱫ ᱫᱚᱨᱠᱟᱨ ᱥᱮ ᱵᱟᱝ? ᱠᱟᱛᱷᱟ ᱟᱸᱡᱚᱢ᱾ ᱟᱞᱮ ᱫᱚ ᱪᱮᱫ ᱠᱟᱛᱷᱟ ᱠᱚ ᱨᱚᱲᱟ, ᱚᱱᱟ ᱜᱮᱞᱮ ᱨᱟᱠᱟᱵᱟ᱾ ᱦᱮᱸ, ᱦᱮᱸ, ᱴᱷᱤᱠ ᱜᱮᱭᱟ᱾ ᱟᱫᱚ ᱚᱱᱟ ᱮᱠᱛᱟ ᱧᱟᱢ ᱞᱟᱹᱜᱤᱫ ᱛᱮ ᱱᱤᱛ ᱯᱚᱥᱪᱤᱢ ᱵᱟᱝᱜᱟᱞ ᱨᱮᱱ ᱦᱚᱲ, ᱟᱥᱟᱢ ᱨᱮᱱ ᱦᱚᱲ ᱦᱚᱯᱚᱱ, ᱩᱰᱤᱥᱟ ᱨᱮᱱ ᱦᱚᱲ ᱦᱚᱯᱚᱱ, ᱥᱟᱱᱛᱟᱞ ᱯᱟᱨᱜᱟᱱᱟ ᱨᱮᱱ ᱦᱚᱲ ᱦᱚᱯᱚᱱ, ᱯᱩᱨᱟᱹ ᱡᱷᱟᱲᱠᱷᱚᱸᱰ ᱨᱮᱱ ᱦᱚᱲ ᱦᱚᱯᱚᱱ ᱢᱤᱫᱴᱮᱱ ᱚᱞ ᱪᱤᱠᱤ ᱤᱫᱤ ᱠᱟᱛᱮ ᱵᱚᱱ ᱮᱠᱛᱟᱜ ᱠᱟᱱᱟ᱾ ᱟᱨ ᱡᱟᱦᱟᱸ ᱦᱤᱞᱳᱜ ᱱᱚᱣᱟ ᱛᱮᱵᱚᱱ ᱮᱠᱛᱟᱭᱮᱱᱟ, ᱢᱤᱫᱴᱮᱱ ᱥᱚᱨᱠᱟᱨ ᱠᱷᱚᱱ ᱨᱟᱡᱽᱡᱚ ᱵᱷᱟᱥᱟ ᱵᱚᱱ ᱧᱟᱢ ᱠᱮᱫᱟ, ᱞᱤᱯᱤ ᱵᱚᱱ ᱧᱟᱢ ᱠᱮᱫᱟ, ᱮᱱᱦᱤᱞᱳᱜ ᱦᱩᱫᱤᱥ ᱢᱮ, ᱟᱯᱮ ᱯᱟᱹᱠᱩᱲ ᱨᱮ ᱥᱮᱸᱜᱮᱞ ᱞᱟᱜᱟᱣ ᱞᱮᱱᱠᱷᱟᱱ ᱪᱮᱠᱟ ᱟᱥᱟᱢ ᱨᱮᱱ ᱵᱟᱞᱮ ᱫᱟᱹᱲ ᱥᱩᱨᱩᱜᱼᱟ? ᱟᱪᱪᱷᱟ, ᱱᱚᱣᱟ ᱚᱞᱪᱤᱠᱤ ᱛᱮ ᱪᱮᱫ ᱞᱮᱠᱟ ᱮᱠᱛᱟ ᱦᱩᱭᱩᱜᱼᱟ, ᱱᱚᱣᱟ ᱵᱟᱹᱧ ᱵᱩᱡᱷᱟᱹᱣ ᱫᱟᱲᱮᱭᱟᱫᱟ᱾ ᱚᱞᱪᱤᱠᱤ ᱛᱮ ᱪᱮᱫ ᱞᱮᱠᱟ ᱮᱠᱛᱟ ᱦᱩᱭᱩᱜᱼᱟ? ᱡᱮᱭᱥᱮ ᱵᱟᱝᱜᱟᱞ ᱨᱮᱱ ᱫᱚ ᱠᱟᱹᱦᱤ ᱱᱟ ᱠᱟᱹᱦᱤ ᱦᱚᱲ ᱵᱷᱟᱥᱟ ᱜᱮ ᱵᱟᱝᱞᱟ ᱛᱮᱠᱚ ᱚᱞᱮᱫ ᱛᱟᱦᱮᱱᱟ, ᱟᱥᱟᱢ ᱨᱮᱱ ᱫᱚ ᱟᱥᱟᱢᱤ ᱛᱮᱠᱚ ᱚᱞᱮᱫ ᱛᱟᱦᱮᱱᱟ, ᱚᱱᱠᱟ ᱩᱰᱤᱥᱟ ᱨᱮᱱ ᱫᱚ ᱩᱲᱤᱭᱟ ᱛᱮᱠᱚ ᱚᱞᱮᱫ ᱛᱟᱦᱮᱱᱟ, ᱟᱨ ᱫᱮᱵᱽᱱᱟᱜᱽᱨᱤ ᱢᱟᱱᱮ ᱫᱩᱢᱠᱟ ᱨᱮᱱ ᱭᱟ ᱥᱟᱱᱛᱟᱞ ᱯᱟᱨᱜᱟᱱᱟ ᱨᱮᱱ ᱫᱚ ᱫᱮᱵᱽᱱᱟᱜᱽᱨᱤ ᱭᱟ ᱯᱷᱤᱨ ᱚᱞ ᱤᱭᱟᱹ ᱛᱮᱠᱚ ᱚᱞᱮᱫ ᱛᱟᱦᱮᱱᱟ, ᱨᱳᱢᱟᱱ ᱛᱮ᱾ ᱢᱮᱱᱠᱷᱟᱱ ᱦᱩᱫᱤᱥ ᱢᱮ, ᱯᱩᱨᱟᱹ ᱥᱚᱢᱟᱡᱽ ᱦᱚᱲ ᱦᱚᱯᱚᱱ ᱡᱩᱫᱤ ᱚᱞᱪᱤᱠᱤ ᱛᱮᱵᱚᱱ ᱚᱞ ᱠᱮᱫᱟ, ᱛᱚ ᱥᱟᱱᱟᱢ ᱵᱚᱱ ᱢᱤᱫ ᱮᱱᱟ ᱥᱮ ᱵᱟᱝ? ᱮᱠᱛᱟ ᱦᱩᱭᱩᱜᱼᱟ ᱱᱚᱝᱠᱟᱛᱮ ᱚᱞᱪᱤᱠᱤ ᱟᱯᱱᱟᱨ ᱞᱮᱠᱷᱟᱱ, ᱵᱟᱝ? ᱦᱮᱸ, ᱪᱮᱫᱟᱜ ᱵᱟᱝ ᱦᱩᱭᱩᱜᱼᱟ? ᱥᱟᱱᱟᱢᱟᱜ ᱯᱩᱛᱷᱤ ᱢᱤᱫᱚᱜ ᱛᱟᱵᱚᱱᱟ, ᱥᱟᱱᱟᱢ ᱦᱚᱲᱟᱜ ᱵᱤᱪᱟᱹᱨ ᱢᱤᱫᱚᱜ ᱛᱟᱵᱚᱱᱟ, ᱥᱟᱱᱟᱢ ᱦᱚᱲᱟᱜ ᱟᱠᱷᱚᱨ ᱢᱤᱫᱚᱜ ᱛᱟᱵᱚᱱᱟ᱾ ᱟᱨ ᱤᱱᱟᱹ ᱦᱤᱞᱳᱜ ᱤᱧ ᱜᱟᱨᱟᱱᱴᱤᱧ ᱢᱮᱛᱟᱢ ᱠᱟᱱᱟ, ᱡᱩᱫᱤ ᱟᱯᱮ ᱚᱲᱟᱜ ᱨᱮ ᱥᱮᱸᱜᱮᱞ ᱞᱟᱜᱟᱜ ᱨᱮᱦᱚᱸ, ᱟᱞᱮ 1000 ᱴᱟᱠᱟ ᱠᱷᱚᱨᱪᱟ ᱠᱟᱛᱮ ᱟᱯᱮ ᱚᱲᱟᱜ ᱞᱮ ᱦᱤᱡᱩᱜᱼᱟ᱾ ᱟᱨ ᱟᱯᱮ ᱚᱲᱟᱜ ᱨᱮᱱ ᱠᱩᱲᱤ ᱡᱩᱫᱤ ᱠᱚ ᱜᱚᱡ ᱛᱮᱱᱮᱡ ᱞᱟᱭ ᱠᱷᱟᱱ, ᱛᱚᱵᱮ ᱚᱸᱰᱮ ᱦᱚᱸ ᱟᱞᱮ ᱰᱟᱦᱟᱨ ᱞᱮ ᱡᱟᱢᱟ, ᱟᱨ ᱥᱟᱶᱛᱮ ᱟᱯᱮᱭᱟᱜ ᱠᱚᱭᱞᱟ ᱠᱷᱟᱫᱟᱱ ᱡᱩᱫᱤ ᱵᱟᱹᱲᱤᱡᱚᱜ ᱠᱟᱱ ᱛᱟᱵᱚᱱᱟ ᱡᱟᱭᱜᱟ, ᱛᱚ ᱚᱱᱟ ᱞᱟᱹᱜᱤᱫ ᱦᱚᱸ ᱟᱣᱟᱡᱽ ᱵᱚᱱ ᱩᱴᱷᱟᱹᱣᱟ᱾ ᱱᱚᱣᱟ ᱫᱚ ᱥᱟᱹᱨᱤ ᱠᱟᱛᱷᱟ᱾ ᱵᱚᱞᱮ ᱚᱞᱪᱤᱠᱤ ᱛᱮ ᱯᱟᱲᱦᱟᱣ ᱮᱦᱚᱵ ᱞᱮᱱᱠᱷᱟᱱ ᱱᱚᱝᱠᱟ ᱦᱩᱭᱩᱜᱼᱟ, ᱵᱟᱝ? ᱦᱮᱸ, ᱮᱠᱫᱚᱢ ᱯᱟᱲᱦᱟᱣ ᱦᱚᱸ ᱮᱦᱚᱵ ᱞᱮᱱᱠᱷᱟᱱ, ᱟᱨ ᱥᱟᱶᱛᱮ ᱢᱤᱫᱴᱮᱱ ᱯᱩᱭᱞᱩ ᱯᱮᱦᱪᱟᱱ ᱠᱟᱱᱟ ᱫᱟᱫᱟ᱾ ᱟᱢ ᱜᱮ ᱢᱤᱫᱴᱮᱱ ᱦᱩᱫᱤᱥ ᱢᱮ, ᱵᱟᱝᱞᱟᱢ ᱪᱟᱞᱟᱜ ᱠᱟᱱᱟ, ᱵᱟᱝᱜᱟᱞᱮᱢ ᱪᱟᱞᱟᱜ ᱠᱟᱱᱟ, ᱵᱟᱝᱞᱟ ᱛᱮ ᱞᱤᱯᱤ ᱵᱳᱨᱰ ᱛᱮ ᱵᱟᱢ ᱧᱮᱞ ᱮᱫᱟ? ᱜᱚᱴᱟ ᱜᱮ ᱵᱟᱥ ᱨᱮᱱᱟᱜ ᱥᱟᱭᱤᱱ ᱵᱳᱨᱰ ᱛᱮᱦᱚᱸ ᱵᱟᱝᱞᱟ ᱛᱮ ᱛᱟᱦᱮᱱ ᱠᱟᱱᱟ᱾ ᱛᱚ ᱚᱱᱠᱟ ᱱᱚᱣᱟ ᱡᱷᱟᱲᱠᱷᱚᱸᱰ ᱠᱟᱱ ᱛᱟᱵᱚᱱᱟ, ᱟᱨ ᱟᱵᱚᱣᱟᱜ ᱞᱤᱯᱤ ᱢᱤᱫᱴᱮᱱ ᱵᱮᱱᱟᱣ ᱠᱟᱱ ᱛᱟᱵᱚᱱᱟ᱾ ᱱᱚᱣᱟ ᱵᱟᱵᱚᱱ ᱦᱟᱨᱟ ᱵᱩᱨᱩᱭᱟ ᱟᱵᱚ, ᱮᱱᱠᱷᱟᱱ ᱚᱠᱚᱭ ᱦᱟᱨᱟ ᱵᱩᱨᱩᱭᱟ? ᱥᱮ ᱟᱢ ᱜᱮ ᱞᱟᱹᱭ ᱢᱮ᱾ ᱟᱫᱚ ᱱᱚᱣᱟ ᱜᱮ ᱤᱧ ᱦᱚᱸ ᱩᱱᱟᱹᱜ ᱵᱤᱥᱣᱟᱹᱥ ᱵᱟᱹᱧ ᱟᱹᱭᱠᱟᱹᱣ ᱮᱫᱟ, ᱵᱚᱞᱮ ᱚᱞᱪᱤᱠᱤ ᱞᱟᱹᱜᱩ ᱞᱮᱱᱠᱷᱟᱱ ᱵᱚᱞᱮ ᱮᱠᱛᱟ ᱦᱩᱭᱩᱜᱼᱟ᱾ ᱟᱫᱚ ᱦᱮᱸ, ᱟᱫᱚ ᱠᱳᱭ ᱵᱟᱛ ᱱᱟᱦᱤ, ᱟᱢ ᱵᱤᱥᱣᱟᱹᱥ ᱵᱟᱢ ᱟᱹᱭᱠᱟᱹᱣ ᱮᱫᱟ, ᱚᱱᱟ ᱞᱟᱹᱜᱤᱫ ᱛᱮ ᱤᱧ ᱫᱚ ᱵᱟᱹᱧ ᱡᱚᱵᱚᱨᱫᱚᱥᱛᱤᱭᱮᱫ ᱢᱮᱭᱟ, ᱢᱮᱱᱠᱷᱟᱱ ᱤᱧ ᱫᱚ ᱱᱚᱣᱟ ᱜᱮ ᱢᱩᱪᱟᱹᱫ ᱨᱮᱦᱚᱸᱧ ᱢᱮᱛᱟᱢᱟ, ᱡᱩᱫᱤ ᱟᱢ ᱚᱞᱪᱤᱠᱤ ᱵᱟᱢ ᱥᱟᱯᱳᱨᱴᱟᱜᱼᱟ, ᱚᱞᱪᱤᱠᱤ ᱥᱟᱯᱳᱨᱴᱟᱨ ᱦᱚᱲᱟᱜ ᱵᱷᱤᱰᱤᱭᱳ ᱡᱩᱫᱤ ᱵᱟᱢ ᱟᱹᱜᱩ ᱫᱟᱲᱮᱭᱟᱜ ᱠᱟᱱᱟ, ᱟᱢᱟᱜ ᱯᱚᱭᱥᱟ ᱮᱢ ᱠᱟᱛᱮ ᱮᱢ ᱵᱚᱛᱚᱨᱚᱜ ᱠᱟᱱ ᱠᱷᱟᱡ, ᱛᱚᱵᱮ ᱚᱞᱪᱤᱠᱤ ᱵᱤᱨᱳᱫᱷᱤ ᱵᱟᱞᱟᱣᱟᱜ ᱦᱚᱸ ᱵᱷᱤᱰᱤᱭᱳ ᱫᱚ ᱰᱷᱮᱨ ᱫᱚ ᱟᱞᱚᱢ ᱟᱹᱜᱩᱭᱟ᱾ ᱟᱢᱨᱮᱱ ᱥᱟᱵᱥᱠᱨᱟᱭᱵᱟᱨ ᱦᱚᱲ ᱟᱞᱮ ᱦᱚᱸ ᱫᱩᱠ ᱞᱮ ᱵᱩᱡᱷᱟᱹᱣ ᱫᱟ ᱫᱟᱫᱟ᱾ ᱵᱟᱥ, ᱱᱤᱭᱟᱹ ᱠᱚ ᱢᱮᱱ ᱠᱟᱛᱮ ᱜᱮ, ᱢᱟ ᱛᱚᱵᱮ ᱱᱤᱛᱚᱜ ᱫᱚ ᱤᱱᱟᱹᱜ ᱜᱮᱞᱟᱝ ᱜᱟᱞᱢᱟᱨᱟᱜᱼᱟ᱾ ᱟᱨ ᱯᱷᱤᱨ ᱟᱨᱦᱚᱸ ᱡᱩᱫᱟᱹ ᱫᱤᱱ ᱞᱟᱝ ᱜᱟᱞᱢᱟᱨᱟᱜᱼᱟ᱾ ᱟᱨ ᱟᱹᱰᱤ ᱩᱥᱟᱹᱨᱟ ᱵᱟᱞᱮ ᱦᱚᱦᱚᱣᱟᱢ ᱠᱟᱱᱟ, ᱛᱚ ᱟᱞᱮᱭᱟᱜ ᱦᱚᱸ ᱤᱱᱴᱟᱨᱵᱷᱤᱭᱩ ᱦᱟᱛᱟᱣ ᱛᱟᱞᱟᱝ ᱢᱮ, ᱦᱳᱭ᱾ ᱵᱚᱞᱮ ᱚᱞᱪᱤᱠᱤ ᱥᱟᱯᱳᱨᱴᱟᱨ ᱛᱤᱱᱟᱹᱜ ᱢᱮᱱᱟᱜ ᱯᱮᱭᱟ, ᱟᱯᱮ ᱢᱤᱫᱴᱮᱡ ᱞᱤᱥᱴ ᱵᱮᱱᱟᱣ ᱟᱹᱧ ᱯᱮ ᱟᱨ ᱚᱱᱠᱟ ᱤᱭᱟᱹ ᱵᱮᱱᱟᱣ ᱦᱩᱭᱩᱜᱼᱟ ᱟᱯᱮᱭᱟᱜ ᱦᱚᱸ᱾ ᱟᱫᱚ ᱦᱚᱸ, ᱦᱚᱸ, ᱦᱚᱸ᱾ ᱟᱞᱮ ᱞᱤᱥᱴ ᱞᱮ ᱵᱮᱱᱟᱣ ᱟᱢᱟ, ᱤᱧ ᱠᱷᱩᱫ ᱦᱳᱣᱟᱴᱥᱮᱯ ᱨᱮᱧ ᱥᱮᱭᱟᱨ ᱟᱢᱟ᱾ ᱫᱚᱨᱠᱟᱨ ᱯᱟᱲᱟᱜ ᱠᱷᱟᱡ ᱟᱢᱮᱢ ᱢᱮᱱ ᱠᱷᱟᱡ ᱫᱚ ᱤᱧ ᱫᱚ ᱵᱟᱹᱧ ᱪᱟᱞᱟᱣ ᱫᱟᱲᱮᱭᱟᱜ ᱠᱟᱱᱟ ᱵᱟᱹᱵᱩ, ᱛᱚᱵᱮ ᱟᱞᱮ ᱟᱢᱟᱜ ᱚᱲᱟᱜ ᱞᱮ ᱦᱤᱡᱩᱜᱼᱟ, ᱟᱢ ᱡᱩᱫᱤᱢ ᱢᱮᱱ ᱠᱷᱟᱡ ᱦᱮᱸ, ᱞᱳᱠᱮᱥᱚᱱ ᱥᱮᱭᱟᱨ ᱛᱟᱞᱟᱝ ᱢᱮ ᱦᱳᱣᱟᱴᱥᱮᱯ ᱨᱮ, ᱟᱞᱮ ᱞᱮ ᱛᱤᱭᱟᱹᱜᱟ ᱟᱢ ᱴᱷᱮᱡ, ᱦᱳᱭ᱾ ᱴᱷᱤᱠ ᱜᱮᱭᱟ, ᱟᱯᱮ ᱦᱤᱡᱩᱜ ᱯᱮ ᱦᱮᱡ ᱦᱚᱸ, ᱢᱟᱱᱮ ᱱᱤᱛᱚᱜ ᱚᱠᱚᱭ ᱚᱞᱪᱤᱠᱤ ᱚᱠᱚᱭ ᱠᱚ ᱵᱤᱨᱳᱫᱷ ᱮᱫᱟ, ᱦᱮᱸ᱾ ᱢᱤᱫ ᱵᱟᱨ ᱦᱚᱲ ᱤᱧ ᱴᱷᱮᱡ ᱦᱮᱡ ᱠᱟᱛᱮ ᱟᱠᱚᱣᱟᱜ ᱵᱷᱤᱰᱤᱭᱳᱧ ᱵᱮᱱᱟᱣ ᱦᱮᱸ, ᱚᱱᱟ ᱡᱤᱱᱤᱥ ᱜᱮ ᱤᱧ ᱦᱚᱧ ᱢᱮᱱᱫᱟ᱾ ᱤᱧ ᱟᱹᱰᱤ ᱩᱥᱟᱹᱨᱟᱧ ᱥᱟᱯᱲᱟᱜ ᱠᱟᱱᱟ ᱟᱨ ᱥᱟᱶᱛᱮ ᱥᱟᱯᱲᱟᱣ ᱠᱟᱛᱮ ᱦᱚᱲᱤᱧ ᱤᱫᱤᱭᱮᱫ ᱠᱚᱣᱟ ᱟᱢᱟᱜ ᱚᱲᱟᱜ, ᱟᱨ ᱯᱷᱤᱨ ᱟᱢᱟᱜ ᱪᱮᱱᱮᱞ ᱨᱮ ᱤᱱᱴᱟᱨᱵᱷᱤᱭᱩ ᱞᱮ ᱮᱢᱟ, ᱯᱷᱤᱨ ᱧᱮᱞ ᱛᱟᱢ ᱵᱷᱤᱭᱩᱡᱽ ᱛᱤᱱᱟᱹᱜ ᱵᱟᱲᱦᱟᱜ ᱠᱟᱱᱟ ᱥᱮ ᱵᱟᱝ ᱵᱟᱲᱦᱟᱜ ᱠᱟᱱᱟ᱾ ᱡᱮᱭᱥᱮ ᱨᱟᱢ ᱢᱳᱦᱚᱱᱮ ᱦᱩᱭᱱᱟ, ᱨᱟᱢ ᱢᱳᱦᱚᱱ ᱦᱚᱸ ᱤᱧ ᱴᱷᱮᱡ ᱦᱮᱡ ᱠᱟᱛᱮ ᱟᱭᱟᱜ ᱥᱴᱮᱴᱢᱮᱱᱴ, ᱟᱭᱟᱜ ᱚᱠᱟ ᱵᱚᱭᱟᱱᱮ ᱮᱢ ᱠᱮᱫᱟ ᱚᱞᱪᱤᱠᱤ ᱵᱟᱵᱚᱫ ᱛᱮ᱾ ᱦᱮᱸ, ᱦᱮᱸ, ᱦᱮᱸ᱾ ᱟᱫᱚ ᱱᱚᱝᱠᱟ ᱟᱨᱦᱚᱸ ᱦᱤᱡᱩᱜ ᱞᱟᱹᱜᱤᱫ ᱠᱚ ᱤᱭᱟᱹᱭᱮᱫᱟ, ᱵᱚᱞᱮ᱾ ᱦᱮᱸ, ᱟᱞᱮ ᱞᱮ ᱥᱮᱴᱮᱨᱚᱜ ᱠᱟᱱᱟ᱾ ᱟᱫᱚ ᱚᱱᱠᱟ ᱞᱮᱠᱟᱛᱮ ᱢᱩᱪᱟᱹᱫ ᱨᱮᱫᱚ ᱱᱤᱭᱟᱹ ᱜᱮᱞᱟᱝ ᱢᱮᱱᱟ ᱡᱮ ᱢᱤᱫᱴᱮᱡ ᱠᱟᱹᱦᱤ ᱱᱟ ᱠᱟᱹᱦᱤ ᱵᱟᱱᱟ ᱦᱚᱲᱟᱜ ᱦᱩᱫᱤᱥ ᱫᱚ ᱡᱮᱢᱚᱱ ᱢᱚᱡᱚᱜ ᱛᱟᱞᱟᱝ ᱢᱟ, ᱥᱚᱢᱟᱡᱽ ᱦᱤᱛ ᱞᱟᱹᱜᱤᱫ ᱛᱟᱦᱮᱱ ᱛᱟᱞᱟᱝ ᱢᱟ᱾ ᱦᱮᱸ, ᱦᱮᱸ᱾ ᱟᱫᱚ ᱡᱮ ᱟᱨᱦᱚᱸ ᱢᱤᱫ ᱦᱚᱲ ᱦᱤᱡᱩᱜ ᱮ ᱢᱮᱱᱫᱟ, ᱵᱚᱞᱮ ᱚᱞᱪᱤᱠᱤ ᱵᱤᱨᱳᱫᱷᱤ ᱣᱟᱞᱟ ᱠᱟᱱ ᱜᱮᱭᱟ, ᱩᱱᱤᱭᱟᱜ ᱤᱱᱴᱟᱨᱵᱷᱤᱭᱩ ᱦᱟᱛᱟᱣ᱾ ᱟᱨ ᱢᱤᱫᱴᱮᱱ ᱠᱟᱛᱷᱟ, ᱟᱨ ᱢᱤᱫᱴᱮᱱ ᱠᱟᱛᱷᱟ, ᱥᱟᱹᱨᱤ, ᱦᱮᱞᱳ᱾ ᱵᱚᱞᱮ ᱚᱱᱟ ᱟᱢ ᱚᱠᱟᱢ ᱢᱮᱱ ᱠᱮᱫᱟ, ᱚᱞᱪᱤᱠᱤ ᱵᱤᱨᱳᱫᱷᱤ ᱣᱟᱞᱟᱣᱟᱜ ᱜᱮ ᱵᱷᱤᱰᱤᱭᱳᱢ ᱟᱯᱞᱳᱰ ᱠᱟᱫᱟ, ᱟᱫᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱚᱞᱪᱤᱠᱤ ᱵᱤᱨᱳᱫᱷᱤ ᱣᱟᱞᱟᱣᱟᱜ ᱜᱮ ᱡᱟᱹᱥᱛᱤ ᱟᱯᱞᱳᱰ ᱦᱩᱭ ᱠᱟᱱᱟ᱾ ᱦᱮᱸ, ᱦᱮᱸ, ᱚᱱᱠᱟ ᱴᱷᱤᱠ, ᱴᱷᱤᱠ ᱜᱮᱭᱟ᱾ ᱟᱫᱚ ᱚᱱᱟ ᱫᱚ ᱢᱮᱱᱠᱷᱟᱱ ᱤᱧ ᱱᱚᱣᱟᱧ ᱢᱮᱛᱟᱢ ᱠᱟᱱᱟ, ᱧᱟᱢᱟ ᱚᱱᱠᱟ ᱞᱮᱠᱟᱛᱮ᱾ ᱦᱮᱸ, ᱩᱱᱠᱩᱣᱟᱜ ᱮᱰᱨᱮᱥ, ᱯᱟᱛᱟ ᱟᱨ ᱯᱷᱳᱱ ᱱᱚᱢᱵᱚᱨ ᱦᱚᱸ ᱚᱞ ᱢᱮ, ᱟᱞᱮ ᱥᱟᱞᱟᱜ ᱰᱤᱵᱮᱴ ᱦᱩᱭᱩᱜ ᱛᱟᱠᱚ ᱞᱟᱹᱜᱤᱫ᱾ ᱟᱨ ᱩᱱᱠᱩᱣᱟᱜ ᱢᱤᱫᱴᱮᱱ ᱢᱩᱪᱟᱹᱫ ᱨᱮᱧ ᱢᱮᱛᱟᱢᱟ, ᱡᱩᱫᱤ ᱩᱱᱠᱩᱢ ᱢᱮᱛᱟᱣ ᱠᱚᱣᱟ ᱤᱧᱟᱹᱜ ᱪᱮᱱᱮᱞ ᱨᱮ ᱤᱱᱴᱟᱨᱵᱷᱤᱭᱩ ᱯᱮ ᱮᱢᱟ, ᱢᱟᱱᱮ ᱰᱤᱵᱮᱴ ᱞᱟᱹᱜᱤᱫ ᱦᱚᱸ ᱨᱮᱰᱤ ᱯᱮ ᱛᱟᱦᱮᱱ ᱠᱷᱟᱡ ᱤᱱᱴᱟᱨᱵᱷᱤᱭᱩ ᱨᱮ ᱤᱧᱟᱹᱜ ᱪᱮᱱᱮᱞ ᱠᱷᱚᱡ ᱵᱷᱤᱰᱤᱭᱳᱧ ᱯᱟᱥᱱᱟᱣ ᱛᱟᱯᱮᱭᱟ, ᱟᱨ ᱵᱟᱠᱷᱟᱡ ᱟᱞᱚᱢ ᱯᱟᱥᱱᱟᱣ ᱛᱟᱞᱮᱭᱟ᱾ ᱪᱮᱫᱟᱜ ᱥᱮ ᱜᱟᱯᱟ ᱫᱤᱱ ᱮᱠᱛᱟ ᱵᱟᱝ ᱦᱩᱭᱩᱜ ᱛᱟᱵᱚᱱᱟ, ᱟᱨ ᱡᱩᱢᱤᱫ ᱵᱟᱝ ᱦᱩᱭᱩᱜ ᱛᱟᱵᱚᱱᱟ, ᱟᱨ ᱟᱹᱫᱤᱵᱟᱹᱥᱤ ᱱᱚᱝᱠᱟ ᱜᱮᱠᱚ ᱱᱤᱪᱚᱲ ᱵᱚᱱᱟ, ᱱᱚᱝᱠᱟ ᱜᱮᱠᱚ ᱞᱟᱛᱟᱨ ᱵᱚᱱᱟ᱾ ᱟᱫᱚ ᱚᱱᱟ ᱠᱷᱟᱹᱛᱤᱨ ᱛᱮ ᱚᱱᱠᱟᱢ ᱢᱮᱛᱟᱣ ᱠᱚᱣᱟ, ᱵᱷᱟᱹᱭ, ᱟᱢ ᱫᱚ ᱧᱮᱞ ᱢᱮ ᱫᱟ, ᱤᱧ ᱫᱚ ᱵᱟᱹᱧ ᱮᱜᱮᱨᱮᱫ ᱢᱮᱭᱟ᱾ ᱧᱮᱞ ᱢᱮ, ᱟᱢᱟᱜ ᱫᱚ ᱮᱱᱟᱝ ᱜᱮᱢ ᱞᱟᱹᱭ ᱫᱤᱧᱟ, ᱤᱧ ᱢᱟ ᱵᱟᱱᱟᱨ ᱯᱚᱠᱷ ᱨᱮᱱ ᱦᱚᱲ ᱜᱤᱧ ᱤᱫᱤ ᱠᱚᱣᱟ, ᱟᱞᱮᱭᱟᱜ ᱢᱟ ᱠᱟᱹᱢᱤ ᱛᱟᱞᱮ ᱜᱮ ᱱᱤᱭᱩᱡᱽ ᱯᱟᱥᱱᱟᱣ, ᱦᱮᱸ ᱥᱮ? ᱟᱫᱚ ᱩᱱᱠᱩ ᱱᱚᱣᱟ ᱜᱮ ᱢᱮᱛᱟ ᱠᱚ ᱢᱮ, ᱤᱧ ᱥᱮᱫ ᱥᱟᱯᱳᱨᱴᱟᱨ ᱵᱟᱞᱟ ᱦᱚᱸ ᱢᱮᱱᱟᱜ ᱠᱚᱣᱟ ᱫᱟᱫᱟ, ᱟᱨ ᱟᱯᱮ ᱵᱤᱨᱳᱫᱷᱤ ᱵᱟᱞᱟ ᱦᱚᱸ ᱢᱮᱱᱟᱜ ᱯᱮᱭᱟ᱾ ᱛᱚ ᱟᱯᱮ ᱰᱤᱵᱮᱴ ᱞᱟᱹᱜᱤᱫ ᱛᱮᱭᱟᱨ ᱛᱟᱦᱮᱱ ᱯᱮ᱾ ᱟᱨ SP college ᱴᱟᱺᱰᱤ ᱨᱮ ᱨᱚᱵᱤᱞᱟᱞ ᱦᱟᱸᱥᱫᱟ 3.5 ᱞᱟᱠᱷ ᱴᱟᱠᱟ ᱨᱮᱱᱟᱜ ᱯᱩᱨᱚᱥᱠᱟᱨ ᱡᱟᱦᱟᱸᱭ ᱫᱚᱦᱚ ᱠᱟᱫᱟ, ᱚᱱᱟ ᱦᱟᱛᱟᱣ ᱞᱟᱹᱜᱤᱫ ᱦᱚᱸᱵᱚᱱ ᱛᱮᱭᱟᱨᱚᱜ ᱢᱟ, ᱥᱮ ᱪᱮᱫ ᱞᱮᱠᱟ ᱫᱟᱫᱟ? ᱦᱮᱸ, ᱦᱮᱸ, ᱚᱱᱟ ᱫᱚ ᱟᱢ ᱧᱮᱞ ᱢᱮ, ᱟᱞᱟᱝ ᱫᱚ ᱵᱟᱞᱟᱝ ᱡᱷᱚᱜᱽᱲᱟᱜ ᱠᱟᱱᱟ᱾ ᱵᱟᱝ, ᱚᱱᱮ ᱰᱤᱵᱮᱴ ᱨᱮᱭᱟᱜ ᱫᱚ ᱚᱱᱟ ᱟᱢ ᱜᱮ ᱯᱨᱟᱭᱤᱡᱽ ᱮᱢ ᱫᱚᱦᱚ ᱞᱮᱫᱟ ᱥᱮ? ᱦᱳᱭ, ᱩᱱᱤ ᱠᱟᱱ ᱜᱤᱭᱟᱹᱧ, ᱩᱱᱤ ᱠᱟᱱ ᱜᱤᱭᱟᱹᱧ᱾ ᱦᱚᱸ, ᱟᱫᱚ ᱚᱱᱟ ᱡᱤᱱᱤᱥ ᱫᱚ ᱱᱚᱣᱟ ᱢᱮᱛᱟ ᱠᱚ ᱢᱮ ᱡᱮ ᱢᱮᱱᱛᱮ ᱟᱯᱮ ᱡᱩᱫᱤ ᱩᱱᱟᱹᱜ ᱜᱮ ᱵᱤᱨᱳᱫᱷ ᱨᱮ ᱫᱟᱹᱲᱤ ᱯᱮ ᱵᱩᱡᱷᱟᱹᱣ ᱮᱫᱟ, ᱡᱮᱢᱚᱱ ᱟᱢᱮᱢ ᱢᱮᱛᱟᱭ ᱠᱟᱱᱟ, ᱦᱮᱸ, ᱟᱹᱰᱤ ᱢᱚᱡᱽ ᱤᱱᱴᱟᱨᱵᱷᱤᱭᱩᱢ ᱦᱟᱛᱟᱣ ᱮᱫᱟ, ᱤᱱᱴᱟᱨᱵᱷᱤᱭᱩ ᱡᱟᱦᱟᱸᱢ ᱦᱟᱛᱟᱣᱮᱫ ᱠᱟᱱ ᱛᱟᱠᱚᱣᱟ ᱚᱱᱟ ᱨᱮᱫᱚ ᱤᱧ ᱦᱚᱸ ᱠᱩᱥᱤ ᱜᱮ ᱢᱤᱱᱟᱹᱧᱟ, ᱢᱮᱱᱠᱷᱟᱱ ᱡᱟᱦᱟᱸ ᱵᱤᱪᱟᱨᱮᱢ ᱦᱟᱛᱟᱣ ᱮᱫᱟ ᱚᱱᱟ ᱜᱟᱞᱟᱛ ᱜᱮᱭᱟ᱾ ᱢᱮᱱᱫᱟᱹᱧ ᱱᱚᱝᱠᱟ ᱢᱮᱛᱟᱣ ᱠᱚ ᱢᱮ ᱡᱮ ᱟᱯᱮ ᱥᱟᱯᱳᱨᱴᱟᱨ ᱵᱟᱞᱟ ᱤᱱᱟᱹᱜ ᱢᱮᱱᱟᱜ ᱠᱚᱣᱟ, ᱦᱟᱱᱛᱮᱱ ᱠᱚ ᱵᱤᱨᱳᱫᱷᱤ ᱵᱟᱞᱟ ᱟᱨ ᱱᱚᱛᱮᱱ ᱠᱚ ᱟᱯᱮ ᱵᱤᱨᱳᱫᱷᱤ ᱵᱟᱞᱟ, ᱟᱨ ᱚᱱᱛᱮᱱ ᱠᱚ ᱥᱟᱯᱳᱨᱴᱟᱨ ᱵᱟᱞᱟ, ᱚᱱᱛᱮᱱ ᱠᱚ ᱥᱟᱯᱳᱨᱴᱟᱨ ᱵᱟᱞᱟ, ᱥᱟᱱᱟᱢ ᱠᱚ ᱢᱤᱫᱚᱜ ᱢᱟ, ᱪᱚᱞᱚ ᱵᱚᱱ ᱰᱮᱵᱤᱴᱚᱜᱼᱟ, SP college ᱨᱮᱵᱚᱱ ᱱᱤᱨᱫᱷᱟᱨᱤᱛᱟ, ᱚᱸᱰᱮ ᱫᱩᱢᱠᱟ ᱨᱮ ᱢᱤᱫᱴᱮᱱ ᱠᱚᱲᱟ 3.5 ᱞᱟᱠᱷ ᱴᱟᱠᱟ, ᱡᱟᱦᱟᱸᱭ ᱜᱮᱵᱚᱱ ᱫᱟᱲᱮᱭᱟᱜᱼᱟ ᱩᱱᱤ ᱦᱟᱛᱟᱣᱟ ᱯᱚᱭᱥᱟ᱾ ᱟᱫᱚ ᱠᱟᱛᱷᱟ ᱫᱚ ᱰᱤᱵᱮᱴ ᱞᱟᱹᱜᱤᱫ ᱤᱧ ᱦᱚᱸ ᱱᱚᱣᱟᱧ ᱤᱭᱟᱹᱣ ᱟᱠᱟᱫ ᱜᱮᱭᱟ ᱵᱚᱞᱮ, ᱱᱚᱰᱮ ᱱᱩᱠᱩ ᱟᱫᱚ ᱚᱱᱠᱟᱱ ᱠᱚ ᱦᱚᱲ ᱵᱟᱹᱧ ᱧᱟᱢᱮᱫ ᱠᱚᱣᱟ᱾ ᱦᱮᱸ, ᱛᱚᱵᱮ ᱮ ᱫᱟ, ᱧᱮᱞ ᱢᱮ, ᱱᱚᱣᱟ ᱫᱚ ᱜᱟᱞᱟᱛ ᱠᱟᱛᱷᱟᱢ ᱨᱚᱲ ᱠᱮᱫ ᱛᱟᱞᱟᱝᱟ᱾ ᱡᱩᱫᱤ ᱤᱱᱴᱟᱨᱵᱷᱤᱭᱩ ᱞᱟᱹᱜᱤᱫ ᱚᱞᱪᱤᱠᱤ ᱵᱤᱨᱳᱫᱷᱤᱢ ᱧᱟᱢᱮᱫ ᱠᱚᱣᱟ, ᱛᱚ ᱰᱤᱵᱮᱴ ᱞᱟᱹᱜᱤᱫ ᱚᱞᱪᱤᱠᱤ ᱵᱤᱨᱳᱫᱷᱤ ᱪᱮᱫᱟᱜ ᱵᱟᱢ ᱧᱟᱢᱮᱫ ᱠᱚᱣᱟ? ᱥᱟᱯᱳᱨᱴᱟᱨ ᱢᱟ ᱤᱧ ᱦᱤᱱᱟᱹᱧ᱾ ᱵᱟᱝ, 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 ᱱᱩᱠᱩ ᱚᱠᱚᱭ ᱤᱭᱟᱹ ᱠᱟᱱᱟ ᱠᱚ, ᱥᱟᱯᱳᱨᱴᱟᱨ ᱠᱟᱱᱟ ᱠᱚ, ᱩᱱᱠᱩ ᱜᱮ ᱵᱟᱹᱧ ᱧᱟᱢ ᱠᱟᱜ ᱠᱚᱣᱟ᱾ ᱤᱧ ᱢᱤᱱᱟᱹᱧᱟ, ᱤᱧ ᱪᱟᱞᱟᱜ ᱠᱟᱱᱟ᱾ ᱟᱢ ᱦᱚᱦᱚᱧ ᱢᱮ ᱚᱠᱟ ᱦᱤᱞᱳᱜ, ᱠᱷᱟᱹᱞᱤ ᱫᱤᱱ ᱮᱢᱚᱜ ᱢᱮ, ᱤᱱᱟᱹ ᱦᱤᱞᱳᱜ ᱤᱧ ᱥᱮᱴᱮᱨᱚᱜ ᱠᱟᱱᱟ᱾ ᱟᱨ ᱥᱟᱶᱛᱮ ᱤᱧ ᱯᱩᱨᱟᱹ ᱴᱤᱢ ᱤᱧ ᱤᱫᱤᱭᱮᱫ ᱠᱚᱣᱟ, ᱚᱱᱟ ᱴᱤᱢ ᱨᱮ ᱰᱤᱵᱮᱴ ᱦᱩᱭᱩᱜᱼᱟ᱾ ᱡᱩᱫᱤ ᱤᱧᱤᱧ ᱦᱟᱨᱟᱜ ᱠᱷᱟᱡ, ᱡᱟᱦᱟᱸᱭ ᱯᱷᱟᱨᱥᱴ ᱯᱨᱟᱭᱤᱡᱽ ᱮ ᱧᱟᱢᱟ 1.5 ᱞᱟᱠᱷ ᱴᱟᱠᱟ, ᱥᱮᱠᱮᱱᱰ ᱯᱨᱟᱭᱤᱡᱽ 1 ᱞᱟᱠᱷ ᱟᱨ ᱯᱷᱟᱨᱥᱴ ᱯᱨᱟᱭᱤᱡᱽ 50,000 ᱴᱟᱠᱟ, ᱮᱱ ᱦᱤᱞᱳᱜ ᱫᱤᱱ ᱞᱮ ᱮᱢᱟ ᱠᱚᱣᱟ᱾ ᱦᱮᱸ᱾ ᱦᱮᱸ, ᱟᱢ ᱩᱱᱠᱩᱣᱟᱜ ᱯᱷᱳᱱ ᱱᱚᱢᱵᱚᱨ ᱠᱚ ᱚᱞ ᱢᱮ, ᱟᱨ ᱟᱢ ᱴᱷᱮᱱ ᱱᱤᱭᱟᱹ ᱜᱮ ᱱᱮᱦᱚᱨ, ᱵᱟᱱᱟᱨ ᱛᱤ ᱡᱚᱦᱟᱨ ᱠᱟᱛᱮ, ᱡᱮ ᱢᱮᱱᱛᱮ ᱩᱱᱠᱩ ᱱᱤᱭᱟᱹ ᱜᱮ ᱢᱮᱛᱟᱣ ᱠᱚ ᱢᱮ ᱡᱮ ᱢᱮᱱᱛᱮ ᱟᱯᱮ ᱡᱩᱫᱤ ᱵᱤᱨᱳᱫᱷ ᱞᱟᱹᱜᱤᱫ ᱨᱮᱰᱤ ᱦᱮᱱᱟᱜ ᱯᱮᱭᱟ, ᱛᱚᱵᱮ ᱰᱤᱵᱮᱴ ᱞᱟᱹᱜᱤᱫ ᱦᱚᱸ ᱨᱮᱰᱤ ᱛᱟᱦᱮᱱ ᱯᱮ, ᱛᱚᱵᱮ ᱮᱱᱟᱝ ᱜᱮ ᱵᱷᱤᱰᱤᱭᱳᱧ ᱵᱮᱱᱟᱣ ᱛᱟᱯᱮᱭᱟ ᱟᱨ ᱤᱧᱟᱹᱜ ᱪᱮᱱᱮᱞ ᱨᱮᱧ ᱟᱲᱟᱜ ᱛᱟᱯᱮᱭᱟ᱾ ᱪᱮᱫᱟᱜ ᱥᱮ ᱜᱟᱯᱟ ᱫᱤᱱ ᱟᱢᱟᱜ ᱪᱮᱱᱮᱞ ᱨᱮ ᱠᱮᱥ ᱦᱩᱭ ᱫᱟᱲᱮᱭᱟᱜᱼᱟ, ᱱᱚᱣᱟ ᱫᱚ ᱥᱟᱹᱨᱤ ᱠᱟᱛᱷᱟ ᱠᱟᱱᱟ᱾ ᱵᱟᱝ, ᱟᱫᱚ ᱠᱟᱛᱷᱟ ᱢᱤᱫᱴᱮᱡ ᱱᱚᱣᱟᱧ ᱢᱮᱱᱫᱟ, ᱢᱟᱱ ᱞᱤᱭᱟ ᱰᱤᱵᱮᱴ ᱞᱟᱹᱜᱤᱫ ᱟᱹᱰᱤ ᱥᱟᱸᱜᱮ ᱦᱚᱲ ᱦᱚᱸ ᱵᱟᱹᱧ ᱤᱭᱟᱹ ᱫᱟᱲᱮ ᱯᱮᱭᱟ᱾ ᱢᱟᱱ ᱞᱤᱭᱟ ᱟᱯᱮ ᱚᱞᱪᱤᱠᱤ ᱥᱟᱯᱳᱨᱴᱟᱨ ᱠᱟᱱᱟ ᱯᱮ ᱟᱨ ᱚᱞᱪᱤᱠᱤ ᱵᱤᱨᱳᱫᱷᱤ ᱵᱟᱞᱟ᱾ ᱦᱮᱸ᱾ ᱡᱟᱹᱥᱛᱤ ᱦᱚᱲ ᱱᱚᱝᱠᱟ ᱦᱩᱭ ᱞᱮᱱᱠᱷᱟᱱ, ᱢᱟᱱᱮ, ᱨᱚᱲ ᱨᱚᱲ ᱛᱮ ᱪᱮᱫ ᱦᱩᱭᱩᱜᱼᱟ, ᱪᱮᱫ ᱵᱟᱝ ᱦᱩᱭᱩᱜᱼᱟ, ᱢᱟᱱᱮ, ᱟᱯᱮ ᱯᱮ ᱞᱟᱹᱲᱦᱟᱹᱭ ᱛᱟᱯᱟᱢ ᱞᱮᱱᱠᱷᱟᱱ ᱫᱚ ᱤᱧᱟᱹᱜ ᱜᱮ ᱢᱩᱥᱠᱤᱞ ᱦᱩᱭᱩᱜᱼᱟ᱾ ᱟᱹᱜᱩ ᱟᱠᱟᱫ ᱠᱚᱣᱟ᱾ ᱦᱮᱸ᱾ ᱤᱧ ᱪᱮᱛᱟᱱ ᱟᱸᱡᱚᱢ ᱢᱮ ᱛᱚᱵᱮ᱾ ᱦᱮᱞᱳ᱾ ᱠᱟᱛᱷᱟ ᱫᱚ ᱱᱚᱣᱟ ᱮᱱᱟ, ᱵᱚᱞᱮ, ᱠᱚᱢ ᱠᱚᱢ ᱦᱚᱲ ᱜᱮ᱾ ᱢᱟᱱᱮ ᱟᱢ ᱢᱤᱫ ᱦᱚᱲ, ᱦᱮᱞᱳ᱾ ᱥᱟᱯᱞᱚᱢ ᱛᱮ ᱠᱟᱛᱷᱟ ᱟᱸᱡᱚᱢ ᱢᱮ᱾ ᱦᱮᱸ᱾ ᱟᱢᱮᱢ ᱢᱮᱱᱟᱢᱟ ᱟᱨ ᱦᱟᱹᱱᱤ ᱵᱤᱨᱳᱫᱷᱤ ᱵᱟᱞᱟ ᱦᱚᱸ ᱢᱤᱫ ᱦᱚᱲ ᱜᱤᱧ ᱟᱹᱜᱩᱭᱮᱭᱟ ᱟᱨ ᱥᱟᱯᱳᱨᱴ ᱵᱟᱞᱟ ᱦᱚᱲ ᱦᱚᱸ ᱢᱤᱫ ᱦᱚᱲ ᱜᱮ᱾ ᱢᱟᱱᱮ ᱵᱟᱨ ᱦᱚᱲ ᱫᱚ ᱚᱱᱠᱟ ᱵᱟᱹᱧ ᱡᱷᱚᱜᱽᱲᱟ ᱦᱚᱪᱚ ᱠᱤᱱᱟ, ᱩᱱᱠᱤᱱ ᱫᱚ ᱤᱧᱤᱧ ᱪᱮᱫ ᱵᱚᱞᱮᱧ ᱴᱟᱨᱦᱟᱣ ᱠᱤᱱ ᱜᱮᱭᱟ, ᱡᱟᱦᱟᱱᱟᱜ ᱚᱱᱠᱟᱱᱟᱜ ᱵᱟᱝ᱾ ᱟᱨ ᱢᱟᱱ ᱞᱤᱭᱟ ᱡᱟᱹᱥᱛᱤ ᱞᱮᱱᱠᱷᱟᱡ ᱠᱚ ᱦᱚᱲ ᱛᱚ ᱞᱟᱹᱲᱦᱟᱹᱭ ᱛᱟᱯᱟᱢ ᱦᱩᱭ ᱞᱮᱱᱠᱷᱟᱡ ᱫᱚ ᱤᱧᱟᱹᱜ ᱢᱩᱥᱠᱤᱞ ᱦᱩᱭᱩᱜᱼᱟ᱾ ᱢᱩᱥᱠᱤᱞ, ᱦᱮᱸ᱾ ᱢᱮᱱᱠᱷᱟᱱ ᱟᱸᱡᱚᱢ ᱢᱮ ᱛᱚᱵᱮ ᱠᱟᱛᱷᱟ, ᱮᱥᱯᱤ ᱠᱚᱞᱮᱡᱽ ᱨᱮ ᱤᱧ ᱯᱩᱨᱟᱹ ᱯᱨᱚᱥᱟᱥᱚᱱ ᱵᱮᱵᱚᱥᱛᱷᱟᱧ ᱵᱮᱱᱟᱣ ᱮᱫᱟ, ᱴᱷᱤᱠ ᱜᱮᱭᱟ? ᱦᱮᱸ᱾ ᱟᱨ ᱟᱢ ᱞᱤᱥᱴ ᱯᱩᱭᱞᱩ ᱱᱚᱜᱼᱚᱭ ᱛᱮᱦᱮᱧ ᱠᱷᱚᱱᱟᱜ 7-8 ᱫᱤᱱ ᱵᱷᱤᱛᱨᱤ ᱛᱮ ᱧᱟᱢᱟᱹᱧ ᱢᱮ, ᱚᱠᱚᱭ ᱠᱚ ᱰᱮᱵᱤᱴ ᱞᱟᱹᱜᱤᱫ ᱨᱮᱰᱤ ᱦᱮᱱᱟᱜ ᱠᱚᱣᱟ᱾ ᱦᱮᱸ᱾ ᱟᱨ ᱮᱥᱯᱤ ᱠᱚᱞᱮᱡᱽ ᱨᱮᱱᱟᱜ ᱚᱱᱟ ᱞᱟᱹᱴᱩ ᱴᱟᱺᱰᱤ ᱨᱮ ᱯᱩᱨᱟᱹ ᱯᱨᱚᱥᱟᱥᱚᱱ ᱵᱤᱵᱷᱟᱜᱽ ᱤᱧ ᱵᱮᱱᱟᱣ ᱮᱫᱟ᱾ ᱚᱸᱰᱮ ᱢᱤᱫᱴᱮᱱ ᱦᱚᱸ ᱞᱟᱹᱲᱦᱟᱹᱭ ᱛᱟᱯᱟᱢ ᱵᱟᱝ ᱦᱩᱭᱩᱜᱼᱟ, ᱯᱩᱨᱟᱹ ᱯᱩᱞᱤᱥ ᱞᱮ ᱯᱷᱮᱰ ᱮᱫ ᱠᱚᱣᱟ ᱯᱷᱳᱨᱥ, ᱴᱷᱤᱠ ᱜᱮᱭᱟ? ᱟᱨ ᱚᱱᱟ ᱛᱟᱞᱟᱨᱮ ᱡᱟᱦᱟᱸᱭ ᱰᱤᱵᱮᱴ ᱞᱟᱹᱜᱤᱫ ᱡᱩᱫᱤ ᱠᱚ ᱨᱮᱰᱤᱜ ᱠᱟᱱᱟ, ᱩᱱᱠᱩᱣᱟᱜ ᱞᱤᱥᱴ ᱱᱚᱣᱟ 7 ᱫᱤᱱ ᱛᱮ ᱤᱧ ᱣᱟᱴᱥᱮᱯ ᱱᱚᱣᱟ ᱨᱮᱜᱮ ᱠᱩᱞᱟᱹᱧ ᱛᱟᱞᱟᱝ ᱢᱮ, ᱴᱷᱤᱠ ᱜᱮᱭᱟ? ᱟᱪᱪᱷᱟ, ᱴᱷᱤᱠ ᱜᱮᱭᱟ, ᱩᱱᱠᱩᱧ ᱞᱟᱹᱭ ᱟᱠᱚᱣᱟ᱾ ᱦᱮᱸ, ᱞᱟᱹᱭ ᱠᱚ ᱢᱮ᱾ ᱟᱨ 7 ᱫᱤᱱ ᱠᱷᱚᱡ ᱜᱮ ᱥᱴᱟᱨᱴ, ᱱᱚᱣᱟ 3 ᱫᱤᱱ ᱭᱟ 4 ᱫᱤᱱ ᱠᱷᱚᱡ ᱜᱮ ᱥᱴᱟᱨᱴᱚᱜ ᱠᱟᱱᱟ ᱦᱟᱸᱜ ᱛᱮᱭᱟᱨᱤ᱾ ᱛᱟᱦᱞᱮ ᱚᱱᱠᱟ ᱞᱮᱠᱟᱛᱮ ᱩᱥᱟᱹᱨᱟ ᱢᱟᱪᱷᱟᱛᱮᱢ ᱠᱷᱚᱵᱚᱨᱟᱹᱧᱟ ᱛᱤᱱᱟᱹᱜ ᱦᱚᱲ ᱨᱮᱰᱤ ᱦᱮᱱᱟᱜ ᱠᱚᱣᱟ, ᱦᱮᱸ? ᱴᱷᱤᱠ ᱜᱮᱭᱟ, ᱴᱷᱤᱠ ᱜᱮᱭᱟ, ᱚᱱᱠᱟᱱ ᱠᱚ ᱚᱠᱚᱭ ᱵᱤᱨᱳᱫᱷᱤ ᱵᱟᱞᱟ ᱧᱟᱢ ᱠᱚ ᱦᱩᱭᱩᱜᱼᱟ᱾ ᱦᱚᱸ, ᱢᱟ ᱛᱚᱵᱮ ᱫᱟ, ᱡᱚᱦᱟᱨ ᱜᱮ, ᱦᱮᱸ᱾ ᱴᱷᱤᱠ ᱜᱮᱭᱟ, ᱴᱷᱤᱠ ᱜᱮᱭᱟ, ᱡᱚᱦᱟᱨ ᱜᱮ᱾ ᱡᱟᱦᱟᱸ ᱛᱤᱱᱟᱹᱜ ᱞᱟᱝ ᱠᱟᱛᱷᱟ ᱠᱮᱫᱟ, ᱱᱚᱣᱟ ᱫᱚ ᱤᱧ ᱨᱮᱱ ᱚᱰᱤᱭᱮᱱᱥ ᱠᱚ ᱢᱮᱱᱮᱫ ᱛᱟᱦᱮᱱᱟ, ᱩᱱᱤ ᱮᱥᱯᱤ ᱱᱤᱭᱩᱡᱽ ᱫᱟᱫᱟ ᱥᱟᱞᱟᱜ ᱜᱟᱞᱢᱟᱨᱟᱣ ᱢᱮ ᱟᱨ ᱩᱱᱤᱭᱟᱜ ᱵᱚᱭᱮᱥ ᱜᱮ ᱟᱞᱮ ᱟᱸᱡᱚᱢ ᱦᱚᱪᱚ ᱞᱮᱢ, ᱛᱚᱵᱮ ᱱᱚᱣᱟ ᱫᱚ ᱤᱭᱩᱴᱩᱵᱽ ᱨᱮ ᱦᱟᱸᱜ ᱟᱲᱟᱜ ᱛᱟᱞᱟᱝ, ᱦᱳᱭ? ᱴᱷᱤᱠ ᱜᱮᱭᱟ, ᱟᱲᱟᱜ ᱢᱮ, ᱱᱚᱣᱟ ᱠᱚᱫᱚ ᱪᱮᱫ ᱠᱟᱱᱟ? ᱴᱷᱤᱠ ᱜᱮᱭᱟ ᱛᱚᱵᱮ, ᱡᱚᱦᱟᱨ ᱜᱮ᱾ ᱪᱮᱫᱟᱜ ᱥᱮ ᱵᱟᱹᱲᱤᱡᱟᱜ ᱢᱟ ᱵᱟᱞᱟᱝ ᱠᱟᱛᱷᱟᱣ ᱠᱟᱱᱟ, ᱛᱚ ᱢᱚᱡᱽ ᱡᱤᱱᱤᱥ ᱞᱟᱝ ᱠᱟᱛᱷᱟᱣ ᱠᱟᱜ ᱠᱷᱟᱡ ᱢᱚᱡᱟᱜ ᱜᱮᱠᱚ ᱠᱚᱢᱮᱱᱴ ᱦᱟᱸᱜ᱾ ᱦᱮᱸ, ᱟᱨ ᱮᱭᱥᱮ ᱪᱮᱱᱮᱞ ᱣᱟᱞᱟ ᱫᱚ ᱤᱧ ᱫᱚ ᱪᱮᱫ, ᱚᱱᱟ ᱡᱟᱦᱟᱱᱟᱜ ᱫᱚ ᱮᱱᱛᱮ ᱩᱱᱠᱩ ᱪᱮᱫ ᱠᱚ ᱢᱮᱱᱟ ᱚᱱᱟᱜᱮ ᱤᱧ ᱫᱚᱧ ᱤᱭᱟᱹᱭᱟ ᱵᱚᱞᱮ, ᱤᱧ ᱫᱚ ᱩᱱᱠᱩᱣᱟᱜ ᱠᱟᱛᱷᱟ ᱜᱤᱧ ᱨᱟᱠᱟᱵ ᱮᱫᱟ ᱵᱚᱞᱮ᱾ ᱦᱳᱭ, ᱦᱳᱭ, ᱦᱳᱭ᱾ ᱱᱚᱜᱼᱚᱭ ᱚᱠᱟᱢ ᱢᱮᱱ ᱠᱮᱫᱟ ᱡᱮ ᱚᱞᱪᱤᱠᱤ ᱥᱟᱯᱳᱨᱴᱟᱨᱟᱜ ᱟᱢ ᱵᱷᱤᱰᱤᱭᱳ ᱵᱟᱢ ᱦᱟᱛᱟᱣ ᱠᱟᱫᱟ, ᱟᱫᱚ ᱦᱚᱸᱜᱼᱚᱭ ᱱᱚᱣᱟ ᱢᱩᱥᱠᱤᱞ ᱨᱮ ᱤᱧ ᱯᱟᱲᱟᱣ ᱠᱟᱱᱛᱮ ᱚᱱᱠᱟᱱ ᱠᱚ ᱵᱟᱹᱧ ᱧᱟᱢ ᱠᱟᱜ ᱠᱚᱛᱮ᱾ ᱦᱮᱸ, ᱦᱮᱸ᱾ ᱟᱫᱚ ᱢᱩᱪᱟᱹᱫ ᱨᱮ ᱱᱤᱭᱟᱹ ᱜᱤᱧ ᱢᱮᱱᱟ, ᱟᱢ ᱟᱹᱰᱤ ᱩᱥᱟᱹᱨᱟ ᱜᱮᱞᱮ ᱦᱚᱦᱚᱣᱟᱢᱟ ᱟᱨ ᱥᱟᱶᱛᱮ ᱚᱱᱟ ᱰᱤᱵᱮᱴ ᱨᱮᱱᱟᱜ ᱠᱟᱛᱷᱟ ᱦᱚᱸ ᱛᱷᱚᱲᱟ ᱵᱮᱵᱚᱥᱛᱷᱟ ᱡᱩᱛ ᱧᱚᱜ ᱛᱟᱞᱟᱝ ᱢᱮ, ᱦᱳᱭ᱾ ᱟᱨ ᱵᱟᱠᱷᱟᱡ ᱤᱧ ᱫᱚᱧ ᱞᱟᱹᱭ ᱠᱚᱣᱟ ᱰᱤᱵᱮᱴ ᱞᱟᱹᱜᱤᱫ, ᱩᱱᱠᱩ ᱠᱚ ᱪᱟᱞᱟᱜᱼᱟ ᱵᱟᱠᱚ ᱪᱟᱞᱟᱜᱼᱟ, ᱩᱱᱠᱩ ᱫᱚ ᱟᱠᱚᱣᱟᱜ ᱵᱮᱯᱟᱨ ᱠᱟᱱᱟ᱾ ᱤᱧ ᱫᱚ ᱢᱮᱱᱠᱷᱟᱱ ᱱᱚᱜᱼᱚᱭ 7 ᱫᱤᱱ ᱵᱷᱤᱛᱨᱤ ᱛᱮᱜᱮ ᱡᱟᱦᱟᱸ ᱞᱮᱠᱟᱛᱮ ᱣᱟᱴᱥᱮᱯ ᱠᱟᱛᱮ ᱞᱟᱹᱭᱟᱹᱧ ᱛᱟᱞᱟᱝ ᱢᱮ ᱭᱟ ᱯᱷᱳᱱ ᱠᱟᱛᱮ᱾ ᱛᱤᱦᱤᱧ ᱦᱩᱭᱱᱟ ᱥᱚᱱᱤᱵᱟᱨ, ᱦᱤᱡᱩᱜ ᱥᱚᱱᱤᱵᱟᱨ ᱛᱮ, ᱪᱮᱫᱟᱜ ᱥᱮ ᱵᱟᱠᱷᱟᱱ ᱵᱮᱵᱚᱥᱛᱷᱟ ᱤᱧᱤᱧ ᱵᱮᱱᱟᱣ ᱦᱚᱪᱚᱭᱮᱫᱟ᱾ ᱵᱤᱵᱷᱟᱜᱽ ᱨᱮ ᱯᱩᱨᱟᱹ ᱩᱲᱤᱥᱥᱟ, ᱵᱟᱝᱜᱟᱞ ᱠᱚᱨᱮ ᱨᱮᱱ ᱦᱚᱲ ᱦᱮᱱᱟᱜ ᱠᱚᱛᱤᱧᱟ, ᱦᱮᱸ᱾ ᱦᱮᱸ, ᱟᱫᱚ ᱤᱧ ᱠᱷᱚᱵᱚᱨ ᱟᱠᱚᱣᱟ, ᱟᱫᱚ ᱦᱮᱸ, ᱟᱢ ᱠᱷᱚᱵᱚᱨ ᱟᱠᱚ ᱢᱮ, ᱟᱨ ᱥᱟᱶᱛᱮᱢ ᱞᱟᱹᱭ ᱫᱤᱧ ᱜᱮ ᱡᱮ ᱢᱮᱱᱛᱮ ᱵᱟᱠᱚ ᱦᱤᱡᱩᱜ ᱠᱟᱱᱟ ᱵᱚᱭᱦᱟ, ᱚᱱᱟ ᱫᱚ ᱠᱮᱱᱥᱮᱞ ᱛᱟᱞᱟᱝ ᱢᱮ, ᱦᱮᱸ ᱥᱮ ᱫᱟ? ᱦᱮᱸ, ᱴᱷᱤᱠ ᱜᱮᱭᱟ ᱚᱱᱠᱟ᱾ ᱴᱷᱤᱠ ᱜᱮᱭᱟ ᱛᱚᱵᱮ ᱫᱟ, ᱡᱚᱦᱟᱨ ᱜᱮ᱾ ᱴᱷᱤᱠ ᱜᱮᱭᱟ, ᱡᱚᱦᱟᱨ, ᱡᱚᱦᱟᱨ᱾ ᱦᱮᱸ, ᱢᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱚᱭᱮᱥ ᱨᱮᱠᱚᱨᱰᱤᱝ ᱠᱞᱤᱯ ᱛᱟᱦᱮᱸ ᱠᱟᱱᱟ, ᱚᱱᱟ ᱯᱮ ᱟᱸᱡᱚᱢ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱚᱸᱰᱮ ᱡᱚᱵᱟᱵ ᱪᱮᱫ ᱮ ᱮᱢᱮᱫ ᱠᱟᱱᱟ᱾ ᱠᱟᱨᱚᱱ ᱟᱵᱚᱨᱮᱱ ᱡᱟᱦᱟᱸᱭ ᱨᱚᱵᱤᱞᱟᱞ ᱦᱟᱸᱥᱫᱟ ᱵᱚᱭᱦᱟ ᱱᱟᱦᱟᱜ ᱩᱱᱤ ᱴᱷᱮᱱ ᱠᱚᱞ ᱠᱮᱫᱟ, ᱠᱚᱞ ᱠᱟᱛᱮ ᱱᱟᱦᱟᱜ ᱵᱷᱚᱭᱮᱥ ᱮ ᱨᱮᱠᱚᱨᱰᱤᱝ ᱠᱟᱜᱼᱟ, ᱞᱟᱹᱭ ᱠᱟᱛᱮ ᱜᱮ ᱱᱟᱦᱟᱜ ᱵᱷᱚᱭᱮᱥ ᱮ ᱨᱮᱠᱚᱨᱰᱤᱝ ᱠᱟᱜᱼᱟ ᱟᱨ ᱱᱚᱣᱟ ᱨᱮ ᱟᱯᱞᱳᱰ ᱠᱟᱜᱼᱟ᱾ ᱟᱨ ᱩᱱᱤ ᱡᱟᱦᱟᱸᱭ ᱵᱟᱵᱩᱫᱷᱚᱱ ᱢᱩᱨᱢᱩᱣᱟᱜ ᱡᱟᱦᱟᱸ ᱥᱟᱪᱟᱭ ᱠᱟᱱᱟ, ᱚᱱᱟ ᱟᱵᱚ ᱵᱚᱱ ᱵᱩᱡᱷᱟᱹᱣ ᱠᱮᱫᱟ᱾ ᱵᱩᱡᱷᱟᱹᱣ ᱫᱟᱲᱮᱭᱟᱜ ᱠᱟᱱᱟ ᱯᱮ ᱡᱮ ᱵᱚᱞᱮ ᱱᱩᱭ ᱫᱚᱭ ᱞᱟᱹᱭᱚᱜ ᱠᱟᱱᱟ, ᱤᱧ ᱫᱚ ᱚᱠᱟᱴᱟᱜ ᱥᱟᱯᱳᱨᱴ ᱨᱮᱦᱚᱸ ᱵᱟᱹᱱᱩᱧᱟ᱾ ᱛᱟᱦᱚᱞᱮ ᱯᱮ ᱦᱩᱫᱤᱥ ᱫᱟᱲᱮᱭᱟᱜ ᱠᱟᱱᱟ ᱡᱮ ᱵᱚᱞᱮ ᱚᱠᱟᱴᱟᱜ ᱵᱚᱱ ᱜᱩᱱᱟᱹᱱ ᱫᱟᱲᱮᱭᱟᱜᱼᱟ ᱟᱨ ᱚᱠᱟᱴᱟᱜ ᱵᱚᱱ ᱞᱮᱠᱷᱟ ᱫᱟᱲᱮᱭᱟᱜᱼᱟ᱾ ᱛᱚ ᱟᱯᱮ ᱱᱚᱣᱟ ᱵᱷᱤᱰᱤᱭᱳ ᱧᱮᱞ ᱠᱟᱛᱮ ᱦᱚᱭᱛᱳ ᱯᱮ ᱵᱩᱡᱷᱟᱹᱣ ᱠᱮᱫᱟ ᱚᱠᱟᱴᱟᱜ ᱥᱟᱯᱳᱨᱴ ᱨᱮ ᱩᱱᱤ ᱨᱚᱲᱮᱫ ᱠᱟᱱᱟ, ᱟᱥᱟᱜ ᱠᱟᱹᱱᱟᱹᱧ᱾ ᱛᱚ ᱱᱚᱣᱟ ᱠᱚ ᱵᱟᱨᱮᱛᱮ ᱟᱯᱮ ᱤᱧ ᱠᱚᱢᱮᱱᱴ ᱨᱮ ᱚᱵᱚᱥᱥᱳᱭ ᱤᱧ ᱯᱮ ᱵᱟᱲᱟᱭ ᱦᱚᱪᱚᱧᱟ᱾ ᱮᱱᱠᱷᱟᱱ ᱤᱧ ᱦᱚᱸᱧ ᱵᱩᱡᱷᱟᱹᱣ ᱫᱟᱲᱮᱭᱟᱜᱼᱟ ᱡᱮ ᱥᱟᱹᱨᱤ ᱜᱟᱞᱢᱟᱨᱟᱜ ᱠᱟᱱᱟ ᱥᱮ ᱱᱟᱥᱮ ᱜᱟᱞᱢᱟᱨᱟᱜ ᱠᱟᱱᱟ᱾ ᱠᱚᱢᱮᱱᱴ ᱨᱮ ᱚᱵᱚᱥᱥᱳᱭ ᱟᱯᱮᱭᱟᱜ ᱚᱯᱤᱱᱤᱭᱚᱱ ᱯᱮ ᱞᱟᱹᱭ ᱥᱚᱫᱚᱨᱟ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ᱾ ᱢᱩᱪᱟᱹᱫ ᱨᱮ ᱡᱚᱦᱟᱨ᱾